ᱢᱟᱹᱱᱢᱤ ᱫᱚ ᱵᱟᱠᱚ ᱵᱮᱱᱟᱣ ᱟᱠᱟᱫ ᱛᱟᱵᱚᱱᱟ, ᱟᱵᱚᱨᱮᱱ ᱵᱚᱸᱜᱟ ᱵᱩᱨᱩ ᱜᱮᱠᱚ ᱮᱢ ᱪᱟᱞ ᱟᱠᱟᱫ ᱵᱚᱱᱟ᱾ ᱟᱹᱨᱤ ᱠᱚᱵᱚᱱ ᱞᱟᱹᱭ ᱜᱮᱭᱟ ᱟᱵᱚ ᱫᱚ ᱡᱟᱦᱟᱱᱟᱜ ᱜᱮ, ᱡᱮ ᱢᱟᱹᱡᱷᱤ ᱟᱹᱨᱤ ᱵᱮᱵᱚᱥᱛᱷᱟ ᱦᱚᱸ, ᱚᱱᱟ ᱦᱚᱸ ᱵᱚᱸᱜᱟ ᱵᱩᱨᱩ ᱮᱢ ᱪᱟᱞ ᱡᱤᱱᱤᱥ ᱠᱟᱱᱟ᱾ ᱟᱵᱚ ᱡᱟᱦᱮᱨ ᱯᱩᱡᱟᱹ ᱦᱮᱸ, ᱟᱵᱚ ᱢᱟᱜᱽ ᱥᱤᱢ, ᱮᱨᱚᱜ ᱥᱤᱢ, ᱡᱟᱱᱛᱷᱟᱲ ᱥᱤᱢ, ᱡᱟᱦᱟᱱᱟᱜ ᱠᱚ ᱢᱮᱱᱟᱜ ᱛᱟᱵᱚᱱᱟ, ᱱᱚᱣᱟ ᱫᱚ ᱵᱚᱸᱜᱟ ᱵᱩᱨᱩ ᱠᱚ ᱮᱢ ᱟᱠᱟᱫ ᱵᱚᱱᱟ᱾ ᱦᱮᱸ, ᱟᱫᱚ ᱠᱟᱛᱷᱟ ᱫᱚ ᱠᱟᱱᱟ ᱢᱟᱦᱟᱥᱚᱭ, ᱡᱚᱛᱚᱴᱟᱜ ᱫᱚ ᱱᱟᱦᱟᱜ ᱵᱚᱸᱜᱟ ᱵᱩᱨᱩ ᱫᱚ ᱵᱟᱠᱚ ᱮᱢ ᱠᱟᱣᱟᱫ ᱵᱚᱱᱟ᱾ ᱟᱫᱚ ᱚᱠᱟ ᱠᱚᱨᱮ ᱪᱚ ᱟᱵᱚ ᱫᱚᱵᱚᱱ ᱱᱟᱦᱟᱜ ᱵᱚᱱ ᱟᱫᱷᱟᱱᱟᱜ ᱫᱚᱵᱚᱱ ᱧᱟᱢ ᱛᱚᱨᱟᱣ ᱟᱠᱟᱫᱟ᱾ ᱟᱫᱚ ᱚᱱᱟ ᱜᱮ ᱱᱟᱦᱟᱜ ᱱᱤᱛᱚᱜ ᱫᱚ ᱮᱱᱛᱮ ᱡᱚᱛᱚ ᱜᱮᱵᱚᱱ ᱢᱮᱛᱟᱜ ᱠᱟᱱᱟ ᱵᱚᱸᱜᱟ ᱵᱩᱨᱩᱣᱟᱜ ᱠᱚ ᱮᱢᱟ᱾ ᱢᱮᱱᱠᱷᱟᱱ ᱡᱚᱛᱚᱣᱟᱜ ᱡᱤᱱᱤᱥ ᱫᱚ ᱵᱟᱝ ᱠᱟᱱᱟ ᱵᱚᱸᱜᱟ ᱵᱩᱨᱩᱣᱟᱜ ᱫᱚ᱾ ᱟᱫᱷᱟᱱᱟᱜ ᱫᱚ ᱱᱟᱦᱟᱜ ᱟᱵᱚ ᱫᱚᱵᱚᱱ ᱚᱱᱠᱟ ᱜᱮᱵᱚᱱ ᱧᱟᱢ ᱤᱫᱤ ᱠᱟᱫᱟ ᱱᱟᱦᱟᱜ᱾ ᱟᱪᱪᱷᱟ, ᱠᱟᱨᱟᱢ ᱵᱤᱱᱛᱤ ᱟᱫᱷᱟᱨ ᱛᱮ ᱱᱚᱣᱟ ᱠᱚ ᱵᱟᱰᱟᱭᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ ᱜᱚᱢᱠᱮ, ᱟᱫᱚ ᱚᱱᱟ ᱠᱟᱛᱷᱟ ᱡᱟᱦᱟᱸ ᱞᱟᱝ, ᱚᱱᱟ ᱞᱟᱝ ᱠᱟᱹᱴᱤᱡ ᱞᱟᱝ ᱢᱩᱪᱟᱹᱫ ᱤᱭᱟᱹ ᱠᱟᱜ ᱜᱮᱭᱟ ᱟᱨᱠᱤ᱾ ᱦᱮᱸ᱾ ᱠᱟᱛᱷᱟ ᱦᱩᱭᱩᱜ ᱠᱟᱱᱟ, ᱡᱟᱦᱟᱸ ᱠᱟᱛᱷᱟ ᱨᱟᱠᱟᱵ ᱮᱱ ᱛᱟᱞᱟᱝᱟ ᱨᱚᱯᱚᱲ ᱛᱟᱞᱟᱨᱮ, ᱦᱮᱸ, ᱡᱮ ᱪᱮᱫᱟᱜ ᱵᱟᱭ ᱜᱟᱱᱚᱜ ᱠᱟᱱᱟ, ᱟᱫᱚ ᱤᱧᱟᱹᱜ ᱵᱩᱡᱽ ᱛᱮᱫᱚᱧ ᱢᱚᱱᱮᱭᱟ ᱯᱟᱞᱮᱫ ᱱᱚᱣᱟ ᱜᱮ ᱥᱚᱴᱷᱤᱠ ᱜᱮᱭᱟ ᱢᱮᱱᱛᱮ ᱢᱚᱱᱮ ᱦᱩᱭᱩᱜ ᱠᱟᱱᱟ ᱟᱨᱠᱤ᱾ ᱠᱟᱨᱚᱱ ᱫᱚ ᱱᱚᱣᱟ ᱵᱩᱡᱷᱟᱹᱜ ᱠᱟᱱᱟ ᱜᱚᱢᱠᱮ, ᱡᱮ ᱢᱤᱫᱴᱟᱝ ᱠᱚᱲᱟ ᱜᱤᱫᱽᱨᱟᱹ ᱫᱚ, ᱟᱨ ᱩᱱᱤ ᱴᱷᱮᱱ ᱫᱚ, ᱢᱟᱱᱮ ᱵᱚᱸᱜᱟ ᱵᱩᱨᱩ ᱪᱮᱫᱟᱜ ᱜᱟᱱᱚᱜ ᱠᱟᱱᱟ, ᱩᱱᱤ ᱴᱷᱮᱱ ᱫᱚ ᱵᱟᱭ ᱜᱟᱱᱚᱜ ᱠᱟᱱᱟ? ᱟᱫᱚ ᱢᱮᱱ ᱫᱚ ᱜᱚᱢᱠᱮ, ᱤᱧᱟᱹᱜ ᱩᱭᱦᱟᱹᱨ ᱛᱮᱫᱚᱧ ᱞᱟᱹᱭᱮᱫᱼᱟ ᱡᱮ ᱢᱤᱫᱴᱟᱝ ᱠᱩᱲᱤ ᱜᱤᱫᱽᱨᱟᱹ ᱫᱚ ᱵᱟᱹᱦᱩ ᱨᱩᱯ ᱛᱮᱵᱚᱱ ᱟᱹᱜᱩᱭᱮᱭᱟ, ᱱᱩᱭ ᱫᱚ ᱱᱚᱣᱟ ᱜᱷᱟᱨᱚᱸᱡᱽ ᱥᱟᱢᱴᱟᱣ ᱞᱟᱹᱜᱤᱫ ᱛᱮ᱾ ᱦᱮᱸ᱾ ᱟᱨ ᱱᱚᱣᱟ ᱜᱷᱟᱨᱚᱸᱡᱽ ᱨᱮᱱᱟᱜ ᱡᱚᱛᱚ ᱠᱤᱪᱷᱩ, ᱜᱷᱟᱨᱚᱸᱡᱽ ᱛᱮᱭᱟᱨ ᱞᱟᱹᱜᱤᱫ ᱛᱮ, ᱟᱨᱦᱚᱸ ᱢᱟᱨᱟᱝ ᱞᱟᱹᱜᱤᱫ ᱛᱮ, ᱵᱟᱹᱲ ᱞᱟᱹᱜᱤᱫ ᱛᱮ᱾ ᱦᱮᱸ᱾ ᱟᱫᱚ ᱩᱱᱤ ᱜᱷᱟᱨᱚᱸᱡᱽ ᱨᱤᱱᱤᱡ ᱡᱟᱦᱟᱸᱭ ᱨᱚᱠᱠᱷᱚᱠ ᱠᱟᱱᱟᱭ, ᱚᱱᱟᱛᱮ ᱩᱱᱤ ᱨᱚᱠᱠᱷᱚᱠ ᱫᱚ ᱪᱮᱫ ᱞᱮᱠᱟ ᱟᱵᱚ ᱥᱤᱸᱫᱩᱨ ᱛᱮ ᱥᱮ ᱢᱮᱲᱦᱮᱫ ᱥᱟᱠᱟᱢ ᱛᱮᱵᱚᱱ ᱛᱚᱞ ᱠᱮᱫᱮᱭᱟ᱾ ᱦᱮᱸ᱾ ᱥᱤᱸᱫᱩᱨ ᱟᱨ ᱢᱮᱲᱦᱮᱫ ᱥᱟᱠᱟᱢ ᱛᱮ ᱡᱮᱞᱮᱠᱟ ᱵᱚᱱ ᱛᱚᱞᱮᱭᱟ, ᱤᱱᱟᱹ ᱛᱟᱭᱱᱚᱢ, ᱛᱚᱞ ᱛᱟᱭᱱᱚᱢ ᱩᱱᱤ ᱫᱚ ᱢᱤᱫᱴᱟᱝ ᱥᱤᱢᱟᱹ ᱜᱩᱱᱰᱤ ᱠᱟᱛᱮ ᱵᱚᱱ ᱫᱚᱦᱚ ᱠᱮᱫᱮᱭᱟ ᱡᱮ ᱟᱢ ᱫᱚ ᱤᱧᱟᱹᱜ ᱚᱲᱟᱜ ᱨᱮᱱᱟᱜ ᱱᱟᱭ ᱟᱨ ᱱᱟᱯᱟᱭ ᱛᱮ ᱤᱧᱟᱹᱜ ᱤᱛᱟᱹ ᱠᱚ ᱦᱟᱨᱟᱭ ᱢᱮ, ᱵᱩᱨᱩᱭ ᱢᱮ, ᱱᱤᱨᱚᱲ ᱛᱮ, ᱱᱟᱭᱛᱮ, ᱱᱟᱯᱟᱭ ᱛᱮ ᱛᱟᱦᱮᱱ ᱢᱮ᱾ ᱟᱢ ᱫᱚ ᱱᱚᱣᱟ ᱥᱤᱢᱟᱹ, ᱱᱚᱣᱟ ᱫᱷᱚᱨᱚᱢ ᱥᱤᱸᱫᱩᱨ ᱟᱨ ᱱᱚᱣᱟ ᱡᱟᱦᱟᱸ ᱵᱟᱵᱟᱣᱟᱜ ᱢᱮᱲᱦᱮᱫ ᱥᱟᱠᱟᱢ ᱛᱮ ᱛᱚᱞ ᱠᱟᱛᱮ ᱞᱟᱝ ᱫᱚᱦᱚ ᱠᱮᱫ ᱢᱮᱭᱟ᱾ ᱦᱮᱸ᱾ ᱤᱱᱟᱹ ᱛᱟᱭᱱᱚᱢ ᱟᱫᱚ ᱩᱱᱤ ᱫᱚ ᱡᱟᱦᱟᱸ ᱵᱚᱸᱜᱟ ᱵᱩᱨᱩ ᱮᱢᱪᱟᱞ ᱢᱮᱲᱦᱮᱫ ᱥᱟᱠᱟᱢ ᱠᱟᱱᱟ ᱟᱨ ᱵᱚᱸᱜᱟ ᱵᱩᱨᱩ ᱮᱢᱪᱟᱞ ᱜᱮ ᱥᱤᱸᱫᱩᱨ ᱜᱮ ᱠᱟᱱ ᱛᱟᱭᱟ᱾ ᱚᱱᱟ ᱨᱮᱱᱟᱜ ᱢᱟᱹᱱ ᱟᱨ ᱢᱚᱦᱚᱛᱛᱟ ᱡᱚᱠᱷᱚᱱ ᱵᱟᱭ ᱮᱢ ᱫᱟᱲᱮᱭᱟᱜᱼᱟᱭ, ᱛᱟᱦᱚᱞᱮ ᱠᱷᱟᱱ ᱫᱚ ᱟᱡ ᱫᱚ ᱵᱚᱸᱜᱟ ᱵᱩᱨᱩᱣᱟᱜ ᱡᱟᱦᱟᱸ ᱟᱥᱤᱨᱵᱟᱫᱽ ᱥᱮ ᱫᱟᱭᱟ ᱫᱩᱞᱟᱹᱲ, ᱱᱚᱣᱟ ᱠᱷᱚᱱ ᱫᱚ ᱦᱤᱨᱤᱡ ᱯᱟᱹᱥᱤᱨ ᱮᱱᱟ᱾ ᱢᱟᱱᱮ ᱟᱵᱚ ᱡᱟᱦᱟᱸ ᱥᱤᱸᱫᱩᱨ ᱵᱚᱱ, ᱟᱭᱳ ᱜᱚᱜᱚ ᱦᱚᱲ ᱪᱮᱛᱟᱱ ᱨᱮ ᱥᱤᱸᱫᱩᱨ ᱵᱚᱱ, ᱟᱫᱚ ᱱᱚᱣᱟ ᱢᱟᱛᱚ ᱟᱵᱚᱨᱮᱱ ᱵᱚᱸᱜᱟ ᱵᱩᱨᱩᱣᱟᱜ ᱡᱤᱱᱤᱥ ᱜᱮᱛᱚ᱾ ᱦᱮᱸ, ᱟᱫᱚ ᱱᱚᱣᱟ ᱨᱮ ᱢᱟᱦᱟᱥᱚᱭ ᱛᱷᱚᱲᱟ ᱜᱟᱱ ᱱᱟᱥᱮᱭᱟᱜ ᱱᱚᱰᱮᱧ ᱢᱮᱱ ᱧᱚᱜᱟ᱾ ᱵᱚᱞᱮ ᱢᱟᱱ ᱞᱤᱭᱟ ᱡᱟᱭ ᱩᱱᱤ ᱚᱱᱟ ᱵᱚᱸᱜᱟᱣᱟᱜ, ᱚᱱᱟ ᱵᱚᱸᱜᱟ ᱵᱩᱨᱩ ᱠᱷᱚᱡ ᱮ ᱧᱟᱢ ᱠᱮᱫᱟ, ᱚᱱᱟ ᱥᱤᱸᱫᱩᱨ ᱮ ᱧᱟᱢ ᱠᱮᱫᱟ, ᱚᱸᱰᱮ ᱠᱷᱚᱡ ᱮ ᱧᱟᱢ ᱠᱮᱫᱟ᱾ ᱟᱫᱚ ᱚᱠᱚᱭ ᱮᱢᱚᱜ ᱠᱟᱱᱟ, ᱚᱠᱚᱭ ᱮᱢᱟᱣᱟᱭ ᱠᱟᱱᱟ ᱩᱱᱤ ᱠᱚᱲᱟ, ᱟᱫᱚ ᱚᱱᱟ ᱠᱚᱲᱟ ᱦᱚᱸ ᱛᱷᱚ ᱚᱱᱟ ᱨᱮᱭᱟᱜ ᱢᱟᱱ ᱫᱚ ᱫᱚᱦᱚᱭ ᱡᱟᱹᱨᱩᱲ ᱠᱟᱱ ᱛᱟᱭᱟ᱾ ᱦᱮᱸ, ᱫᱚᱦᱚ ᱡᱟᱹᱨᱩᱲ ᱠᱟᱱ ᱛᱟᱭᱟ᱾ ᱟᱫᱚ ᱢᱟᱱ ᱞᱤᱭᱟ ᱡᱟᱭ, ᱩᱱᱤ ᱠᱩᱲᱤ ᱚᱱᱟ ᱢᱟᱱᱮ ᱫᱚᱦᱚᱭᱟ, ᱟᱨ ᱦᱟᱹᱱᱤ ᱵᱟᱭ ᱫᱚᱦᱚᱭᱟ, ᱚᱸᱰᱮ ᱛᱟᱭᱚᱢ ᱛᱮ ᱵᱟᱭ ᱫᱚᱦᱚᱭᱮᱭᱟ ᱚᱲᱟᱜ ᱨᱮ, ᱩᱱᱤ ᱞᱟᱜᱟᱭᱮᱭᱟ᱾ ᱛᱚᱵᱮ ᱱᱚᱣᱟ ᱚᱵᱚᱥᱛᱷᱟ ᱨᱮ ᱩᱱᱤᱭᱟᱜ ᱫᱚ ᱪᱮᱫ? ᱩᱱᱤ ᱫᱚ ᱠᱷᱟᱹᱞᱤ ᱵᱚᱸᱜᱟ ᱵᱩᱨᱩ ᱠᱷᱚᱱ ᱵᱟᱧᱪᱚᱛ ᱮᱱᱟ, ᱱᱩᱭᱟᱜ ᱜᱟᱹᱞᱛᱤ ᱨᱮ ᱦᱟᱹᱱᱤ ᱥᱟᱡᱟᱭ ᱧᱟᱢᱟ, ᱚᱱᱠᱟ ᱦᱩᱭᱩᱜ ᱡᱟᱹᱨᱩᱲ ᱠᱟᱱᱟ? ᱦᱳᱭ, ᱟᱫᱚ ᱚᱱᱟ ᱞᱟᱹᱜᱤᱫ ᱛᱮᱫᱚ ᱡᱟᱦᱟᱸ ᱟᱵᱚᱨᱮᱱ ᱢᱚᱬᱮ ᱢᱟᱯᱟᱡᱤ ᱢᱮᱱᱟᱜ ᱠᱚ ᱛᱟᱵᱚᱱᱟ, ᱡᱮᱞᱮᱠᱟ ᱵᱟᱨᱭᱟ ᱜᱷᱟᱨᱚᱸᱡᱽ ᱢᱤᱫ ᱴᱷᱮᱱ ᱠᱤᱱ ᱟᱯᱱᱟᱨ ᱠᱮᱫᱟ, ᱛᱚᱞ ᱠᱮᱫᱟ, ᱢᱚᱬᱮ ᱢᱟᱯᱟᱡᱤ ᱜᱮᱛᱚ ᱛᱚᱞ ᱠᱮᱫ ᱛᱟᱵᱚᱱᱟᱭ᱾ ᱱᱩᱠᱩ ᱦᱚᱸᱛᱚ ᱵᱚᱸᱜᱟ ᱵᱟᱨᱟᱵᱟᱨᱤ ᱦᱚᱲ ᱠᱟᱱᱟ ᱠᱚ᱾ ᱦᱮᱸ, ᱵᱚᱸᱜᱟ ᱵᱟᱨᱟᱵᱟᱨᱤ ᱦᱚᱲ ᱜᱮ᱾ ᱦᱳᱭ, ᱡᱮᱦᱮᱛᱩ ᱵᱚᱸᱜᱟᱜ ᱠᱚ ᱠᱟᱹᱢᱤᱭᱮᱫᱼᱟ᱾ ᱦᱮᱸ, ᱦᱮᱸ᱾ ᱟᱫᱚ ᱱᱚᱰᱮ ᱢᱤᱫᱴᱟᱝ ᱡᱮᱞᱮᱠᱟ ᱩᱱᱠᱩ ᱵᱚᱸᱜᱟᱜ ᱠᱚ ᱠᱟᱹᱢᱤᱭᱮᱫ ᱛᱮ ᱵᱚᱸᱜᱟ ᱵᱟᱨᱟᱵᱟᱨᱤ ᱵᱚᱱ ᱢᱮᱛᱟ ᱠᱚ ᱠᱟᱱᱟ, ᱚᱱᱟ ᱞᱮᱠᱟᱛᱮ ᱡᱟᱦᱟᱸ ᱱᱩᱠᱤᱱᱟᱜ ᱫᱩᱠ ᱥᱩᱠ ᱨᱮᱫᱚ ᱢᱟᱹᱡᱷᱤ ᱢᱟᱯᱟᱡᱤ ᱠᱚ ᱧᱮᱞ ᱛᱟᱹᱠᱤᱱᱟ ᱵᱩᱜᱤ ᱵᱟᱹᱲᱤᱡ᱾ ᱦᱮᱸ, ᱦᱮᱸ᱾ ᱟᱫᱚ ᱡᱟᱦᱟᱸ ᱱᱚᱝᱠᱟ ᱦᱚᱸᱛᱚ, ᱢᱟᱱᱮ, ᱱᱚᱣᱟ ᱠᱟᱛᱷᱟ ᱪᱮᱫᱟᱜ ᱞᱟᱹᱭᱚᱜ ᱠᱟᱱᱟ, ᱠᱩᱠᱞᱤ ᱛᱮᱭᱟᱨᱚᱜ ᱠᱟᱱᱟ ᱜᱚᱢᱠᱮ, ᱡᱩᱫᱤ ᱱᱚᱣᱟ ᱥᱤᱥᱴᱮᱢ ᱵᱟᱝ ᱛᱟᱦᱮᱱᱟ, ᱟᱵᱚ ᱡᱩᱫᱤ ᱢᱤᱫᱴᱟᱝ ᱠᱚᱲᱟ ᱜᱤᱫᱽᱨᱟᱹ ᱵᱟᱨᱭᱟ ᱵᱟᱭ ᱵᱟᱹᱦᱩ ᱡᱚᱱᱚᱜᱼᱟ, ᱱᱚᱣᱟ ᱨᱮᱱᱟᱜ ᱢᱟᱹᱡᱷᱤ ᱟᱹᱨᱤ ᱞᱮᱠᱟᱛᱮ ᱡᱩᱫᱤ ᱪᱷᱟᱹᱲ ᱵᱟᱭ ᱛᱟᱦᱮᱱᱟ, ᱛᱟᱦᱚᱞᱮ ᱡᱩᱫᱤ ᱠᱟᱛᱷᱟ ᱠᱤᱱ ᱞᱟᱹᱭᱟ, ᱱᱚᱝᱠᱟᱱ ᱜᱷᱟᱨᱚᱸᱡᱽ ᱦᱚᱸ ᱢᱮᱱᱟᱜᱼᱟ ᱡᱟᱦᱟᱸ ᱫᱚ ᱟᱹᱠᱤᱱ ᱡᱩᱨᱤᱯᱟᱹᱨᱤ ᱟᱹᱠᱤᱱᱟᱜ ᱜᱷᱟᱨᱚᱸᱡᱽ ᱨᱮ ᱤᱛᱟᱹ ᱵᱟᱝ ᱯᱚᱴᱠᱚᱡ ᱞᱮᱱᱟ᱾ ᱦᱮᱸ᱾ ᱟᱫᱚ ᱟᱹᱠᱤᱱᱟᱜ ᱠᱩᱥᱤ ᱠᱩᱥᱟᱹᱞ ᱛᱮᱜᱮ ᱟᱨᱦᱚᱸ ᱫᱚᱲᱦᱟ ᱜᱚᱜᱚ ᱠᱤᱱ ᱟᱹᱜᱩᱭᱮᱭᱟ᱾ ᱦᱮᱸ, ᱦᱮᱸ᱾ ᱟᱫᱚ ᱱᱚᱣᱟ ᱨᱮ, ᱱᱚᱣᱟᱴᱟᱜ, ᱢᱟᱱᱮ ᱦᱚᱸᱜᱼᱚᱭ ᱡᱮ ᱢᱤᱫᱴᱟᱝ ᱱᱟᱭ ᱟᱨ ᱱᱟᱯᱟᱭ ᱛᱮᱠᱷᱟᱱ ᱫᱚ ᱚᱸᱰᱮ ᱮᱠᱥᱮᱯᱴᱚᱜ ᱠᱟᱱᱟ, ᱢᱟᱱᱮ ᱵᱟᱫᱷᱟ ᱵᱟᱝ ᱦᱤᱡᱩᱜ ᱠᱟᱱᱟ᱾ ᱦᱮᱸ, ᱵᱟᱫᱷᱟ ᱵᱟᱝ ᱦᱤᱡᱩᱜᱼᱟ᱾ ᱦᱳᱭ, ᱟᱨ ᱡᱚᱠᱷᱚᱱ ᱠᱷᱟᱱ ᱜᱮ ᱡᱚᱵᱚᱨ ᱡᱚᱥᱛᱤᱜᱼᱟ, ᱛᱚᱠᱷᱚᱱ ᱠᱷᱟᱱ ᱜᱮ ᱟᱱᱟᱴ ᱮᱴᱠᱮᱴᱚᱬᱮ ᱛᱮᱭᱟᱨᱚᱜᱼᱟ᱾ ᱦᱮᱸ, ᱡᱚᱵᱚᱨ ᱡᱚᱥᱛᱤ ᱨᱮᱫᱚ ᱮᱱᱛᱮᱫ ᱛᱮᱭᱟᱨᱚᱜ ᱜᱮᱭᱟ᱾ ᱦᱳᱭ, ᱟᱫᱚ ᱚᱱᱟ ᱞᱟᱹᱜᱤᱫ ᱢᱟ ᱟᱵᱚᱨᱮᱱ ᱢᱟᱯᱟᱡᱤ ᱢᱮᱱᱟᱜ ᱠᱚᱣᱟ, ᱡᱚᱵᱚᱨ ᱠᱟᱛᱮᱫ ᱫᱚ ᱪᱮᱫᱟᱜ? ᱡᱩᱫᱤ ᱦᱟᱸᱜ ᱟᱹᱵᱤᱱᱟᱜ ᱥᱩᱠ ᱜᱷᱟᱨᱚᱸᱡᱽ ᱱᱟᱯᱟᱭ, ᱵᱟᱱᱟ ᱦᱚᱲᱟᱜ ᱤᱪᱪᱷᱟᱹ ᱢᱚᱛ ᱢᱮᱱᱟᱜᱼᱟ, ᱛᱟᱦᱚᱞᱮ ᱱᱚᱣᱟ ᱞᱟᱹᱜᱤᱫ ᱛᱮᱫᱚ ᱴᱷᱤᱠ ᱜᱮᱭᱟ᱾ ᱟᱹᱜᱩ ᱫᱟᱲᱮᱭᱟᱜᱼᱟ, ᱢᱟᱱᱮ ᱱᱚᱣᱟ ᱞᱟᱹᱜᱤᱫ ᱛᱮ ᱫᱚ ᱪᱷᱟᱹᱲ ᱢᱮᱱᱟᱜᱼᱟ, ᱠᱟᱨᱚᱱ ᱩᱱᱤᱭᱟᱜ ᱤᱛᱟᱹ ᱛᱚ ᱫᱷᱟᱹᱨᱛᱤ ᱨᱮ ᱨᱚᱦᱚᱭ ᱦᱩᱭᱩᱜ ᱛᱟᱭᱟ ᱥᱮ ᱯᱟᱨᱪᱟᱣ ᱦᱩᱭᱩᱜ ᱛᱟᱭᱟ᱾ ᱟᱫᱚ ᱱᱚᱣᱟ ᱞᱟᱹᱜᱤᱫ ᱛᱮ ᱯᱟᱞᱮ ᱩᱱᱠᱩ ᱞᱟᱹᱜᱤᱫ ᱫᱚ, ᱟᱵᱚ ᱢᱟᱱᱮ ᱠᱚᱲᱟ ᱜᱤᱫᱽᱨᱟᱹ ᱞᱟᱹᱜᱤᱫ ᱛᱮᱫᱚ ᱯᱟᱞᱮ ᱪᱷᱟᱹᱲ ᱢᱮᱱᱟᱜᱼᱟ ᱱᱚᱣᱟ ᱫᱚ᱾ ᱱᱚᱝᱠᱟ ᱦᱚᱸᱛᱚ ᱧᱮᱞ ᱟᱠᱟᱱᱟ᱾ ᱟᱫᱚ ᱚᱱᱟ ᱦᱤᱥᱟᱹᱵ ᱛᱮᱫᱚ ᱩᱱᱠᱩ ᱫᱚ, ᱱᱩᱠᱩ ᱫᱚ ᱡᱩᱫᱤ ᱚᱱᱟ ᱪᱷᱟᱹᱲ ᱵᱟᱝ, ᱵᱚᱸᱜᱟ ᱵᱩᱨᱩ ᱴᱷᱮᱱ ᱠᱷᱚᱱ ᱡᱮ ᱪᱷᱟᱹᱲ ᱵᱟᱠᱚ ᱧᱟᱢᱟ, ᱡᱩᱫᱤ ᱱᱩᱠᱩ ᱦᱚᱸ ᱩᱱᱠᱩ ᱞᱮᱠᱟᱭ ᱛᱚᱞ ᱠᱟᱠᱚᱣᱟᱭ, ᱛᱟᱦᱚᱞᱮ ᱠᱷᱟᱱ ᱫᱚ ᱟᱵᱚ ᱡᱟᱦᱟᱸ ᱜᱚᱜᱚ ᱦᱚᱲ, ᱵᱟᱵᱟ ᱦᱚᱲᱟᱜ ᱠᱟᱹᱢᱤ ᱫᱚ ᱟᱹᱰᱤ ᱟᱭᱢᱟ ᱜᱮ ᱠᱟᱱᱟ, ᱥᱮ ᱩᱱᱠᱩ ᱫᱚ ᱡᱮᱞᱮᱠᱟ ᱠᱟᱛᱷᱟ ᱨᱮᱠᱚ ᱞᱟᱹᱭ ᱜᱮᱭᱟ, ᱩᱱᱠᱩ ᱫᱚ ᱵᱤᱨ ᱵᱩᱨᱩ ᱫᱟᱨᱮ ᱱᱟᱹᱲᱤ ᱜᱚᱴᱟ ᱫᱤᱥᱚᱢ ᱫᱩᱱᱤᱭᱟᱹ ᱠᱚ ᱫᱟᱬᱟᱱᱟ, ᱦᱟᱱᱟ ᱱᱤᱭᱟᱹ ᱡᱚ ᱵᱤᱞᱤ ᱥᱮᱸᱫᱽᱨᱟ ᱠᱟᱨᱠᱟ, ᱟᱹᱰᱤ ᱠᱤᱪᱷᱩ, ᱟᱹᱰᱤ ᱥᱟᱞᱟᱜ ᱩᱱᱠᱩ ᱫᱚ ᱰᱟᱹᱱ ᱵᱷᱩᱛ ᱪᱩᱲᱤᱱ ᱟᱨᱦᱚᱸ ᱱᱟᱱᱟ ᱦᱩᱱᱟᱹᱨ ᱟᱨᱠᱤ᱾ ᱱᱩᱠᱩ ᱥᱟᱞᱟᱜ ᱱᱚᱸᱰᱮ ᱡᱤᱛᱠᱟᱹᱨ ᱠᱟᱛᱮ ᱦᱮᱡ ᱦᱩᱭ ᱟᱠᱚᱣᱟ᱾ ᱟᱨ ᱩᱱᱠᱩᱣᱟᱜ ᱫᱚ ᱚᱱᱟ ᱛᱮᱫᱚ ᱪᱮᱫ ᱢᱟᱹᱱ ᱦᱚᱸ ᱵᱟᱝ ᱪᱟᱞᱟᱜ ᱛᱟᱠᱚᱣᱟ ᱟᱨ ᱫᱷᱚᱨᱚᱢ ᱦᱚᱸ ᱵᱟᱝ ᱪᱟᱞᱟᱜ ᱛᱟᱠᱚᱣᱟ᱾ ᱟᱨ ᱢᱤᱫᱴᱟᱝ ᱜᱚᱜᱚ ᱦᱚᱲ ᱫᱚ ᱡᱩᱫᱤ ᱢᱤᱫ ᱵᱮᱲᱟ ᱞᱟᱹᱜᱤᱫ ᱦᱚᱸ ᱡᱩᱫᱤ ᱟᱭᱟᱜ ᱥᱤᱢᱟᱹ ᱟᱲᱮ ᱞᱮᱵᱮᱫ, ᱛᱟᱞᱚᱢ ᱯᱟᱨᱚᱢ ᱛᱟᱭᱟᱭ, ᱛᱟᱦᱚᱞᱮ ᱠᱷᱟᱱ ᱩᱱᱤ ᱫᱚ ᱥᱟᱨᱟ ᱡᱤᱭᱚᱱ ᱞᱟᱹᱜᱤᱫ ᱩᱱᱤ ᱫᱚᱭ ᱢᱟᱱᱦᱟᱹᱱᱤᱜᱼᱟᱭ᱾ ᱢᱟᱱᱦᱟᱹᱱᱤᱜᱼᱟ᱾ ᱦᱳᱭ᱾ ᱟᱫᱚ ᱱᱚᱣᱟ ᱜᱮ ᱜᱚᱢᱠᱮ, ᱡᱟᱦᱟᱸᱭᱟᱜ ᱫᱷᱚᱨᱚᱢ ᱢᱮᱱᱟᱜᱼᱟ, ᱩᱱᱤᱭᱟᱜ ᱜᱮᱛᱚ ᱞᱚᱴᱚᱢᱚᱜᱼᱟ, ᱟᱨ ᱡᱟᱦᱟᱸᱭᱟᱜ ᱫᱷᱚᱨᱚᱢ ᱜᱮ ᱵᱟᱹᱱᱩᱜ ᱟᱱ ᱛᱟᱭᱟ, ᱩᱱᱤ ᱫᱚ ᱪᱤᱠᱟᱹᱛᱮ ᱞᱚᱴᱚᱢᱚᱜ ᱛᱟᱭᱟ? ᱚᱱᱟ ᱢᱟ ᱴᱷᱤᱠ ᱠᱟᱛᱷᱟ ᱠᱟᱱ ᱜᱮ, ᱵᱚᱞᱮ ᱡᱟᱦᱟᱸᱭᱟᱜ ᱫᱷᱚᱨᱚᱢ ᱢᱮᱱᱟᱜᱼᱟ, ᱩᱱᱤᱭᱟᱜ ᱜᱮ ᱤᱭᱟᱹᱜ ᱛᱟᱭᱟ, ᱡᱟᱦᱟᱸᱭᱟᱜ ᱫᱷᱚᱨᱚᱢ ᱵᱟᱹᱱᱩᱜᱼᱟ, ᱩᱱᱤ ᱫᱚ ᱪᱤᱠᱟᱹᱜ ᱛᱟᱭᱟ, ᱪᱮᱫ ᱪᱤᱠᱟᱹᱜ ᱛᱟᱭᱟ? ᱫᱷᱚᱨᱚᱢ ᱢᱟ ᱵᱟᱹᱱᱩᱜ ᱛᱟᱭ᱾ ᱟᱫᱚ ᱵᱚᱞᱮ ᱱᱚᱣᱟ ᱨᱮ ᱮᱱᱦᱚᱸ ᱵᱚᱞᱮ ᱡᱮᱭᱥᱮ ᱱᱚᱣᱟ ᱤᱭᱟᱹ ᱨᱮᱢᱟ ᱮᱱᱛᱮ ᱴᱷᱤᱠ ᱜᱮᱭᱟ, ᱢᱮᱱᱠᱷᱟᱱ ᱟᱫᱚ ᱢᱟᱱ ᱞᱤᱭᱟ ᱡᱟᱭ ᱩᱱᱠᱩ ᱚᱠᱟ ᱫᱚ ᱩᱱᱤ ᱫᱩᱣᱟᱨᱟᱭ ᱯᱨᱚᱛᱟᱲᱤᱛᱚᱜ ᱠᱟᱱᱟ, ᱩᱱᱤ ᱚᱠᱚᱭ ᱫᱚ ᱵᱟᱵᱟ ᱦᱚᱲ ᱡᱮ ᱮᱱᱛᱮ ᱥᱮ ᱠᱚᱲᱟ ᱠᱷᱟᱹᱛᱤᱨ ᱛᱮ, ᱵᱟᱠᱷᱨᱟ ᱛᱮ ᱩᱱᱤ ᱯᱨᱚᱛᱟᱲᱤᱛᱚᱜ ᱠᱟᱱᱟ, ᱛᱚᱵᱮ ᱚᱱᱟ ᱥᱛᱷᱤᱛᱤ ᱨᱮ ᱛᱚᱵᱮ ᱢᱟ ᱩᱱᱤ ᱢᱟ ᱟᱹᱰᱤ ᱟᱸᱴ ᱮᱱᱛᱮ ᱩᱱᱤᱭᱟᱜ ᱵᱚᱞᱮ ᱚᱵᱚᱥᱛᱷᱟ ᱠᱷᱟᱨᱟᱯᱚᱜ ᱠᱟᱱ ᱛᱟᱭᱟ ᱮᱱᱛᱮ, ᱥᱮ ᱟᱹᱰᱤ ᱰᱷᱮᱨ ᱩᱱᱤ ᱫᱚ ᱟᱡ ᱜᱟᱹᱞᱛᱤ ᱟᱭᱟᱜ ᱵᱟᱹᱱᱩᱜ ᱨᱮᱦᱚᱸ, ᱮᱱᱦᱚᱸ ᱛᱤᱨᱤᱡ ᱠᱟᱛᱮ ᱵᱚᱞᱮ ᱡᱚᱵᱚᱨ ᱡᱚᱥᱛᱤ ᱩᱱᱤ ᱦᱚᱛᱮ ᱛᱮ ᱟᱡ ᱚᱱᱟ ᱮᱱᱛᱮ ᱟᱡ ᱮ ᱵᱟᱹᱲᱤᱡᱚᱜ ᱠᱟᱱᱟ᱾ ᱟᱫᱚ ᱱᱚᱣᱟ ᱵᱟᱠᱷᱨᱟ ᱛᱮᱫᱚ ᱮᱱᱦᱚᱸ ᱡᱮᱭᱥᱮ ᱩᱱᱠᱩ ᱦᱚᱸ ᱟᱵᱚ ᱥᱚᱢᱟᱡᱽ ᱨᱮᱱ ᱦᱚᱲ ᱠᱟᱱ ᱜᱮᱭᱟ ᱠᱚ, ᱤᱧ ᱨᱮᱱ, ᱟᱢ ᱨᱮᱱ, ᱡᱚᱛᱚ ᱦᱚᱲ ᱨᱮᱱ ᱠᱟᱱ ᱜᱮᱭᱟ ᱠᱚ᱾ ᱢᱮᱱᱠᱷᱟᱱ ᱟᱫᱚ ᱡᱟᱦᱟᱸᱭᱴᱟᱜ ᱟᱵᱚ ᱦᱚᱛᱮ ᱛᱮᱜᱮ ᱵᱚᱱ ᱚᱱᱠᱟ ᱠᱚ ᱠᱷᱟᱡ, ᱮᱱᱦᱚᱸ ᱟᱵᱚ ᱜᱮ ᱫᱚᱨᱚᱫ ᱫᱚ ᱯᱟᱲᱟᱣ ᱵᱚᱱᱟ ᱛᱚ᱾ ᱢᱟᱱᱮ ᱪᱮᱫ ᱠᱟᱛᱷᱟ ᱵᱟᱝ ᱵᱩᱡᱷᱟᱹᱣ ᱞᱮᱱᱟ ᱜᱚᱝᱠᱮ? ᱢᱟᱱ ᱞᱤᱭᱟ ᱡᱟᱭ, ᱤᱧ ᱚᱠᱟ ᱞᱟᱦᱟ ᱠᱟᱛᱷᱟᱧ ᱞᱟᱹᱭ ᱠᱮᱫ, ᱢᱟᱱ ᱞᱤᱭᱟ ᱡᱟᱭ ᱩᱱᱤ ᱠᱩᱲᱤ ᱠᱚᱲᱟ ᱵᱚᱱ ᱵᱟᱯᱞᱟ ᱠᱮᱫ ᱠᱤᱱᱟ᱾ ᱟᱫᱚ ᱠᱩᱲᱤ ᱫᱚ ᱩᱱᱤ ᱫᱚᱭ ᱢᱚᱡᱽ ᱜᱮᱭᱟ, ᱩᱱᱤ ᱮᱱᱛᱮ ᱤᱭᱟᱹ ᱜᱮᱭᱟ, ᱢᱮᱱᱠᱷᱟᱱ ᱠᱚᱲᱟ ᱩᱱᱤ ᱛᱤᱨᱤᱡ ᱠᱟᱛᱮ ᱛᱟᱭᱚᱢ ᱛᱮᱭ ᱦᱤᱨᱠᱷᱟᱹᱣᱟᱭᱟ᱾ ᱱᱚᱝᱠᱟ ᱦᱚᱸ ᱥᱛᱷᱤᱛᱤ ᱦᱤᱡᱩᱜ ᱠᱟᱱᱟ᱾ ᱟᱫᱚ ᱱᱚᱣᱟ ᱥᱛᱷᱤᱛᱤ ᱨᱮᱫᱚ ᱢᱟ ᱟᱵᱚ ᱫᱚᱨᱚᱫ ᱵᱚᱱ ᱟᱹᱭᱠᱟᱹᱣᱟ ᱥᱮ ᱵᱟᱵᱚᱱ ᱟᱹᱭᱠᱟᱹᱣᱟ? ᱟᱹᱠᱷᱤᱨ ᱫᱚ ᱠᱩᱲᱤ ᱜᱤᱫᱽᱨᱟᱹ ᱦᱚᱸ ᱡᱚᱛᱚ ᱨᱮ ᱟᱵᱚᱨᱮᱱ ᱠᱟᱱᱟ, ᱟᱢᱨᱮᱱ, ᱤᱧᱨᱮᱱ ᱥᱮ ᱡᱚᱛᱚ ᱦᱚᱲ ᱨᱮᱱ ᱠᱟᱱ ᱜᱮᱭᱟ ᱵᱚᱱ᱾ ᱟᱫᱚ ᱟᱹᱠᱷᱤᱨ ᱫᱚ ᱫᱚᱨᱚᱫ ᱟᱵᱚ ᱦᱤᱥᱟᱹ ᱨᱮᱱ ᱠᱟᱱ ᱜᱮᱭᱟ ᱠᱚ ᱩᱱᱠᱩ ᱦᱚᱸ᱾ ᱟᱫᱚ ᱡᱟᱦᱟᱸᱭ ᱠᱚᱲᱟ ᱜᱤᱫᱽᱨᱟᱹ ᱩᱱᱤ ᱯᱨᱚᱛᱟᱲᱤᱛ ᱠᱟᱱ ᱠᱷᱟᱱ, ᱛᱚᱵᱮ ᱟᱵᱚ ᱫᱚ ᱮᱱᱦᱚᱸ ᱫᱚᱨᱚᱫ ᱫᱚ ᱟᱵᱚ ᱥᱚᱢᱟᱡᱽ ᱨᱮᱱ ᱠᱟᱱ ᱠᱷᱟᱡ ᱫᱚ ᱟᱵᱚ ᱥᱚᱢᱟᱡᱽ ᱜᱮᱛᱚ ᱫᱚᱨᱚᱫ ᱫᱚᱵᱚᱱ ᱟᱹᱭᱠᱟᱹᱣᱟ ᱥᱮ ᱵᱟᱵᱚᱱ ᱟᱹᱭᱠᱟᱹᱣᱟ? ᱦᱮᱸ, ᱮᱠᱫᱚᱢ, ᱮᱠᱫᱚᱢ᱾ ᱟᱫᱚ ᱚᱱᱟ ᱞᱟᱹᱜᱤᱫ ᱜᱮ ᱜᱚᱝᱠᱮ ᱟᱵᱚᱨᱮᱱ ᱢᱟᱹᱡᱷᱤ ᱟᱹᱯᱩᱧ ᱢᱚᱬᱮ ᱢᱟᱯᱟᱡᱤ ᱫᱚ ᱢᱮᱱᱟᱜ ᱠᱚᱣᱟ᱾ ᱩᱱᱠᱤᱱᱟᱜ ᱡᱟᱦᱟᱱᱟᱜ ᱫᱩᱠ ᱥᱩᱠ ᱨᱮ ᱱᱩᱠᱩ ᱧᱮᱞ ᱞᱟᱹᱜᱤᱫ ᱛᱮ ᱢᱮᱱᱟᱜ ᱠᱚᱣᱟ, ᱡᱟᱦᱟᱸ ᱫᱚ ᱟᱹᱠᱤᱱᱟᱜ ᱤᱪᱪᱷᱟᱹ, ᱢᱟᱱᱮ ᱟᱹᱠᱤᱱᱟᱜ ᱜᱷᱟᱨᱚᱸᱡᱽ ᱱᱟᱯᱟᱭ ᱛᱮ ᱛᱟᱦᱮᱸ ᱞᱟᱹᱜᱤᱫ ᱛᱮᱫᱚ ᱫᱩᱠ ᱥᱩᱠ ᱨᱮᱫᱚ ᱢᱟᱯᱟᱡᱤ ᱠᱚ ᱢᱮᱱᱟᱜ ᱠᱚᱣᱟ᱾ ᱦᱮᱸ, ᱚᱠᱚᱭ ᱦᱚᱸ ᱚᱠᱚᱭ ᱪᱮᱛᱟᱱ ᱨᱮ ᱵᱟᱝ ᱡᱳᱨ ᱫᱟᱲᱮᱭᱟᱜᱼᱟ, ᱵᱟᱢ ᱡᱩᱞᱩᱢ ᱫᱟᱲᱮᱭᱟᱜᱼᱟ᱾ ᱦᱳᱭ, ᱦᱳᱭ᱾ ᱟᱫᱚ ᱚᱱᱟ ᱵᱤᱪᱟᱹᱨ ᱞᱟᱹᱜᱤᱫ ᱫᱚ ᱱᱩᱠᱩ ᱢᱮᱱᱟᱜ ᱠᱚᱣᱟ᱾ ᱦᱳᱭ, ᱦᱳᱭ᱾ ᱟᱫᱚ ᱱᱤᱛᱚᱜ ᱵᱚᱞᱮ ᱚᱠᱟ ᱧᱮᱞᱚᱜᱚᱜ ᱠᱟᱱᱟ, ᱱᱤᱛᱚᱜ ᱫᱚ ᱚᱱᱠᱟ ᱫᱚ ᱵᱟᱝ ᱦᱩᱭᱩᱜ ᱠᱟᱱᱟ᱾ ᱡᱟᱦᱟᱸᱭ ᱢᱮᱱ ᱞᱮᱠᱷᱟᱡ, ᱵᱟᱭ ᱫᱚᱦᱚᱭᱮᱭᱟ ᱛᱚ ᱵᱟᱭ ᱫᱚᱦᱚᱭᱮᱭᱟ᱾ ᱩᱱᱤ ᱚᱱᱠᱟᱭ ᱟᱡ ᱮ ᱢᱮᱱ ᱞᱮᱠᱷᱟᱱ ᱵᱚᱞᱮ ᱛᱤᱨᱤᱡ ᱤᱧ ᱫᱚ ᱵᱟᱹᱧ ᱫᱚᱦᱚᱭᱮᱭᱟ᱾ ᱛᱚᱵᱮ ᱢᱟᱹᱡᱷᱤ ᱢᱟᱯᱟᱡᱤ ᱠᱚᱦᱚᱸ ᱚᱱᱟ ᱠᱚ ᱥᱮᱱᱟᱜ ᱠᱟᱱᱟ ᱥᱮ ᱚᱱᱠᱟ ᱦᱩᱭᱩᱜ ᱠᱟᱱᱟ, ᱚᱠᱚᱭ ᱫᱚ ᱠᱩᱲᱤ ᱵᱟᱭ ᱚᱸᱰᱮ ᱠᱷᱚᱱ ᱚᱪᱚᱜᱚᱜ ᱵᱟᱭ ᱢᱮᱱ ᱨᱮᱦᱚᱸ ᱮᱱᱛᱮ ᱵᱟᱭ ᱫᱚᱦᱚᱭᱟ, ᱚᱪᱚᱜᱚᱜ ᱮᱱᱛᱮ ᱢᱚᱡᱽᱵᱩᱨᱤ ᱦᱩᱭᱩᱜ ᱛᱟᱭᱟ᱾ ᱱᱚᱝᱠᱟ ᱦᱚᱸ ᱦᱩᱭᱩᱜ ᱠᱟᱱᱟ᱾ ᱟᱫᱚ ᱦᱳᱭ, ᱟᱨ ᱚᱠᱟ ᱢᱟ ᱮᱱᱛᱮᱫ ᱱᱚᱝᱠᱟ ᱦᱚᱸ ᱦᱩᱭᱩᱜ ᱠᱟᱱᱟ, ᱵᱚᱞᱮ ᱚᱠᱟ ᱫᱚ ᱠᱩᱲᱤ ᱜᱮᱭ ᱫᱟᱹᱲᱟ, ᱟᱫᱚ ᱱᱚᱣᱟ ᱫᱚ ᱵᱟᱞᱟᱝ ᱜᱟᱞᱢᱟᱨᱟᱣ ᱠᱟᱱᱟ᱾ ᱟᱫᱚ ᱩᱱᱠᱩᱣᱟᱜ ᱵᱚᱞᱮ ᱛᱷᱚᱲᱟ ᱚᱱᱟ ᱚᱠᱚᱭ ᱢᱚᱡᱽ ᱦᱚᱨ ᱨᱮ ᱢᱮᱱᱟᱭ, ᱩᱱᱤᱭᱟᱜ ᱵᱚᱞᱮ ᱟᱹᱰᱤ ᱵᱚᱞᱮ ᱩᱱᱠᱩ ᱯᱨᱚᱛᱟᱲᱤᱛᱚᱜ ᱠᱟᱱᱟ ᱠᱚ, ᱮᱱᱛᱮ ᱚᱠᱚᱭ ᱢᱚᱡᱽ ᱰᱟᱦᱟᱨ ᱨᱮ ᱢᱮᱱᱟᱭ ᱩᱱᱠᱩ, ᱚᱠᱚᱭ ᱫᱚ ᱠᱚᱲᱟ ᱦᱚᱛᱮ ᱫᱣᱟᱨᱟ᱾ ᱟᱫᱚ ᱱᱤᱛᱟᱜ ᱥᱚᱢᱚᱭ ᱟᱫᱷᱟᱨ ᱛᱮ ᱚᱱᱠᱟ ᱧᱮᱞᱚᱜᱚᱜ ᱠᱟᱱᱟ᱾ ᱟᱫᱚ ᱱᱤᱛ ᱦᱚᱸ ᱡᱩᱫᱤ, ᱟᱫᱚ ᱱᱤᱛᱚᱜ ᱫᱚ ᱵᱚᱞᱮ ᱠᱷᱟᱥ ᱠᱟᱛᱮ ᱚᱱᱟ ᱫᱚ ᱵᱟᱵᱚᱱ, ᱚᱱᱟ ᱯᱟᱹᱦᱤᱞ ᱚᱠᱟ ᱱᱤᱭᱚᱢ ᱵᱚᱱ ᱛᱟᱦᱮᱸ ᱠᱟᱱ, ᱚᱱᱟ ᱫᱚ ᱱᱤᱛ ᱫᱚ ᱰᱷᱮᱨ ᱫᱚ ᱵᱟᱝ ᱯᱷᱚᱞᱚᱜ ᱠᱟᱱᱟ᱾ ᱵᱚᱞᱮ ᱚᱠᱟ ᱫᱚ ᱡᱮ ᱪᱷᱟᱹᱰᱣᱤ ᱠᱩᱲᱤ ᱞᱮᱱᱠᱷᱟᱱ ᱫᱚ ᱩᱱᱤ ᱫᱚ ᱵᱚᱸᱜᱟ ᱵᱩᱨᱩ ᱠᱟᱹᱢᱤ ᱨᱮ ᱵᱟᱭ ᱜᱟᱱᱚᱜᱼᱟ, ᱚᱱᱠᱟ ᱫᱚ ᱱᱤᱛᱚᱜ ᱫᱚ ᱚᱱᱟ ᱠᱚᱫᱚ ᱰᱷᱮᱨ ᱫᱚ ᱱᱤᱛᱚᱜ ᱫᱚ ᱵᱟᱝ ᱪᱟᱞᱟᱜ ᱠᱟᱱᱟ, ᱥᱮ ᱚᱱᱠᱟᱱᱟᱜ ᱫᱚ ᱠᱟᱛᱷᱟ ᱵᱟᱝ ᱧᱮᱞᱚᱜᱚᱜ ᱠᱟᱱᱟ᱾ ᱠᱷᱟᱹᱞᱤ ᱚᱱᱟ ᱫᱚᱵᱚᱱ ᱵᱟᱲᱟᱭᱟ ᱵᱚᱞᱮ ᱱᱚᱝᱠᱟ ᱠᱚ ᱢᱮᱱᱟ ᱟᱨ ᱥᱮ ᱱᱚᱝᱠᱟ ᱠᱟᱱᱟ ᱟᱵᱚᱣᱟᱜ ᱤᱭᱟᱹ ᱨᱮᱫᱚ, ᱢᱮᱱᱠᱷᱟᱱ ᱱᱤᱛᱚᱜ ᱫᱚ ᱚᱠᱟ ᱱᱮ ᱦᱚᱲ ᱤᱧ ᱧᱮᱞᱮᱫ ᱠᱚ ᱦᱤᱥᱟᱹᱵ ᱛᱮᱫᱚ ᱵᱚᱞᱮ ᱡᱚᱛᱚ ᱩᱱᱠᱩ ᱦᱚᱸ ᱠᱟᱢ ᱠᱟᱡᱽ ᱨᱮ ᱡᱚᱛᱚ ᱠᱚ ᱞᱟᱜᱟᱜ ᱠᱟᱱ ᱜᱮᱭᱟ ᱠᱚ, ᱞᱟᱜᱟᱣᱮᱫ ᱠᱚᱣᱟ᱾ ᱦᱮᱸ, ᱟᱫᱚ ᱦᱚᱸᱜᱼᱚ ᱱᱚᱸᱰᱮ ᱜᱮᱛᱚ ᱟᱵᱚᱣᱟᱜ ᱥᱚᱢᱚᱥᱥᱟ ᱫᱚ ᱛᱮᱭᱟᱨᱚᱜ ᱠᱟᱱᱟ ᱯᱟᱞᱮᱫ ᱜᱚᱢᱠᱮ, ᱯᱟᱞᱮᱫ ᱚᱸᱰᱮ ᱠᱷᱚᱱᱟᱜ ᱜᱮ ᱥᱚᱢᱚᱥᱥᱟ ᱫᱚ ᱛᱮᱭᱟᱨᱚᱜ ᱠᱟᱱᱟ᱾ ᱡᱮᱞᱮᱠᱟ ᱟᱫᱚ ᱚᱱᱟ ᱯᱨᱚᱛᱤ ᱟᱵᱚᱣᱟᱜ ᱵᱟᱲᱟᱭ ᱵᱟᱝ ᱛᱟᱦᱮᱱ ᱠᱟᱱᱟ, ᱡᱮᱞᱮᱠᱟ ᱟᱵᱚᱨᱮᱱ ᱦᱚᱸ ᱵᱚᱛᱚᱨ ᱵᱟᱠᱚ ᱵᱩᱡᱷᱟᱹᱣᱮᱫᱼᱟ ᱢᱤᱫᱴᱟᱝ ᱜᱷᱟᱨᱚᱸᱡᱽ ᱛᱮᱭᱟᱨ ᱠᱟᱛᱮᱫ ᱨᱟᱹᱯᱩᱫ ᱫᱚ᱾ ᱟᱫᱚ ᱢᱤᱫᱴᱟᱝ ᱜᱤᱫᱽᱨᱟᱹ, ᱠᱚᱲᱟ ᱜᱤᱫᱽᱨᱟᱹ, ᱠᱩᱲᱤ ᱜᱤᱫᱽᱨᱟᱹ ᱦᱚᱸ ᱱᱩᱠᱤᱱᱟᱜ ᱛᱟᱭᱚᱢ ᱥᱮᱫ ᱫᱚ ᱵᱟᱹᱠᱤᱱ ᱪᱤᱱᱛᱟᱹᱭᱮᱫᱼᱟ᱾ ᱱᱤᱛᱚᱜ ᱠᱷᱟᱹᱯᱟᱹᱨᱤ ᱮᱱᱟ ᱠᱤᱱ ᱡᱟᱦᱟᱱᱟᱜ ᱜᱮ ᱦᱩᱰᱤᱧ ᱠᱟᱨᱚᱱ ᱛᱮᱜᱮ, ᱦᱮᱸ, ᱫᱟᱹᱲ ᱠᱮᱫᱟ ᱵᱟᱥ᱾ ᱫᱟᱹᱲ ᱠᱮᱫᱟ᱾ ᱦᱳᱭ, ᱟᱫᱚ ᱩᱱᱠᱤᱱᱟᱜ ᱡᱩᱫᱤ ᱪᱤᱱᱛᱟᱹ ᱛᱟᱦᱮᱸ ᱠᱚᱜᱼᱟ ᱡᱮ ᱤᱧ ᱡᱩᱫᱤᱧ ᱫᱟᱹᱲᱟ, ᱤᱧ ᱫᱚ ᱟᱫᱚ ᱚᱠᱟ ᱨᱮᱦᱚᱸ ᱵᱟᱹᱧ ᱞᱟᱜᱟᱜᱼᱟ ᱠᱟᱹᱢᱤ ᱨᱮ᱾ ᱢᱚᱱᱮ ᱨᱮ ᱡᱤᱣᱤ ᱨᱮ, ᱛᱟᱦᱞᱮ ᱩᱱᱤ ᱦᱚᱸ ᱥᱚᱝᱥᱟᱨ ᱞᱟᱹᱜᱤᱫ ᱪᱮᱥᱴᱟ ᱠᱮᱭᱟᱭ, ᱠᱩᱨᱩᱢᱩᱴᱩ ᱠᱮᱭᱟᱭ, ᱟᱨ ᱦᱟᱹᱱᱤ ᱦᱚᱸ ᱞᱟᱹᱭ ᱠᱮᱭᱟᱭ, ᱟᱨ ᱦᱟᱹᱱᱤ ᱦᱚᱸ, ᱠᱩᱲᱤ ᱜᱤᱫᱽᱨᱟᱹ ᱡᱩᱫᱤ ᱫᱟᱹᱲᱟᱭ, ᱛᱚᱠᱷᱚᱱ ᱫᱚ ᱪᱮᱫ ᱦᱚᱸ ᱵᱟᱢ ᱪᱤᱠᱟᱹ ᱠᱮᱭᱟ᱾ ᱟᱨ ᱩᱱᱤ ᱡᱩᱫᱤ ᱛᱟᱦᱮᱱᱟᱭ, ᱛᱟᱦᱞᱮ ᱠᱷᱟᱱ ᱫᱚ ᱟᱛᱳ ᱦᱚᱲ ᱠᱚ ᱥᱟᱯᱳᱨᱴ ᱫᱟᱲᱮᱭᱟᱜᱼᱟ, ᱢᱟᱱᱮ ᱢᱟᱹᱡᱷᱤ ᱜᱚᱰᱮᱛ ᱮ ᱧᱮᱞ ᱫᱟᱲᱮᱭᱟᱭᱟ᱾ ᱠᱟᱨᱚᱱ ᱩᱱᱠᱩ, ᱟᱨ ᱟᱡ ᱜᱮ ᱡᱩᱫᱤ ᱫᱟᱹᱲ ᱠᱮᱫᱟᱭ, ᱟᱫᱚ ᱚᱠᱚᱭ ᱴᱷᱮᱱᱮ ᱨᱟᱜᱟᱭ? ᱚᱠᱚᱭ ᱴᱷᱮᱱ ᱨᱟᱜᱟ? ᱟᱹᱠᱷᱤᱨ ᱫᱚ ᱚᱸᱰᱮᱱ ᱠᱚ, ᱚᱱᱮ ᱵᱚᱱ ᱢᱮᱱᱟ ᱵᱚᱞᱮ, ᱚᱸᱰᱮᱱ ᱠᱚ ᱞᱮᱠᱷᱟ ᱚᱠᱟ ᱡᱟᱭᱜᱟ ᱨᱮ ᱩᱱᱤ ᱠᱩᱲᱤ ᱜᱤᱫᱽᱨᱟᱹᱭ ᱟᱫ ᱮᱱᱟ, ᱚᱸᱰᱮᱱ ᱠᱚ ᱞᱮᱠᱷᱟ ᱡᱚᱠᱷᱟ ᱦᱚᱲ ᱜᱮ, ᱩᱱᱠᱩ ᱜᱮ ᱟᱥᱚᱞ ᱜᱚᱜᱚ ᱵᱟᱵᱟ ᱫᱚ ᱚᱸᱰᱮ ᱠᱚᱫᱚ ᱢᱮᱱᱟᱜ ᱠᱚᱣᱟ᱾ ᱦᱳᱭ, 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 ᱦᱳᱭ᱾ ᱢᱟᱹᱡᱷᱤ ᱵᱟᱵᱟ ᱜᱮ ᱩᱱᱤᱭᱟᱜ ᱤᱭᱟᱹ ᱨᱮᱜᱮ, ᱩᱱᱤᱜᱮ ᱩᱱᱤᱭᱟᱜ ᱡᱤᱭᱚᱱ, ᱢᱟᱱᱮ, ᱫᱩᱠ ᱨᱮ, ᱥᱩᱠ ᱨᱮ, ᱡᱟᱱᱟᱢ ᱨᱮ, ᱜᱩᱡᱩᱜ ᱨᱮ, ᱵᱩᱨᱩ ᱨᱮ, ᱡᱟᱦᱟᱱᱟᱜ ᱠᱟᱹᱭᱡᱟᱹ ᱨᱮ, ᱠᱷᱟᱹᱯᱟᱹᱨᱤ ᱨᱮ, ᱡᱷᱚᱛᱚ ᱠᱤᱪᱷᱩ ᱜᱮ ᱩᱱᱤᱜᱮ ᱵᱚᱦᱚᱱ ᱛᱟᱭᱟ, ᱧᱮᱞ ᱛᱟᱭᱟ᱾ ᱟᱫᱚ ᱦᱚᱸᱜᱼᱚ ᱱᱚᱣᱟ ᱟᱵᱚᱣᱟᱜ ᱡᱟᱦᱟᱸ ᱱᱚᱣᱟᱛᱮ ᱪᱮᱫ ᱪᱤᱠᱟᱹᱜ ᱠᱟᱱᱟ? ᱟᱫᱚ ᱟᱵᱚ ᱡᱷᱚᱛᱚ ᱨᱮᱜᱮ ᱵᱚᱱ ᱜᱟᱱᱮᱫ ᱠᱚᱣᱟ, ᱵᱟᱝ ᱜᱟᱱᱚᱜ ᱦᱚᱸᱵᱚᱱ ᱜᱟᱱᱮᱫ ᱠᱚᱣᱟ᱾ ᱛᱟᱦᱚᱞᱮ ᱠᱷᱟᱱ ᱟᱫᱚ ᱩᱱᱠᱩᱣᱟᱜ ᱫᱚ ᱡᱟᱦᱟᱸ ᱵᱚᱛᱚᱨ, ᱟᱠᱚᱣᱟᱜ ᱡᱟᱦᱟᱸ ᱵᱟᱝ ᱛᱟᱦᱮᱱ ᱠᱟᱱᱟ ᱛᱟᱭᱚᱢ ᱥᱮᱫ ᱫᱚ᱾ ᱟᱫᱚ ᱱᱚᱜᱼᱚᱭ ᱱᱚᱣᱟ ᱜᱮ ᱟᱵᱚ ᱫᱚ ᱰᱷᱤᱞ ᱤᱫᱤᱭᱮᱱᱟ᱾ ᱱᱤᱛᱚᱜ ᱚᱠᱚᱭ ᱡᱟᱦᱟᱸᱭ ᱡᱟᱦᱟᱸᱴᱟᱜ ᱜᱮ ᱪᱤᱠᱟᱹᱭᱟ, ᱡᱟᱦᱟᱸᱭ ᱪᱮᱫ ᱪᱚᱭ ᱢᱮᱱᱟ, ᱚᱱᱟ ᱟᱡ ᱢᱚᱱᱮ ᱞᱮᱠᱟ ᱡᱟᱦᱟᱸᱭᱴᱟᱜ ᱦᱚᱲ ᱜᱮ, ᱱᱚᱣᱟ ᱛᱚᱞ, ᱚᱠᱟ ᱫᱚ ᱟᱵᱚᱣᱟᱜ ᱥᱚᱢᱟᱡᱽ ᱨᱮᱭᱟᱜ ᱛᱚᱞ, ᱱᱚᱣᱟ ᱫᱚ ᱰᱷᱤᱞ ᱮᱱᱟ᱾ ᱮᱠᱫᱚᱢ, ᱮᱠᱫᱚᱢ᱾ ᱮᱠᱫᱚᱢ ᱰᱷᱤᱞ ᱮᱱᱟ᱾ ᱟᱫᱚ ᱟᱵᱚ ᱫᱚ ᱚᱠᱚᱭᱴᱟᱜ ᱪᱚ ᱚᱠᱟ ᱞᱮᱠᱟ ᱪᱚᱭ ᱢᱮᱱ, ᱟᱭᱟᱜ ᱢᱚᱱ ᱠᱩᱥᱤ ᱞᱮᱠᱟ ᱚᱱᱠᱟ ᱵᱚᱱ ᱪᱟᱞᱟᱜ ᱠᱟᱱᱟ ᱱᱤᱛᱚᱜ ᱫᱚ᱾ ᱦᱳᱭ, ᱦᱳᱭ, ᱦᱳᱭ᱾ ᱟᱫᱚ ᱥᱚᱢᱟᱡᱽ ᱠᱷᱚᱱᱟᱜ ᱦᱚᱸ ᱯᱮᱥᱟᱨ ᱵᱟᱭ ᱧᱟᱢ ᱮᱫᱟ ᱩᱱᱤ᱾ ᱡᱟᱦᱟᱸ ᱥᱚᱢᱟᱡᱽ ᱨᱮᱱᱟᱜ ᱢᱟᱱᱮ ᱡᱮ ᱢᱟᱹᱡᱷᱤ ᱜᱚᱰᱮᱛ ᱠᱚ ᱥᱟᱹᱠᱷᱤ ᱠᱟᱛᱮ, ᱟᱛᱳ ᱦᱚᱲ, ᱫᱤᱥᱚᱢ ᱦᱚᱲ, ᱵᱚᱸᱜᱟ ᱵᱩᱨᱩ, ᱢᱟᱹᱡᱷᱤ ᱜᱚᱰᱮᱛ ᱥᱟᱹᱠᱷᱤ ᱠᱟᱛᱮ ᱡᱟᱦᱟᱸ ᱟᱹᱠᱤᱱ ᱵᱟᱯᱞᱟᱭᱮᱱᱟ ᱠᱤᱱ, ᱚᱸᱰᱮ ᱠᱟᱛᱷᱟ ᱠᱤᱱ ᱮᱯᱮᱢ ᱪᱟᱯᱟᱞ ᱮᱱᱟ ᱡᱮ ᱱᱚᱸᱰᱮ ᱟᱞᱟᱝ ᱫᱚᱞᱟᱝ ᱛᱮᱦᱮᱧ ᱠᱷᱚᱱ ᱫᱚ ᱵᱟᱨᱭᱟ ᱢᱚᱱᱮ ᱢᱤᱫ ᱮᱱ ᱛᱟᱞᱟᱝᱟ, ᱥᱮ ᱡᱚᱲᱟᱣ ᱠᱮᱫ ᱠᱤᱱ ᱡᱷᱚᱛᱚ ᱦᱚᱲ ᱥᱟᱹᱠᱷᱤ ᱠᱟᱛᱮ, ᱱᱚᱣᱟ ᱨᱮᱱᱟᱜ ᱢᱟᱱ ᱢᱚᱨᱡᱟᱫᱟ ᱵᱟᱹᱠᱤᱱ ᱫᱚᱦᱚ ᱫᱟᱲᱮᱭᱟᱫᱟ᱾ ᱱᱚᱣᱟ ᱨᱮᱱᱟᱜ ᱠᱮᱴᱮᱡ ᱛᱮᱫ ᱜᱮ ᱵᱟᱹᱠᱤᱱ, ᱱᱚᱣᱟ ᱡᱟᱦᱟᱸ ᱫᱚ ᱱᱚᱜᱼᱚᱭ ᱚᱱᱟ ᱡᱟᱦᱟᱸ ᱟᱵᱚᱣᱟᱜ ᱟᱹᱨᱤ ᱠᱟᱱ ᱛᱟᱵᱚᱱᱟ, ᱚᱱᱟ ᱟᱹᱨᱤ ᱡᱩᱫᱤ ᱛᱚᱞ ᱵᱟᱝ ᱛᱟᱦᱮᱱᱟ, ᱠᱮᱴᱮᱡ ᱵᱟᱝ ᱛᱟᱦᱮᱱᱟ, ᱩᱱᱤ ᱫᱚ ᱟᱫᱚ ᱚᱱᱟ ᱵᱟᱯᱞᱟ ᱨᱮᱱᱟᱜ ᱢᱚᱨᱡᱟᱫᱟ ᱦᱚᱸ ᱵᱟᱝᱠᱤᱱ ᱫᱚᱦᱚ ᱫᱟᱲᱮᱭᱟᱜᱼᱟ᱾ ᱵᱟᱹᱠᱤᱱ ᱫᱚᱦᱚ ᱫᱟᱲᱮᱭᱟᱜᱼᱟ᱾ ᱟᱫᱚ ᱚᱱᱟ, ᱦᱮᱸ᱾ ᱱᱚᱜᱼᱚᱭ ᱱᱚᱣᱟ ᱠᱚ ᱠᱟᱛᱷᱟ ᱜᱮ ᱟᱹᱰᱤ ᱢᱚᱡᱽ ᱟᱞᱟᱝ ᱞᱟᱝ ᱜᱟᱞᱢᱟᱨᱟᱣ ᱤᱫᱤᱭᱮᱫᱟ, ᱟᱹᱰᱤ ᱢᱚᱡᱽ᱾ ᱚᱠᱟ ᱫᱚ ᱟᱵᱚᱣᱟᱜ ᱟᱹᱨᱤᱪᱟᱹᱞᱤ ᱥᱮ ᱟᱵᱚ ᱱᱚᱣᱟ ᱥᱟᱱᱛᱟᱞ ᱦᱚᱯᱚᱱᱟᱜ ᱚᱠᱟ ᱞᱮᱠᱟ ᱠᱟᱱ ᱛᱟᱵᱚᱱᱟ ᱟᱹᱱ ᱟᱹᱨᱤ ᱥᱮ ᱱᱤᱭᱚᱢ ᱚᱠᱟ ᱞᱮᱠᱟ ᱠᱟᱱ ᱛᱟᱵᱚᱱᱟ, ᱚᱱᱟ ᱨᱮ ᱪᱟᱞᱟᱜ ᱥᱮ ᱱᱤᱛᱚᱜ ᱱᱚᱜᱼᱚᱭ ᱵᱟᱝ ᱚᱱᱟ ᱠᱚ ᱵᱟᱵᱚᱱ ᱯᱟᱞᱚᱱᱮᱫ ᱠᱟᱱ, ᱚᱠᱟ ᱱᱤᱭᱚᱢ ᱵᱟᱵᱚᱱ ᱯᱟᱞᱚᱱ ᱫᱟᱲᱮᱭᱟᱜ ᱠᱟᱱ, ᱱᱤᱛᱚᱜ ᱫᱚ ᱰᱷᱤᱞ ᱪᱟᱵᱟᱣ ᱟᱠᱟᱱ ᱛᱟᱵᱚᱱᱟ ᱱᱚᱣᱟ ᱥᱚᱢᱟᱡᱽ ᱨᱮᱭᱟᱜ ᱚᱱᱟ ᱠᱮᱴᱮᱡ ᱠᱷᱩᱱᱴᱤ ᱜᱮ ᱛᱚᱞ ᱵᱟᱵᱮᱨ, ᱚᱱᱟᱜᱮ ᱛᱚᱯᱟᱜ ᱠᱟᱱ ᱛᱟᱵᱚᱱᱟ᱾ ᱚᱱᱟ ᱤᱭᱟᱹᱛᱮ ᱵᱚᱱ ᱥᱚᱞᱚᱜ ᱵᱚᱠᱚᱜ ᱦᱟᱱᱛᱮ ᱱᱟᱛᱮ ᱵᱚᱱ ᱛᱟᱨᱟᱞ ᱵᱟᱥᱟᱞᱚᱜ ᱠᱟᱱᱟ᱾ ᱟᱫᱚ ᱢᱤᱫᱴᱟᱝ ᱚᱱᱛᱮ ᱵᱟᱝᱜᱟᱞ ᱫᱤᱥᱚᱢ ᱠᱷᱚᱱ ᱜᱮ ᱢᱤᱫ ᱫᱤᱱ, 2 ᱫᱤᱱ ᱦᱩᱭᱱᱟ, ᱩᱱᱤ ᱢᱤᱫ ᱡᱚᱠᱷᱮᱡ ᱜᱮ ᱯᱷᱳᱱ ᱞᱮᱫᱟ᱾ ᱨᱚᱵᱤᱱ ᱦᱮᱢᱵᱨᱚᱢ ᱧᱩᱛᱩᱢ ᱠᱟᱱ ᱛᱟᱭᱟ᱾ ᱟᱪᱪᱷᱟ, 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 ᱟᱪᱪᱷᱟ᱾ ᱟᱫᱚ ᱩᱱᱤ ᱯᱷᱳᱱ ᱞᱮᱫᱟ, ᱟᱫᱚ ᱩᱱᱤ ᱫᱚᱭ ᱚᱠᱟ ᱞᱮᱠᱟ ᱩᱱᱤᱭᱟᱜ ᱪᱮᱫ ᱢᱮᱱ ᱡᱚᱝ ᱠᱟᱱ ᱛᱟᱭᱟ, ᱚᱱᱟ ᱦᱚᱸ ᱵᱟᱹᱧ ᱵᱩᱡᱷᱟᱹᱣ ᱫᱟᱲᱮᱭᱟᱜ ᱛᱟᱭᱟ᱾ ᱟᱹᱰᱤ ᱜᱷᱟᱹᱲᱤᱡ ᱞᱤᱧ ᱱᱚᱝᱠᱟ ᱜᱮᱞᱤᱧ ᱜᱟᱞᱢᱟᱨᱟᱣ ᱮᱱᱟ᱾ ᱟᱫᱚ ᱵᱚᱞᱮ ᱡᱟᱦᱟᱱ ᱠᱷᱟᱹᱯᱟᱹᱨᱤ ᱞᱮᱠᱟ ᱫᱚ ᱵᱟᱹᱞᱤᱧ ᱜᱟᱞᱢᱟᱨᱟᱣ ᱞᱮᱱᱟ, ᱢᱚᱡᱽ ᱢᱚᱡᱽ ᱛᱮᱜᱮ, ᱢᱮᱱᱠᱷᱟᱱ ᱵᱟᱹᱧ ᱵᱩᱡᱷᱟᱹᱣ ᱫᱟᱲᱮᱭᱟᱜ ᱛᱟᱭᱟ᱾ ᱩᱱᱤ ᱫᱚᱭ ᱢᱮᱱᱫᱟ ᱱᱚᱣᱟ ᱟᱵᱚ ᱥᱚᱢᱟᱡᱽ ᱨᱮ ᱱᱚᱣᱟ ᱟᱹᱨᱤᱪᱟᱹᱞᱤ ᱠᱚᱭ ᱢᱮᱱᱫᱟ, ᱱᱚᱣᱟ ᱠᱚᱫᱚ ᱮᱠᱮᱱ ᱚᱱᱫᱷᱵᱤᱥᱣᱟᱥ ᱠᱟᱱᱟ, ᱩᱱᱤ ᱫᱚᱭ ᱚᱱᱠᱟᱭ ᱢᱮᱱᱫᱟ᱾ ᱟᱫᱚ ᱟᱡ ᱫᱚᱭ ᱞᱟᱹᱭᱟᱹᱜ ᱠᱟᱱᱟ, ᱤᱧ ᱫᱚᱧ ᱱᱟᱥᱛᱤᱠ ᱠᱟᱱᱟ᱾ ᱟᱫᱚ ᱦᱳᱭ᱾ ᱦᱳᱭ, ᱚᱱᱟ ᱦᱚᱸ ᱠᱟᱛᱷᱟ ᱠᱟᱱ ᱜᱮᱭᱟ ᱜᱚᱢᱠᱮ᱾ ᱟᱫᱚ ᱡᱩᱫᱤ ᱟᱵᱚ ᱱᱟᱥᱛᱤᱠ ᱫᱚ ᱚᱠᱚᱭ ᱵᱚᱱ, ᱟᱵᱚ ᱫᱚᱵᱚᱱ, ᱡᱟᱦᱟᱸᱭ ᱞᱟᱹᱭᱚᱜ ᱠᱟᱱᱟ ᱡᱮ ᱱᱟᱥᱛᱤᱠ ᱢᱟᱱᱮ ᱡᱟᱦᱟᱸᱭ ᱢᱟᱱᱟᱣ ᱵᱟᱛᱟᱣ, ᱢᱟᱱᱮ ᱵᱚᱸᱜᱟ ᱵᱩᱨᱩ ᱪᱮᱛᱟᱱ ᱵᱤᱥᱥᱟᱥ ᱯᱟᱹᱛᱭᱟᱹᱣ ᱵᱟᱝ ᱛᱟᱦᱮᱱ ᱛᱟᱠᱚᱣᱟ ᱥᱮ ᱵᱟᱠᱚ ᱵᱚᱸᱜᱟ ᱵᱩᱨᱩᱭᱟ᱾ ᱦᱳᱭ, ᱦᱳᱭ, ᱚᱱᱠᱟ ᱫᱷᱟᱨᱟ ᱜᱮ ᱩᱱᱤ ᱫᱚᱭ ᱞᱟᱹᱭ ᱦᱚᱪᱚᱭᱮᱫᱟ, ᱚᱱᱠᱟᱧ ᱵᱩᱡᱷᱟᱹᱣ ᱠᱮᱫᱮᱭᱟ᱾ ᱦᱳᱭ, ᱟᱫᱚ ᱜᱚᱢᱠᱮ ᱩᱱᱤ ᱥᱟᱞᱟᱜ ᱨᱚᱯᱚᱲ ᱦᱩᱭ ᱠᱟᱱᱟ ᱟᱭᱢᱟ ᱜᱮ᱾ ᱟᱫᱚ ᱩᱱᱤ ᱥᱟᱞᱟᱜ ᱦᱚᱸ ᱟᱢ ᱛᱩᱞᱩᱡ ᱦᱚᱸ ᱨᱚᱯᱚᱲ ᱦᱩᱭ ᱠᱟᱱᱟ? ᱦᱮᱸ, ᱨᱚᱯᱚᱲ ᱦᱩᱭ ᱠᱟᱱᱟ ᱟᱭᱢᱟ ᱵᱟᱨ ᱜᱮ᱾ ᱟᱪᱪᱷᱟ, ᱟᱪᱪᱷᱟ, ᱟᱪᱪᱷᱟ᱾ ᱟᱫᱚ ᱩᱱᱤ ᱫᱚ ᱮᱠᱪᱩᱭᱮᱞᱤ ᱩᱱᱤ ᱫᱚ ᱵᱤᱜᱽᱜᱟᱱ ᱯᱨᱚᱡᱩᱠᱛᱤ ᱛᱮ ᱡᱟᱦᱟᱸ ᱠᱤᱪᱷᱩ ᱱᱟᱦᱟᱜ ᱡᱩᱜᱽ ᱨᱮᱱ ᱵᱳᱭᱜᱟᱱᱤᱠ ᱠᱚᱠᱚ ᱚᱞ ᱟᱠᱟᱫᱟ, ᱛᱚᱞ ᱟᱠᱟᱫᱟ ᱠᱚ, ᱚᱱᱟ ᱨᱮᱱᱟᱜ ᱚᱞ ᱯᱟᱲᱦᱟᱣ ᱠᱟᱛᱮᱫ ᱜᱮ ᱟᱡ ᱫᱚ ᱡᱷᱚᱛᱚ ᱫᱤᱥᱚᱢ ᱨᱮᱱᱟᱜ ᱡᱷᱚᱛᱚ ᱠᱤᱪᱷᱩ ᱟᱡ ᱮ, ᱢᱟᱱᱮ ᱚᱱᱟ ᱞᱮᱠᱟᱜᱮ ᱢᱚᱱᱮᱭᱮᱫᱟᱭ ᱡᱮ ᱵᱤᱜᱽᱜᱟᱱ ᱠᱷᱚᱱᱟᱜ ᱫᱚ ᱚᱠᱚᱭ ᱦᱚᱸ ᱵᱟᱝᱠᱚ ᱥᱚᱨᱮᱥᱟ᱾ ᱚᱱᱟ ᱠᱟᱛᱷᱟ ᱜᱮ ᱟᱭᱟᱜ ᱩᱫᱽᱫᱮᱥᱥᱚ ᱠᱟᱱ ᱛᱟᱭᱟ᱾ ᱟᱫᱚ ᱩᱱᱤ ᱥᱟᱞᱟᱜ ᱟᱭᱢᱟ ᱵᱟᱨ ᱨᱚᱯᱚᱲ ᱦᱩᱭ ᱠᱟᱱᱟ, ᱤᱠᱷᱟᱹᱱ ᱟᱫᱚ ᱩᱱᱤ ᱴᱷᱮᱱ ᱠᱩᱠᱞᱤ ᱠᱚ ᱟᱭᱢᱟ ᱫᱚᱦᱚ ᱦᱩᱭ ᱠᱟᱱᱟ, ᱱᱚᱣᱟ ᱨᱮᱱᱟᱜ ᱥᱚᱴᱷᱤᱠ ᱡᱚᱵᱟᱵ ᱫᱚ ᱵᱟᱭ ᱮᱢ ᱫᱟᱲᱮ ᱠᱟᱣᱫᱟ᱾ ᱩᱞᱴᱟᱹ ᱥᱮᱫ ᱛᱮ ᱡᱚᱵᱟᱵ ᱮ ᱮᱢᱟᱭ, ᱡᱮᱞᱮᱠᱟ ᱫᱚᱦᱚ ᱦᱩᱭ ᱞᱮᱱᱟ ᱡᱮ ᱡᱩᱫᱤ ᱟᱵᱚᱣᱟᱜ ᱢᱟᱱᱟᱣ ᱵᱟᱛᱟᱣ ᱵᱚᱸᱜᱟ ᱵᱩᱨᱩ ᱟᱹᱨᱤᱪᱟᱹᱞᱤ ᱱᱚᱣᱟ ᱠᱚ ᱡᱩᱫᱤ ᱱᱮᱢᱟᱪᱟᱨ ᱵᱚᱸᱜᱟ ᱵᱩᱨᱩ, ᱟᱵᱚ ᱜᱩᱡᱩᱜ ᱵᱩᱨᱩ, ᱵᱷᱟᱸᱰᱟᱱ ᱠᱚ, ᱱᱚᱣᱟ ᱠᱚ ᱵᱟᱵᱚᱱ ᱢᱟᱱᱟᱣ ᱵᱟᱛᱟᱣᱟ ᱥᱮ ᱵᱟᱵᱚᱱ ᱠᱚᱨᱟᱣᱟ, ᱛᱟᱦᱚᱞᱮ ᱠᱷᱟᱱ ᱫᱚ ᱱᱤᱛᱚᱜ ᱟᱭᱳ ᱵᱟᱵᱟ ᱦᱚᱸ ᱵᱟᱵᱚᱱ ᱩᱨᱩᱢ ᱠᱚᱣᱟ, ᱵᱚᱭᱦᱟ ᱢᱤᱥᱤ ᱦᱚᱸ ᱵᱟᱵᱚᱱ ᱩᱨᱩᱢ ᱠᱚᱣᱟ᱾ ᱦᱮᱸ, ᱟᱫᱚ ᱩᱱᱤ ᱫᱚ ᱫᱷᱚᱨᱚᱢ ᱴᱟᱜ ᱵᱤᱥᱚᱭ ᱦᱚᱸ ᱪᱚ ᱩᱱᱤ ᱢᱟ ᱵᱟᱭ ᱢᱮᱱᱮᱫ ᱠᱟᱱ, ᱩᱱᱤ ᱦᱚᱸᱭ ᱢᱮᱱᱫᱟ ᱫᱷᱚᱨᱚᱢ ᱞᱮᱠᱟᱱ ᱡᱟᱦᱟᱱ ᱡᱤᱱᱤᱥ ᱜᱮ ᱵᱟᱹᱱᱩᱜᱼᱟ, ᱚᱱᱠᱟᱭ ᱢᱮᱱ ᱦᱚᱪᱚᱭᱮᱫᱟ᱾ ᱦᱳᱭ, ᱟᱫᱚ ᱩᱱᱤᱭᱟᱜ ᱠᱟᱛᱷᱟ ᱢᱟ ᱠᱟᱛᱷᱟ ᱠᱟᱱᱟ ᱡᱮ ᱫᱷᱚᱨᱚᱢ ᱡᱩᱫᱤ, ᱟᱫᱚ ᱩᱱᱤ ᱴᱷᱮᱱ ᱠᱩᱠᱞᱤ ᱫᱚᱦᱚᱭ ᱞᱮᱱᱟ, ᱫᱷᱚᱨᱚᱢ ᱡᱩᱫᱤ ᱵᱟᱹᱱᱩᱜᱼᱟ, ᱛᱟᱦᱚᱞᱮ ᱠᱷᱟᱱ ᱫᱚ ᱟᱵᱚ ᱫᱚ ᱥᱩᱫᱷᱩ ᱡᱟᱹᱛ, ᱡᱟᱹᱛ ᱫᱚ ᱚᱠᱟ ᱠᱷᱚᱱᱟᱜ ᱠᱮᱴᱮᱡ ᱢᱮᱱᱟᱜᱼᱟ? ᱟᱫᱚ ᱱᱚᱣᱟᱴᱟᱜ ᱫᱚ ᱠᱟᱛᱷᱟ ᱫᱚ ᱠᱟᱱᱟ, ᱢᱚᱦᱟᱥᱚᱭ, ᱩᱱᱤ ᱫᱚ ᱱᱚᱣᱟ ᱫᱷᱚᱨᱚᱢ ᱨᱮᱭᱟᱜ ᱜᱮᱭᱟᱱ ᱜᱮ ᱵᱟᱹᱱᱩᱜᱼᱟ, ᱥᱮ ᱫᱷᱚᱨᱚᱢ ᱨᱮᱭᱟᱜ ᱵᱟᱰᱟᱭ ᱜᱮ ᱵᱟᱹᱱᱩᱜᱼᱟ, ᱚᱠᱟᱴᱟᱜ ᱫᱷᱚᱨᱚᱢ ᱠᱚ ᱢᱮᱛᱟᱜᱼᱟ, ᱥᱮ ᱪᱮᱫ ᱞᱮᱠᱟᱱᱟ ᱫᱷᱚᱨᱚᱢ, ᱱᱚᱣᱟ ᱨᱮᱭᱟᱜ ᱵᱩᱡᱷᱟᱹᱣ ᱜᱮ ᱵᱟᱭ ᱧᱟᱢ ᱠᱟᱫᱟ᱾ ᱩᱱᱤ ᱫᱚ ᱠᱷᱟᱹᱞᱤ ᱠᱤᱛᱟᱹᱵ ᱠᱚᱨᱮᱭ ᱯᱟᱲᱦᱟᱣ ᱠᱟᱫᱟ, ᱠᱤᱛᱟᱹᱵ ᱜᱮᱭ ᱯᱟᱲᱦᱟᱣ ᱠᱟᱫᱟ, ᱟᱨ ᱱᱚᱣᱟ ᱥᱚᱢᱟᱡᱽ ᱨᱮᱫᱚ ᱵᱟᱭ ᱚᱫᱽᱫᱷᱚᱭᱚᱱ ᱠᱟᱫᱟ, ᱥᱚᱢᱟᱡᱽ ᱪᱮᱫ ᱮ ᱢᱮᱱᱫᱟ ᱥᱮ ᱥᱚᱢᱟᱡᱽ ᱨᱮ ᱪᱮᱫ ᱞᱮᱠᱟ ᱠᱟᱱᱟ, ᱟᱹᱨᱤᱪᱟᱹᱞᱤ ᱪᱮᱫ ᱠᱟᱱᱟ, ᱥᱮ ᱥᱚᱢᱟᱡᱽ ᱨᱮᱭᱟᱜ ᱨᱤᱛᱤ ᱨᱮᱣᱟᱡᱽ ᱥᱮ ᱱᱤᱭᱚᱢ ᱫᱷᱚᱨᱚᱢ ᱪᱮᱫ ᱞᱮᱠᱟ ᱠᱟᱱᱟ, ᱱᱚᱣᱟ ᱠᱚᱫᱚ ᱵᱟᱭ ᱧᱮᱞ ᱠᱟᱜᱼᱟ ᱡᱟᱹᱱᱤᱡ᱾ ᱚᱱᱟ ᱦᱳᱭ, ᱦᱳᱭ᱾ ᱟᱫᱚ ᱯᱟᱲᱦᱟᱣ ᱫᱚ ᱵᱷᱟᱹᱜᱤ ᱞᱮᱠᱟ ᱜᱮᱭ ᱯᱟᱲᱦᱟᱣ ᱠᱟᱱᱟ, ᱵᱚᱞᱮ ᱤᱭᱟᱹ ᱜᱮ, ᱢᱮᱱᱠᱷᱟᱱ ᱱᱚᱛᱮᱱᱟᱜ ᱥᱚᱢᱟᱡᱽ ᱨᱮᱭᱟᱜ ᱥᱴᱟᱰᱤ ᱵᱟᱭ ᱥᱴᱟᱰᱤ ᱟᱠᱟᱫ ᱛᱮᱫᱚ ᱩᱱᱤ ᱫᱚ ᱱᱚᱛᱮᱱᱟᱜ ᱫᱚ ᱚᱱᱮ ᱚᱱᱫᱷ ᱵᱤᱥᱣᱟᱥ ᱜᱮᱭ ᱢᱮᱛᱟᱣᱟᱜ ᱠᱟᱱᱟ᱾ ᱦᱳᱭ, ᱮᱠᱫᱚᱢ ᱱᱚᱣᱟ ᱠᱟᱛᱷᱟ ᱠᱟᱱ ᱜᱮᱭᱟ᱾ ᱟᱫᱚ ᱱᱚᱣᱟ ᱥᱟᱶᱛᱟ ᱨᱮ ᱚᱞ ᱯᱩᱨᱟᱹ ᱫᱷᱟᱨᱟᱯᱟᱛ ᱠᱷᱚᱱᱟᱜ PhD ᱞᱮᱱ ᱱᱟ, ᱛᱚ ᱱᱚᱣᱟ ᱨᱮᱱᱟᱜ ᱛᱮᱛᱮᱫ ᱛᱮᱢ ᱛᱚᱵᱟᱜ ᱛᱤᱭᱳᱜ ᱫᱟᱲᱮᱭᱟᱜᱼᱟ᱾ ᱟᱫᱚ ᱵᱤᱜᱽᱜᱟᱱᱤᱠᱟᱜ ᱚᱞ ᱵᱳᱭ ᱛᱮᱢ PhD ᱟᱠᱟᱫᱼᱟ᱾ ᱟᱫᱚ ᱟᱢ ᱫᱚ ᱚᱱᱟ ᱵᱤᱜᱽᱜᱟᱱᱤᱠᱟᱜ ᱰᱟᱦᱟᱨ ᱛᱮᱜᱮ ᱟᱢ ᱫᱚᱢ ᱛᱟᱲᱟᱢᱟ ᱥᱮ? ᱡᱚᱛᱚ ᱡᱮᱞᱮᱠᱟ ᱢᱤᱫᱴᱟᱝ ᱪᱟᱹᱥᱤ ᱫᱚ ᱚᱯᱷᱤᱥ ᱟᱫᱟᱞᱚᱛ ᱨᱮᱱᱟᱜ ᱠᱟᱛᱷᱟ ᱫᱚ ᱵᱟᱭ ᱵᱩᱡᱷᱟᱹᱣ ᱫᱟᱲᱮᱭᱟᱜᱼᱟ᱾ ᱚᱯᱷᱤᱥ ᱟᱫᱟᱞᱚᱛ ᱨᱮ ᱡᱟᱦᱟᱸᱭ ᱠᱚ ᱢᱟᱥᱴᱟᱨᱚᱜ ᱠᱟᱱᱟ, ᱩᱱᱤ ᱠᱤ ᱪᱟᱥ ᱨᱮᱱᱟᱜ, ᱩᱱᱤ ᱫᱚ ᱩᱱᱟᱹᱜ ᱫᱚ ᱱᱚᱞᱮᱡᱽ ᱵᱟᱹᱱᱩᱜᱼᱟ ᱥᱮ ᱩᱱᱟᱹᱜ ᱫᱚ ᱵᱟᱭ ᱵᱩᱡᱷᱟᱹᱣ᱾ ᱦᱚᱲ ᱚᱱᱟ ᱪᱟᱥ ᱠᱟᱛᱮ ᱫᱚ ᱚᱦᱚᱭ ᱟᱹᱥᱩᱞ ᱫᱟᱲᱮ ᱠᱮᱠᱚᱣᱟ᱾ ᱵᱟᱭ ᱟᱹᱥᱩᱞ ᱫᱟᱲᱮ ᱠᱮᱠᱚᱣᱟ᱾ ᱦᱳᱭ᱾ ᱟᱫᱚ ᱡᱟᱦᱟᱸᱭ ᱡᱟᱦᱟᱸ ᱞᱮᱠᱟ ᱠᱟᱛᱮ ᱡᱤᱭᱚᱱ ᱠᱚ ᱠᱷᱟᱸᱰᱟᱣ ᱟᱠᱟᱫᱼᱟ, ᱟᱡ ᱞᱮᱠᱟ ᱛᱮᱫᱚ ᱚᱱᱟ ᱡᱟᱭᱜᱟ ᱨᱮᱫᱚ ᱯᱟᱨᱯᱷᱮᱠᱴ ᱜᱮᱭᱟ᱾ ᱯᱟᱨᱯᱷᱮᱠᱴ ᱜᱮᱭᱟ᱾ ᱦᱳᱭ᱾ ᱟᱫᱚ ᱢᱤᱫᱴᱟᱝ ᱰᱟᱠᱛᱟᱨ ᱦᱚᱲ ᱫᱚ ᱥᱮ ᱪᱟᱥ ᱠᱟᱛᱮ ᱟᱹᱥᱩᱞ ᱦᱚᱪᱚᱭᱮᱢ, ᱠᱤᱝᱵᱟ ᱩᱱᱤ ᱦᱚᱸ ᱵᱟᱭ ᱟᱹᱥᱩᱞ᱾ ᱟᱨ ᱢᱤᱫᱴᱟᱝ ᱪᱟᱹᱥᱤ ᱦᱚᱲ ᱫᱚ ᱥᱮ ᱰᱟᱠᱛᱟᱨ ᱠᱟᱛᱮ ᱟᱹᱥᱩᱞ ᱦᱚᱪᱚᱭᱮᱢ, ᱩᱱᱤ ᱦᱚᱸ ᱵᱟᱭ ᱟᱹᱥᱩᱞ ᱫᱟᱲᱮᱭᱟᱜᱼᱟ᱾ ᱟᱫᱚ ᱱᱚᱜᱼᱚᱭ ᱱᱤᱭᱟᱹᱴᱟᱜ ᱛᱷᱚᱲᱟ ᱞᱟᱸᱫᱟ ᱧᱚᱜ ᱫᱷᱟᱨᱟ ᱩᱱᱤ ᱮᱢ ᱵᱩᱡᱷᱟᱹᱣ ᱠᱮᱭᱟ᱾ ᱚᱠᱟ ᱫᱚ ᱠᱟᱨᱟᱢ ᱵᱤᱱᱛᱤ ᱨᱮᱭᱟᱜ ᱮ ᱛᱷᱚᱲᱟᱭ ᱢᱮᱱᱫᱟ, ᱠᱟᱨᱟᱢ ᱵᱤᱱᱛᱤ ᱞᱟᱹᱭᱟᱭ ᱠᱟᱱᱟ᱾ ᱱᱚᱣᱟ ᱠᱟᱨᱟᱢ ᱵᱤᱱᱛᱤ ᱟᱫᱷᱟᱨ ᱛᱮᱫᱚ ᱱᱚᱝᱠᱟ ᱥᱮ ᱚᱱᱠᱟ ᱫᱷᱟᱹᱨᱛᱤ ᱥᱤᱨᱡᱟᱹᱣ ᱥᱮ ᱢᱮᱱᱟᱜᱼᱟ᱾ ᱟᱫᱚᱭ ᱢᱮᱱᱫᱟ, ᱱᱚᱣᱟ ᱠᱚᱫᱚ ᱮᱠᱮᱱ ᱚᱱᱫᱷ ᱵᱤᱥᱣᱟᱥ ᱠᱟᱱᱟ, ᱱᱚᱣᱟ ᱫᱚ ᱵᱟᱝ᱾ ᱟᱫᱚᱧ ᱢᱮᱛᱟᱭ ᱠᱟᱱᱟ, ᱚᱱᱫᱷ ᱵᱤᱥᱣᱟᱥ ᱥᱮ ᱡᱟᱦᱟᱱᱟᱜ ᱠᱟᱱ ᱜᱮ, ᱤᱧ ᱫᱚ ᱚᱱᱟ ᱫᱚ ᱵᱟᱹᱧ ᱵᱟᱲᱟᱭᱟ, ᱵᱟᱝ ᱫᱚ ᱚᱱᱫᱷ ᱵᱤᱥᱣᱟᱥ ᱠᱟᱱᱟ ᱥᱮ ᱵᱟᱝ ᱠᱟᱱᱟ᱾ ᱢᱮᱱᱠᱷᱟᱱ ᱱᱚᱣᱟ ᱚᱠᱟ ᱠᱟᱹᱦᱱᱤ ᱠᱚ ᱞᱟᱹᱭᱟ, ᱠᱤᱥᱟᱹ ᱠᱚ ᱞᱟᱹᱭᱟ, ᱛᱮ ᱱᱚᱣᱟ ᱛᱮ ᱟᱢ ᱵᱚᱞᱮ ᱜᱮᱭᱟᱱᱮᱢ ᱧᱟᱢ ᱫᱟᱲᱮᱭᱟᱜᱼᱟ᱾ ᱱᱚᱣᱟ ᱨᱮ ᱥᱤᱠᱷᱟᱹᱣᱱᱟ ᱠᱟᱛᱷᱟ ᱟᱹᱰᱤ ᱰᱷᱮᱨ ᱢᱮᱱᱟᱜᱼᱟ᱾ ᱟᱫᱚ ᱚᱱᱟ ᱥᱟᱹᱨᱤ ᱠᱟᱱᱟ ᱥᱮ ᱵᱟᱝ ᱠᱟᱱᱟ, ᱚᱱᱟ ᱥᱮᱫ ᱫᱚ ᱤᱧ ᱫᱚ ᱵᱟᱹᱧ ᱪᱟᱞᱟᱜ ᱠᱟᱱᱟ᱾ ᱚᱱᱟ ᱨᱮᱫᱚ ᱠᱷᱟᱹᱞᱤ ᱚᱱᱟ ᱨᱮ ᱪᱮᱫ ᱠᱚ ᱥᱤᱠᱷᱟᱹᱣᱱᱟ ᱧᱟᱢᱚᱜ ᱠᱟᱱᱟ, ᱚᱱᱟᱧ ᱵᱩᱡᱷᱟᱹᱣ ᱫᱟᱲᱮᱭᱟᱜ ᱠᱟᱱᱟ, ᱱᱚᱣᱟᱧ ᱞᱟᱹᱭᱟᱭ ᱠᱟᱱᱟ᱾ ᱟᱫᱚᱭ ᱢᱮᱱᱫᱟ, ᱵᱟᱝ, ᱚᱱᱟ ᱫᱚ ᱚᱱᱫᱷ ᱵᱤᱥᱣᱟᱥ ᱠᱟᱱᱟ, ᱚᱱᱟ ᱨᱮᱫᱚ ᱪᱟᱞᱟᱣ ᱜᱮ ᱵᱟᱝ ᱡᱟᱹᱨᱩᱲᱟ᱾ ᱟᱫᱚᱧ ᱢᱮᱛᱟᱭ ᱠᱟᱱᱟ, ᱛᱚᱵᱮ ᱠᱷᱟᱡ ᱫᱚ ᱡᱟᱦᱟᱸ ᱛᱤᱨᱮ ᱠᱟᱨᱟᱢ ᱦᱩᱭᱩᱜᱼᱟ, ᱛᱚᱵᱮ ᱫᱚ ᱟᱢ ᱚᱠᱟ ᱫᱷᱟᱹᱨᱛᱤ ᱥᱤᱨᱡᱟᱹᱣ ᱮᱢ ᱢᱮᱱᱮᱫ ᱠᱟᱱ ᱵᱤᱜᱽᱜᱟᱱᱤᱠ ᱫᱷᱟᱨᱟᱛᱮ, ᱛᱚᱵᱮ ᱱᱚᱣᱟ ᱵᱚᱱ ᱚᱸᱰᱮ ᱵᱚᱱ ᱵᱤᱱᱛᱤᱭᱟ ᱱᱚᱝᱠᱟ᱾ ᱟᱫᱚᱭ ᱢᱮᱱᱫᱟ, ᱦᱮᱸ, ᱚᱱᱠᱟ ᱵᱚᱱ ᱵᱤᱱᱛᱤᱭᱟ᱾ ᱦᱳᱭ, ᱟᱫᱚ ᱩᱱᱤ ᱦᱚᱸ ᱱᱚᱝᱠᱟ ᱠᱩᱠᱞᱤ ᱫᱚᱦᱚ ᱦᱩᱭ ᱠᱟᱱᱟ ᱡᱮ ᱛᱟᱦᱚᱞᱮ ᱡᱟᱦᱟᱸ ᱟᱵᱚ ᱱᱚᱣᱟ ᱪᱮᱫ ᱠᱚ ᱞᱟᱹᱭᱟ, ᱡᱮ ᱟᱵᱚᱣᱟᱜ ᱡᱟᱦᱟᱸ ᱟᱹᱨᱤᱪᱟᱹᱞᱤ ᱠᱚ ᱢᱮᱱᱟᱜᱼᱟ, ᱨᱟᱭᱨᱤᱛ ᱠᱚ ᱢᱮᱱᱟᱜ ᱟᱱ ᱛᱟᱵᱚᱱᱟ, ᱟᱵᱚᱣᱟᱜ ᱡᱟᱦᱟᱸ ᱵᱚᱭᱦᱟ ᱵᱩᱦᱤᱱ, ᱠᱟᱠᱟ ᱠᱷᱩᱲᱟᱹ, ᱢᱟᱢᱟ ᱢᱟᱹᱢᱤ, ᱡᱮᱴᱷᱟ ᱡᱮᱴᱷᱤ, ᱫᱟᱫᱟ ᱫᱤᱫᱤ, ᱟᱨᱦᱚᱸ ᱡᱟᱦᱟᱸ ᱢᱟᱹᱱᱢᱤᱭᱟᱜ ᱡᱟᱦᱟᱸ ᱠᱚᱨᱚᱱᱤᱭᱚ ᱠᱚ ᱢᱮᱱᱟᱜᱼᱟ, ᱟᱹᱱ ᱟᱹᱨᱤ ᱠᱚ ᱢᱮᱱᱟᱜ ᱟᱱ ᱛᱟᱵᱚᱱᱟ, ᱱᱚᱣᱟ ᱠᱚᱫᱚ ᱛᱟᱦᱚᱞᱮ ᱟᱵᱚ ᱵᱤᱜᱽᱜᱟᱱᱮ ᱮᱢᱟᱜ ᱵᱚᱱ ᱛᱟᱦᱮᱸᱫ ᱡᱮ ᱵᱟᱵᱟ ᱫᱚ ᱥᱚᱱᱢᱟᱱᱟᱭ ᱢᱮ, ᱟᱭᱳ ᱦᱚᱸ ᱥᱚᱱᱢᱟᱱᱟᱭ ᱢᱮ, ᱵᱚᱭᱦᱟ ᱫᱚ ᱢᱟᱱᱟᱣᱮᱢ, ᱫᱟᱫᱟ ᱫᱚ ᱵᱚᱭᱦᱟ ᱵᱩᱦᱤᱱ ᱪᱮᱛᱟᱱ ᱵᱟᱹᱲᱤᱡ ᱵᱮᱯᱟᱨᱮ ᱱᱚᱣᱟ ᱠᱚ ᱵᱟᱹᱲᱤᱡ ᱥᱟᱹᱜᱟᱹᱭ ᱵᱟᱭ ᱜᱟᱱᱚᱜᱼᱟ᱾ ᱢᱟᱢᱟ ᱢᱟᱢᱤ ᱠᱟᱠᱟ ᱠᱟᱠᱤ ᱱᱚᱣᱟ ᱠᱚᱫᱚ ᱪᱮᱫ ᱵᱤᱜᱽᱜᱟᱱ ᱵᱳᱭᱜᱟᱱᱤᱠᱮ ᱪᱮᱫᱟᱜ ᱵᱚᱱ ᱛᱟᱦᱮᱸᱫ? ᱛᱮᱦᱮᱧ ᱟᱵᱚ ᱡᱟᱦᱟᱸ ᱵᱚᱱ ᱟᱯᱟᱥᱩᱞᱚᱜ ᱠᱟᱱᱟ, ᱡᱟᱦᱟᱸ ᱵᱚᱱ ᱱᱤᱛᱚᱜ ᱱᱟᱯᱟᱭ ᱨᱮ ᱫᱷᱟᱹᱨᱛᱤ ᱨᱮ ᱛᱚᱞ ᱠᱟᱛᱮᱫ ᱢᱮᱱᱟᱜ ᱵᱚᱱ᱾ ᱚᱱᱟ ᱠᱚᱫᱚ ᱵᱟᱭ ᱪᱮᱫ ᱟᱠᱟᱫᱟ ᱩᱱᱤ ᱫᱚ᱾ ᱱᱚᱣᱟ ᱠᱚᱫᱚ ᱵᱟᱭ ᱪᱮᱫ ᱟᱠᱟᱫᱟ᱾ ᱩᱱᱤ ᱫᱚᱭ ᱢᱮᱱᱮᱫ ᱠᱟᱱᱟ, ᱚᱱᱮ ᱚᱠᱟᱧ ᱢᱮᱱ ᱞᱮᱫᱟ, ᱜᱩᱨᱩ ᱜᱮ ᱤᱧ ᱨᱮᱱ ᱫᱚ ᱵᱟᱹᱱᱩᱜ ᱠᱚᱣᱟ᱾ ᱟᱫᱚᱧ ᱢᱮᱛᱟᱭ ᱠᱟᱱᱟ, ᱧᱮᱞ ᱢᱮ, ᱩᱱᱟᱹᱜ ᱜᱮᱭᱟᱱᱤᱢ ᱞᱟᱹᱭᱮᱫ ᱠᱟᱱᱟ, ᱩᱱᱟᱹᱜ ᱮᱢ ᱯᱟᱲᱦᱟᱣ ᱮᱢ ᱞᱟᱹᱭᱮᱫ ᱠᱟᱱᱟ, ᱱᱤᱱᱟᱹᱜ ᱤᱧ ᱯᱟᱲᱦᱟᱣ ᱠᱟᱱᱟ, ᱤᱱᱟᱹᱜ ᱤᱧ ᱯᱟᱲᱦᱟᱣ ᱠᱟᱱᱟ, ᱛᱚᱵᱮ ᱚᱱᱟ ᱨᱮᱭᱟᱜ ᱢᱚᱛᱞᱚᱵ ᱫᱚ ᱟᱢ ᱫᱚ ᱠᱷᱟᱹᱞᱤ ᱟᱢ ᱫᱚ ᱠᱟᱹᱴᱤᱡ ᱨᱮ ᱠᱤᱛᱟᱹᱵ ᱠᱚ ᱦᱟᱛᱟᱣ ᱟᱹᱜᱩᱣᱟᱫ ᱢᱮᱭᱟ, ᱰᱷᱮᱨᱤᱭᱟᱫ ᱢᱮᱭᱟ ᱠᱚ ᱚᱸᱰᱮ, ᱟᱨ ᱟᱢ ᱛᱮᱜᱮ ᱱᱩᱱᱟᱹᱜ ᱪᱮᱛᱟᱱᱮᱢ ᱨᱟᱠᱟᱵ ᱮᱱᱟ᱾ ᱟᱫᱚᱧ ᱢᱮᱱᱫᱟ, ᱵᱟᱝ, ᱚᱱᱟ ᱫᱚ ᱩᱱᱠᱩ ᱴᱤᱪᱟᱨ ᱠᱚ ᱛᱟᱦᱮᱸ ᱠᱟᱱᱟ, ᱴᱤᱪᱟᱨ ᱠᱚ ᱤᱭᱟᱹ ᱠᱟᱱᱟ᱾ ᱟᱫᱚ ᱦᱟᱹᱭ ᱦᱟᱹᱭ, ᱚᱱᱟ ᱜᱮᱪᱚ ᱵᱩᱡᱷᱟᱹᱣ ᱵᱟᱢ ᱧᱟᱢᱮᱫ᱾ ᱩᱱᱠᱩ ᱜᱩᱨᱩ ᱫᱚ ᱚᱠᱚᱭ ᱠᱚ ᱢᱮᱛᱟᱣ ᱠᱚᱣᱟ? ᱚᱠᱚᱭ ᱟᱢᱮ ᱥᱤᱠᱪᱷᱟᱭ ᱮᱢᱟᱣᱟᱢ, ᱩᱱᱤ ᱜᱮ ᱛᱷᱚᱨ ᱜᱩᱨᱩ ᱫᱚ ᱟᱢᱨᱮᱱ ᱫᱚᱭ ᱦᱩᱭᱩᱜᱼᱟ᱾ ᱟᱫᱚ ᱚᱱᱟ ᱫᱚ ᱛᱤᱨᱤᱛ ᱵᱟᱭ ᱥᱣᱤᱠᱟᱨ ᱫᱟ, ᱟᱨᱮ ᱢᱮᱱᱫᱟ, ᱱᱤᱛ ᱦᱚᱸ ᱤᱧ ᱫᱚ ᱩᱱᱠᱩ ᱫᱚ ᱵᱟᱹᱧ ᱰᱚᱵᱚᱜ ᱵᱟᱲᱟ ᱟᱠᱚᱣᱟ᱾ ᱩᱱᱠᱩ ᱫᱚ, ᱩᱱᱠᱩ ᱚᱠᱚᱭ ᱯᱟᱲᱦᱟᱣ ᱠᱤᱫᱤᱧ, ᱚᱠᱚᱭ ᱴᱷᱮᱡ ᱥᱤᱠᱪᱷᱟᱧ ᱧᱟᱢ ᱠᱮᱫ, ᱩᱱᱤ ᱥᱠᱩᱞ ᱨᱮᱱ ᱚᱠᱚᱭ ᱴᱤᱪᱟᱨ ᱠᱟᱱᱟ ᱠᱚ, ᱩᱱᱠᱩ ᱴᱷᱮᱡ ᱫᱚ, ᱩᱱᱠᱩ ᱫᱚ ᱵᱟᱹᱧ ᱰᱚᱵᱚᱜ ᱵᱟᱲᱟ ᱟᱠᱚᱣᱟ ᱤᱧ ᱫᱚ, ᱚᱱᱠᱟᱭ ᱢᱮᱱᱫᱟ᱾ ᱟᱫᱚ ᱚᱱᱟ ᱟᱫᱷᱟᱨ ᱛᱮᱧ ᱵᱩᱡᱷᱟᱹᱣ ᱫᱮᱭᱟ, ᱱᱩᱭ ᱫᱚ ᱱᱚᱣᱟ ᱠᱚ ᱨᱮᱭᱟᱜ, ᱱᱚᱛᱮ ᱚᱠᱚᱭ ᱴᱷᱮᱡ ᱚᱠᱟ ᱞᱮᱠᱟ ᱵᱮᱣᱦᱟᱨ ᱡᱟᱹᱨᱩᱲᱟ, ᱥᱮ ᱱᱚᱣᱟ ᱠᱚ ᱵᱮᱣᱦᱟᱨ ᱠᱚᱨᱮᱱᱟᱜ ᱫᱚ ᱵᱟᱰᱟᱭ ᱵᱟᱹᱱᱩᱜᱼᱟ᱾ ᱮᱠᱫᱚᱢ ᱵᱟᱝ, ᱱᱚᱞᱮᱡᱽ ᱟᱹᱰᱤ ᱠᱷᱟᱴᱚ ᱜᱮᱛᱟᱭᱟ᱾ ᱥᱩᱫᱷᱩ ᱢᱤᱫᱴᱟᱝ ᱢᱤᱫ ᱛᱚᱲᱯᱟ ᱛᱮᱫᱚ ᱟᱨ ᱫᱤᱥᱚᱢ ᱨᱮᱱᱟᱜ ᱡᱷᱚᱛᱚ ᱠᱤᱪᱷᱩ ᱫᱚ ᱵᱟᱵᱚᱱ ᱵᱤᱪᱟᱹᱨ ᱫᱟᱲᱮᱭᱟᱜᱼᱟ᱾ ᱟᱫᱚ ᱩᱱᱤ ᱨᱮᱱ ᱫᱚ ᱟᱹᱰᱤ ᱟᱭᱢᱟ ᱨᱚᱯᱚᱲ ᱦᱩᱭ ᱠᱟᱱᱟ, ᱡᱮ ᱚᱱᱟ ᱠᱚ ᱧᱮᱞ ᱟᱨᱦᱚᱸ ᱨᱚᱯᱚᱲ ᱦᱩᱭ ᱞᱮᱱᱟ ᱡᱮ ᱛᱟᱦᱚᱞᱮ ᱠᱷᱟᱱ ᱫᱚ ᱟᱵᱚ ᱡᱩᱫᱤ ᱡᱟᱦᱟᱸ ᱱᱤᱛᱚᱜ ᱱᱚᱜᱼᱚᱭ ᱫᱟᱨᱮ, ᱯᱨᱚᱠᱨᱤᱛᱤ ᱜᱮ ᱟᱵᱚᱨᱮᱱ ᱵᱚᱸᱜᱟ ᱠᱟᱱᱟ ᱠᱚ, ᱱᱚᱣᱟ ᱚᱛ ᱦᱟᱥᱟ ᱫᱷᱤᱨᱤ ᱫᱟᱨᱮ᱾ ᱟᱵᱚᱨᱮᱱ ᱜᱩᱨᱩ ᱢᱟ ᱛᱚ ᱱᱩᱠᱩ ᱜᱮ ᱟᱥᱚᱞ ᱜᱩᱨᱩ ᱠᱟᱱ ᱛᱟᱵᱚᱱᱟ ᱠᱚ᱾ ᱡᱟᱱᱟᱢ ᱟᱭᱳ ᱫᱚᱢ ᱢᱟᱱᱟᱣᱮ ᱠᱟᱱᱟ ᱥᱮ ᱵᱟᱝ? ᱢᱟᱱᱟᱣᱮ ᱠᱟᱱ ᱜᱮᱭᱟᱢ᱾ ᱪᱮᱫᱟᱜ ᱮᱢ ᱢᱟᱱᱟᱣᱮ ᱠᱟᱱᱟ? ᱡᱮ ᱩᱱᱤ ᱫᱚ 10 ᱢᱟᱥ 10 ᱫᱤᱱᱮ ᱫᱚᱦᱚ ᱞᱮᱫ ᱢᱮᱭᱟ ᱟᱭᱟᱜ ᱜᱚᱨᱵᱷᱚ ᱨᱮ, ᱚᱱᱟ ᱛᱟᱭᱱᱚᱢ ᱫᱷᱩᱲᱤ ᱫᱷᱟᱹᱨᱛᱤ ᱨᱮ ᱩᱭᱩᱜ ᱠᱮᱫ ᱢᱮᱭᱟ, ᱤᱱᱟᱹ ᱛᱟᱭᱱᱚᱢ ᱩᱱᱤ ᱦᱟᱨᱟ ᱵᱩᱨᱩ ᱠᱮᱫ ᱢᱮᱭᱟ, ᱦᱚᱲ ᱞᱮᱠᱟ ᱦᱚᱲᱮ ᱵᱮᱱᱟᱣ ᱠᱮᱫ ᱢᱮᱭᱟ, ᱤᱱᱟᱹ ᱠᱷᱟᱹᱛᱤᱨᱮᱢ ᱢᱟᱱᱟᱣᱮ ᱠᱟᱱᱟ᱾ ᱤᱱᱟᱹ ᱠᱷᱟᱹᱛᱤᱨᱮᱢ ᱢᱟᱱᱟᱣᱮ ᱠᱟᱱᱟ᱾ ᱟᱨ ᱟᱢ ᱦᱚᱸ ᱚᱱᱟ ᱞᱟᱭᱤᱱ ᱨᱮᱜᱮ ᱟᱢ ᱦᱚᱸᱢ ᱢᱚᱦᱰᱟᱜᱼᱟ, ᱟᱨᱦᱚᱸ ᱟᱢ ᱪᱟᱞᱟᱜᱼᱟ᱾ ᱟᱨ ᱡᱟᱦᱟᱸ ᱛᱤᱨᱮ ᱡᱩᱫᱤ ᱟᱢ ᱱᱤᱛᱚᱜ ᱟᱢ ᱜᱚᱜᱚ ᱵᱟᱵᱟ ᱵᱟᱢ ᱢᱟᱱᱚᱛ ᱠᱤᱱᱟᱹ, ᱛᱚᱵᱮ ᱟᱢ ᱨᱮᱱ ᱦᱚᱸ ᱜᱤᱫᱟᱹᱨ ᱯᱤᱫᱟᱹᱨ ᱢᱮᱱᱟᱜ ᱠᱚᱣᱟ, ᱩᱱᱠᱩ ᱡᱩᱫᱤ ᱵᱟᱠᱚ ᱢᱟᱱᱚᱛ ᱢᱮ ᱠᱷᱟᱡ, ᱩᱱ ᱡᱚᱠᱷᱮᱡ ᱟᱢᱮᱢ ᱵᱩᱡᱷᱟᱹᱣᱟ ᱵᱚᱞᱮ ᱟᱢ ᱚᱠᱟ ᱞᱮᱠᱟᱛᱮ ᱜᱤᱫᱽᱨᱟᱹᱢ ᱦᱟᱨᱟ ᱞᱮᱫᱮᱭᱟ, ᱪᱮᱫ ᱞᱮᱠᱟᱛᱮᱢ ᱦᱟᱨᱟ ᱞᱮᱫᱮᱭᱟ, ᱟᱨ ᱩᱱᱤ ᱵᱮᱼᱢᱟᱱᱚᱛ ᱢᱮᱭᱟ, ᱩᱱ ᱡᱚᱠᱷᱮᱡ ᱟᱢᱮᱢ ᱵᱩᱡᱷᱟᱹᱣ ᱫᱟᱲᱮᱭᱟᱜᱼᱟ ᱵᱚᱞᱮ ᱜᱚᱜᱚ ᱵᱟᱵᱟ ᱟᱨ ᱜᱤᱫᱽᱨᱟᱹᱣᱟᱜ ᱪᱮᱫ ᱥᱚᱢᱵᱚᱱᱫᱷ ᱢᱮᱱᱟᱜᱼᱟ, ᱥᱮ ᱪᱮᱫ ᱞᱮᱠᱟ ᱵᱮᱣᱦᱟᱨ ᱡᱟᱹᱨᱩᱲᱟ ᱟᱨ ᱥᱮ ᱪᱮᱫ ᱞᱮᱠᱟ ᱡᱟᱹᱨᱩᱲᱟ, ᱩᱱ ᱡᱚᱠᱷᱮᱡ ᱮᱢ ᱪᱮᱫᱟ᱾ ᱩᱱ ᱥᱚᱢᱚᱭ ᱮᱢ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱫᱟᱲᱮᱭᱟᱜᱼᱟ᱾ ᱟᱨ ᱚᱱᱟ ᱡᱤᱱᱤᱥ ᱜᱮ ᱠᱟᱱᱟ᱾ ᱟᱨ ᱟᱵᱚ ᱫᱚ, ᱟᱵᱚᱨᱮᱱ ᱵᱚᱸᱜᱟ ᱵᱩᱨᱩ ᱫᱚᱵᱚᱱ ᱞᱟᱹᱭᱟ ᱡᱮ ᱚᱠᱚᱭ ᱠᱟᱱᱟ ᱠᱚ? ᱱᱚᱣᱟ ᱯᱨᱚᱠᱨᱤᱛᱤ, ᱱᱚᱣᱟ ᱚᱛ, ᱫᱷᱤᱨᱤ, ᱫᱟᱨᱮ, ᱫᱷᱟᱹᱨᱛᱤ, ᱱᱚᱣᱟ ᱠᱚ᱾ ᱟᱫᱚ ᱱᱚᱣᱟ ᱠᱚᱦᱚᱸ ᱛᱚ ᱟᱵᱚᱭ ᱡᱮᱞᱮᱠᱟ ᱟᱭᱳᱼᱵᱟᱵᱟ ᱟᱭᱟᱜ ᱦᱚᱲᱢᱚ ᱨᱮᱱᱟᱜ ᱡᱚᱢᱟᱜ ᱧᱩᱣᱟᱜ ᱛᱮ ᱟᱢ ᱚᱸᱰᱮ ᱟᱭᱟᱜ ᱠᱚᱞᱮ ᱨᱮ ᱦᱟᱨᱟ ᱵᱩᱨᱩ ᱢᱮᱭᱟ, ᱚᱱᱠᱟ ᱜᱮᱛᱚ ᱱᱚᱣᱟ ᱫᱷᱟᱹᱨᱛᱤ ᱨᱮᱦᱚᱸ ᱛᱚ ᱟᱢ ᱫᱷᱟᱹᱨᱛᱤ ᱠᱚᱞᱮ ᱨᱮ ᱟᱢ ᱦᱟᱨᱟ ᱵᱩᱨᱩᱜ ᱠᱟᱱᱟᱢ᱾ ᱦᱮᱸ, ᱦᱮᱸ᱾ ᱛᱟᱦᱞᱮ ᱟᱢ ᱫᱚ, ᱦᱳᱭ, ᱟᱫᱚ ᱢᱤᱫ ᱜᱷᱟᱹᱲᱤᱡ ᱟᱢ, ᱩᱱᱤ ᱚᱠᱚᱭ ᱫᱟᱨᱮ ᱠᱷᱚᱱ ᱟᱢ ᱚᱠᱥᱤᱡᱮᱱ ᱮᱢ ᱧᱟᱢ ᱮᱫᱟ, ᱥᱟᱦᱮᱫ ᱮᱢ ᱧᱟᱢ ᱮᱫᱟ, ᱩᱱᱤ ᱢᱤᱫ ᱢᱤᱱᱤᱴ ᱦᱚᱸ ᱟᱢ ᱵᱟᱭ ᱟᱲᱟᱜ ᱜᱤᱰᱤᱭᱮᱫ ᱢᱮᱭᱟ᱾ ᱟᱢᱮ ᱚᱠᱥᱤᱡᱮᱱ ᱮᱢᱚᱜ ᱨᱮᱜᱮ ᱢᱮᱱᱟᱭᱟ ᱩᱱᱤ᱾ ᱛᱚᱵᱮ? ᱟᱨ ᱩᱱᱤ ᱟᱢ ᱫᱚᱢ ᱢᱮᱱᱫᱟ, ᱟᱢ ᱫᱚᱢ ᱵᱮᱢᱟᱱᱚᱛᱮᱭᱟ᱾ ᱛᱚᱵᱮ? ᱟᱫᱚ ᱚᱱᱟ ᱜᱮ ᱵᱟᱢ ᱵᱩᱡᱷᱟᱹᱣᱟ, ᱟᱢ ᱫᱚᱢ ᱢᱮᱱᱫᱟ, ᱦᱳᱭ, ᱵᱤᱜᱽᱜᱟᱱᱤᱠ ᱠᱟᱱᱟᱭ ᱡᱚᱛᱚᱣᱟᱜ᱾ ᱟᱢ ᱫᱚ ᱚᱱᱟ ᱪᱮᱫ ᱫᱚ ᱚᱠᱟᱨᱮᱢ ᱥᱮᱬᱟ ᱠᱮᱫᱟ? ᱱᱩᱭ ᱯᱨᱚᱠᱨᱤᱛᱤ ᱴᱷᱮᱱ ᱠᱷᱚᱱ ᱜᱮᱛᱚᱢ ᱥᱮᱬᱟ ᱠᱮᱫᱟ ᱡᱮ ᱟᱭᱳ ᱢᱟᱱᱟᱣ ᱦᱩᱭᱩᱜᱼᱟ᱾ ᱟᱭᱳ ᱫᱚ ᱚᱠᱟᱨᱮ ᱥᱮᱬᱟ ᱠᱮᱫᱟᱭ? ᱱᱩᱭ ᱫᱷᱟᱹᱨᱛᱤ ᱟᱭᱳ ᱜᱮᱛᱚᱭ ᱥᱮᱬᱟ ᱟᱫᱮᱭᱟ᱾ ᱦᱮᱸ, ᱦᱮᱸ᱾ ᱛᱚ ᱟᱢ ᱟᱭᱳ ᱫᱚ ᱚᱠᱟᱨᱮ ᱥᱮᱬᱟ ᱠᱮᱫᱟᱭ? ᱟᱡ ᱛᱮ ᱠᱤ ᱥᱮᱬᱟ ᱠᱮᱫᱟ? ᱩᱱᱤ ᱛᱚ ᱱᱩᱭ ᱫᱷᱟᱹᱨᱛᱤ ᱟᱭᱳ ᱴᱷᱮᱱ ᱠᱷᱚᱱᱮ ᱥᱮᱬᱟ ᱟᱠᱟᱫᱟᱭ᱾ ᱛᱚᱵᱮ ᱛᱚ ᱩᱱᱤ, ᱟᱢ ᱱᱤᱛᱚᱜ ᱡᱮᱞᱮᱠᱟ ᱱᱩᱭ ᱫᱚ ᱨᱚᱲ ᱫᱟᱭ ᱢᱮᱱᱛᱮ ᱟᱢ ᱟᱭᱳ ᱢᱮᱱᱛᱮᱢ ᱢᱟᱱᱟᱣ ᱠᱮᱫᱮᱭᱟ ᱥᱮ ᱵᱩᱡᱷᱟᱹᱣᱮ ᱠᱟᱱᱟᱢ ᱥᱮ ᱱᱩᱭ ᱫᱚ ᱤᱧ ᱥᱚᱱᱢᱟᱱ ᱮᱢ ᱞᱟᱜᱟᱣ ᱤᱧᱟ᱾ ᱟᱨ ᱡᱟᱦᱟᱸᱭ ᱟᱭᱳ ᱵᱟᱭ ᱨᱚᱲ ᱮᱫᱟ ᱢᱮᱱᱛᱮ ᱩᱱᱤ ᱫᱚ ᱵᱟᱢ ᱵᱩᱡᱷᱟᱹᱣ ᱛᱤᱭᱳᱜ ᱫᱟᱲᱮᱭᱟᱭ ᱠᱟᱱᱟ ᱡᱮ ᱩᱱᱤᱭᱟᱜ ᱫᱚ ᱨᱮᱸᱜᱮᱡ ᱛᱮᱛᱟᱝ ᱵᱟᱹᱱᱩᱜ ᱟᱱ ᱛᱟᱭᱟ᱾ ᱡᱮ ᱩᱱᱤ ᱫᱚ ᱢᱟᱱᱟᱣ ᱦᱩᱭᱩᱜᱼᱟ, ᱱᱚᱣᱟ ᱩᱱᱤᱭᱟᱜ ᱟᱥ ᱫᱚ ᱵᱟᱹᱱᱩᱜ ᱟᱱ ᱛᱟᱭᱟ ᱡᱮ ᱜᱤᱫᱽᱨᱟᱹ ᱴᱷᱮᱱ ᱠᱷᱚᱱᱟᱜ ᱡᱮ ᱢᱤᱫᱴᱟᱝ ᱟᱭᱳ ᱡᱟᱦᱟᱸ ᱟᱥ ᱛᱟᱦᱮᱱ ᱛᱟᱠᱚᱣᱟ᱾ ᱟᱨ ᱚᱠᱟ ᱟᱥ ᱵᱷᱚᱨᱥᱟ ᱛᱮ ᱟᱢ ᱩᱱᱟᱹᱜ ᱤᱭᱟᱹ ᱵᱟᱭ, ᱚᱱᱟ ᱩᱱ ᱡᱚᱠᱷᱚᱱ ᱵᱟᱭ ᱩᱭᱦᱟᱹᱨ ᱞᱮᱫᱟ ᱵᱚᱞᱮ ᱱᱩᱭ ᱜᱤᱫᱽᱨᱟᱹ ᱚᱠᱟ ᱞᱮᱠᱟᱭ ᱵᱮᱱᱟᱜᱼᱟ ᱥᱮ ᱤᱧᱟᱹᱜ ᱱᱩᱭ ᱩᱱ ᱡᱚᱠᱷᱚᱱ ᱵᱮᱢᱟᱱᱚᱛ ᱤᱧᱟᱹ ᱥᱮ ᱪᱤᱠᱟᱹ ᱞᱤᱧᱟᱹ, ᱚᱱᱟ ᱠᱚ ᱦᱤᱲᱤᱧ ᱥᱟᱹᱨᱤ ᱠᱟᱛᱮ ᱩᱱᱤ ᱢᱮᱫ ᱡᱟᱹᱯᱤᱫ ᱠᱟᱛᱮ ᱟᱢᱮ ᱡᱚᱜᱟᱣ ᱡᱚᱛᱚᱱ ᱠᱮᱫ ᱢᱮᱭᱟ ᱟᱨᱮ ᱦᱟᱨᱟ ᱠᱮᱫ ᱢᱮᱭᱟ᱾ ᱛᱚᱵᱮ ᱛᱟᱦᱞᱮ ᱟᱢᱟᱜ ᱠᱚᱨᱛᱚᱵᱵᱚ ᱪᱮᱫ ᱠᱟᱱ ᱛᱟᱢᱟ? ᱟᱢᱟᱜ ᱠᱚᱨᱛᱚᱵᱵᱚ? ᱛᱟᱦᱞᱮ ᱟᱭᱟᱜ ᱡᱟᱦᱟᱸ ᱫᱤᱥ ᱦᱩᱫᱤᱥ ᱰᱟᱦᱟᱨ, ᱚᱱᱟ ᱟᱢ ᱯᱟᱞᱚᱱ ᱞᱟᱜᱟᱣ ᱟᱢᱟ, ᱱᱚᱣᱟ ᱜᱮᱛᱚ ᱟᱢᱟᱜ ᱠᱚᱨᱛᱚᱵᱵᱚ᱾ ᱦᱳᱭ, ᱦᱳᱭ, ᱩᱱᱤᱭᱟᱜ ᱯᱟᱞᱚᱱ ᱦᱩᱭᱩᱜ ᱛᱟᱢᱟ᱾ ᱟᱫᱚ ᱚᱱᱟ ᱠᱚᱨᱛᱚᱵᱵᱚ ᱜᱮᱛᱚ ᱟᱵᱚ ᱵᱚᱱ ᱯᱟᱞᱚᱱᱮᱜᱼᱟ᱾ ᱱᱤᱛᱚᱜ ᱡᱟᱦᱟᱸ ᱟᱵᱚ ᱵᱚᱸᱜᱟ ᱵᱩᱨᱩᱭᱮᱜᱼᱟ ᱵᱚᱱ, ᱫᱷᱟᱹᱨᱛᱤ ᱵᱚᱱ ᱯᱩᱡᱟᱹᱣᱟᱜᱼᱟ, ᱟᱵᱚ ᱱᱚᱣᱟ ᱯᱨᱚᱠᱨᱤᱛᱤ ᱵᱚᱱ ᱯᱩᱡᱟᱹᱣᱟᱜ ᱠᱟᱱᱟ, ᱠᱟᱨᱚᱱ ᱱᱩᱭ ᱫᱚ ᱟᱭᱳ ᱵᱟᱵᱟ ᱫᱟᱲᱮ, ᱠᱚᱨᱛᱚᱵᱵᱚ, ᱱᱩᱠᱩ ᱠᱤᱱ ᱟᱵᱚ ᱠᱷᱚᱱ, ᱱᱩᱠᱩ ᱠᱷᱟᱹᱛᱤᱨ ᱜᱮ, ᱯᱨᱚᱠᱨᱤᱛᱤ ᱠᱷᱟᱹᱛᱤᱨ ᱜᱮ ᱵᱟᱧᱪᱟᱣ ᱢᱮᱱᱟᱜ ᱵᱚᱱᱟ, ᱟᱨ ᱱᱩᱠᱩ ᱜᱮ ᱟᱭᱳ ᱵᱟᱵᱟ ᱞᱮᱠᱟ ᱵᱚᱱ ᱢᱚᱱᱮᱭᱮᱫ ᱠᱚ ᱠᱷᱟᱹᱛᱤᱨ ᱟᱵᱚ ᱵᱚᱱ ᱢᱟᱱᱟᱣ ᱵᱟᱛᱟᱣᱮᱫ ᱠᱚᱣᱟ ᱥᱮ ᱥᱟᱨᱦᱟᱣᱮᱫ ᱠᱚᱣᱟ ᱵᱚᱱ, ᱯᱩᱡᱟᱹ ᱯᱟᱨᱵᱚᱱ ᱟᱵᱚ ᱠᱚᱣᱟ ᱵᱚᱱ᱾ ᱟᱫᱚ ᱱᱚᱜᱼᱚᱭ ᱱᱤᱭᱟᱹ ᱠᱟᱱ ᱜᱮ ᱛᱷᱚᱨ ᱤᱭᱟᱹ ᱫᱚ, ᱫᱷᱚᱨᱚᱢ ᱫᱚ ᱱᱚᱣᱟ ᱜᱮ ᱛᱷᱚᱨ ᱟᱢ ᱫᱚ ᱫᱷᱚᱨᱚᱢ ᱫᱚᱭ ᱞᱟᱹᱭ ᱪᱮᱫ ᱟᱢ ᱠᱟᱱᱟ, ᱟᱢ ᱵᱮᱣᱦᱟᱨ ᱚᱠᱚᱭ ᱥᱚᱸᱜᱮ ᱪᱮᱫ ᱞᱮᱠᱟᱢ ᱵᱮᱣᱦᱟᱨᱟ, ᱥᱮ ᱱᱟᱯᱟᱭ ᱠᱟᱹᱢᱤ ᱚᱠᱟᱴᱟᱜ ᱠᱟᱱᱟ ᱥᱮ ᱵᱟᱹᱲᱤᱡ ᱠᱟᱹᱢᱤ ᱚᱠᱟᱴᱟᱜ ᱠᱟᱱᱟ, ᱵᱟᱹᱲᱤᱡ ᱠᱟᱹᱢᱤ ᱫᱚ ᱟᱞᱚᱣᱟᱜ ᱢᱮ ᱟᱨ ᱱᱟᱯᱟᱭ ᱠᱟᱹᱢᱤ ᱠᱟᱹᱢᱤ ᱛᱟᱵᱚᱱ ᱢᱮ᱾ ᱟᱫᱚ ᱱᱚᱜᱼᱚᱭ ᱱᱚᱣᱟ ᱠᱟᱱ ᱜᱮᱭᱟ ᱫᱷᱚᱨᱚᱢ ᱫᱚ᱾ ᱟᱫᱚ ᱩᱱᱤ ᱢᱟᱭ ᱚᱱᱟ ᱫᱷᱚᱨᱚᱢ ᱜᱮᱭ ᱢᱮᱱᱮᱫ ᱠᱟᱱ, ᱫᱷᱚᱨᱚᱢ ᱡᱤᱱᱤᱥ ᱜᱮ ᱟᱞᱚᱢ ᱤᱧ ᱫᱚᱢ ᱛᱷᱚᱯᱟᱣᱟᱹᱧᱟ, ᱚᱱᱠᱟᱭᱮᱫ ᱠᱟᱱᱟ᱾ ᱦᱳᱭ ᱜᱚᱢᱠᱮ, ᱟᱫᱚ ᱡᱮᱞᱮᱠᱟ ᱱᱚᱣᱟ ᱫᱷᱟᱹᱨᱛᱤ ᱨᱮ ᱦᱟᱡᱟᱨ ᱦᱟᱡᱟᱨ ᱫᱟᱨᱮ ᱢᱮᱱᱟᱜᱼᱟ ᱡᱟᱹᱛᱤ ᱨᱩᱯ ᱛᱮ᱾ ᱱᱚᱣᱟ ᱟᱵᱚ ᱡᱮᱞᱮᱠᱟ ᱟᱭᱢᱟ ᱟᱭᱢᱟ ᱫᱷᱟᱹᱨᱛᱤ ᱨᱮ ᱢᱟᱱᱣᱟ ᱢᱮᱱᱟᱜ ᱵᱚᱱᱟ, ᱦᱤᱱᱫᱩ, ᱠᱷᱨᱤᱥᱴᱟᱱ, ᱡᱚᱭᱱ, ᱥᱤᱠᱷ, ᱟᱵᱚ ᱟᱹᱫᱤᱵᱟᱹᱥᱤ, ᱟᱫᱚ ᱱᱩᱠᱩ ᱢᱟ ᱵᱷᱮᱜᱟᱨ ᱵᱷᱮᱜᱟᱨ ᱡᱟᱹᱛᱤ ᱨᱩᱯ ᱛᱮ ᱢᱮᱱᱟᱜ ᱵᱚᱱᱟ᱾ ᱵᱷᱮᱜᱟᱨ ᱵᱷᱮᱜᱟᱨ ᱡᱟᱹᱛᱤ ᱨᱩᱯ ᱨᱮ ᱢᱮᱱᱟᱜ ᱵᱚᱱᱟ᱾ ᱦᱳᱭ, ᱛᱟᱦᱚᱞᱮ ᱡᱷᱚᱛᱚ ᱨᱮ ᱮᱠᱢᱟᱛᱨᱚ ᱫᱷᱚᱨᱚᱢ ᱫᱚ ᱥᱟᱹᱨᱤᱜᱮ ᱟᱵᱚ ᱡᱟᱦᱟᱸ ᱱᱩᱭ ᱟᱹᱥᱩᱞ ᱦᱟᱨᱟᱭᱮᱫ ᱵᱚᱱᱟᱭ, ᱩᱱᱤᱜᱮ ᱠᱟᱱᱟᱭ ᱟᱵᱚ ᱫᱷᱚᱨᱚᱢ ᱫᱚ᱾ ᱟᱨ ᱩᱱᱤᱭᱟᱜ ᱰᱟᱦᱟᱨ ᱛᱮᱜᱮ, ᱡᱮᱞᱮᱠᱟ ᱟᱵᱚ ᱟᱹᱭᱩᱵ ᱥᱮᱛᱟᱜ ᱞᱮᱱᱠᱷᱟᱱ ᱟᱵᱚ ᱫᱚ ᱚᱠᱚᱭ ᱥᱮᱛᱟᱜᱮᱫ ᱵᱚᱱᱟᱭ? ᱱᱩᱭ ᱯᱨᱚᱠᱨᱤᱛᱤ ᱜᱮᱛᱚ, ᱫᱷᱟᱹᱨᱛᱤ ᱟᱭᱳ ᱜᱮᱛᱚ ᱥᱮᱛᱟᱜ ᱮ ᱩᱫᱩᱜ ᱟᱵᱚᱱ ᱠᱟᱱᱟ᱾ ᱦᱮᱸ, ᱥᱮᱛᱟᱜ ᱩᱫᱩᱜ, ᱱᱤᱛᱚᱜ ᱫᱚ ᱢᱟᱨᱥᱟᱞ ᱮᱱᱟ᱾ ᱦᱳᱭ, ᱢᱟ ᱵᱮᱨᱮᱫ ᱯᱮ, ᱠᱟᱹᱢᱤ ᱡᱚᱝ ᱯᱮ᱾ ᱠᱟᱹᱢᱤ ᱡᱚᱝ ᱯᱮ᱾ ᱛᱚ ᱟᱵᱟᱨ ᱟᱹᱭᱩᱵ ᱵᱚᱱᱟ, ᱟᱵᱟᱨ ᱧᱤᱫᱟᱹ ᱵᱚᱱᱟ, ᱟᱵᱟᱨ ᱡᱟᱹᱯᱤᱫ ᱯᱮ, ᱩᱱᱤ ᱜᱮ ᱢᱮᱛᱟ ᱵᱚᱱᱟ᱾ ᱦᱮᱸ, ᱦᱮᱸ, ᱩᱱᱤ ᱜᱮ ᱢᱮᱛᱟ ᱵᱚᱱᱟ᱾ ᱟᱨ ᱩᱱᱤ ᱠᱷᱚᱡ ᱵᱟᱨᱦᱮ ᱫᱚ ᱵᱟᱵᱚᱱ ᱥᱮᱱ ᱫᱟᱲᱮᱭᱟᱜᱼᱟ᱾ ᱵᱟᱵᱚᱱ ᱥᱮᱱ ᱫᱟᱲᱮᱭᱟᱜᱼᱟ᱾ ᱟᱨ ᱱᱩᱭ ᱫᱚ ᱚᱠᱚᱭᱟᱜ ᱫᱟᱲᱮ ᱛᱮ ᱢᱮᱱᱟᱭᱟ? ᱡᱮᱞᱮᱠᱟ ᱢᱤᱫᱴᱟᱝ ᱜᱷᱟᱨᱚᱸᱡᱽ ᱨᱮ ᱵᱟᱵᱟᱣᱟᱜ ᱫᱟᱲᱮ, ᱢᱤᱫᱴᱟᱝ ᱜᱷᱟᱨᱚᱸᱡᱽ ᱨᱮ ᱵᱟᱵᱟᱣᱟᱜ ᱨᱟᱭᱨᱤᱛ ᱛᱮ ᱢᱤᱫᱴᱟᱝ ᱜᱷᱟᱨᱚᱸᱡᱽ ᱪᱟᱞᱟᱜᱼᱟ, ᱟᱭᱳᱣᱟᱜ ᱠᱚᱞᱮ ᱨᱮ᱾ ᱚᱱᱠᱟᱜᱮ ᱟᱵᱚᱣᱟᱜ ᱡᱩᱫᱤ ᱵᱚᱱ ᱞᱟᱹᱭᱟ ᱡᱮ ᱱᱚᱣᱟ ᱫᱷᱟᱹᱨᱛᱤ ᱫᱚ ᱚᱠᱚᱭᱟᱜ ᱫᱟᱲᱮ ᱛᱮ ᱪᱟᱞᱟᱜ ᱠᱟᱱᱟ? ᱱᱩᱭ ᱥᱤᱧ ᱪᱟᱸᱫᱳᱣᱟᱜ ᱫᱟᱲᱮ ᱛᱮ᱾ ᱥᱤᱧ ᱪᱟᱸᱫᱳᱣᱟᱜ ᱫᱟᱲᱮ ᱛᱮ᱾ ᱦᱳᱭ᱾ ᱥᱤᱧ ᱪᱟᱸᱫᱳ ᱵᱮᱜᱚᱨ ᱱᱩᱭ ᱫᱷᱟᱹᱨᱛᱤ ᱦᱚᱸ ᱧᱩᱛᱟᱹᱛ ᱜᱮᱛᱟᱭᱟ, ᱵᱟᱵᱟ ᱵᱮᱜᱚᱨ ᱢᱤᱫᱴᱟᱝ ᱟᱭᱳᱣᱟᱜ ᱠᱚᱞᱮ ᱦᱚᱸ ᱧᱩᱛᱟᱹᱛ ᱜᱮᱛᱟᱭᱟ᱾ ᱧᱩᱛᱟᱹᱛ ᱜᱮᱛᱟᱭᱟ᱾ ᱦᱳᱭ᱾ ᱟᱫᱚ ᱱᱚᱣᱟ ᱠᱚᱜᱮ ᱛᱚ ᱵᱚᱸᱜᱟ ᱵᱩᱨᱩ ᱛᱟᱵᱚᱱ ᱫᱚ, ᱱᱚᱣᱟ ᱠᱚᱜᱮ ᱛᱚ᱾ ᱟᱫᱚ ᱱᱮᱜᱼᱮ ᱱᱤᱭᱟᱹᱴᱟᱜ ᱜᱮ ᱵᱟᱵᱚᱱ ᱵᱩᱡᱷᱟᱹᱣ ᱛᱤᱭᱳᱜ ᱮᱫ ᱠᱷᱟᱡ ᱜᱮ ᱫᱚᱵᱚᱱ ᱟᱫᱚᱜ ᱠᱟᱱᱟ᱾ ᱦᱳᱭ, ᱦᱳᱭ᱾ ᱟᱨᱦᱚᱸ ᱡᱟᱦᱟᱸ ᱠᱚ ᱢᱮᱱᱟᱜ ᱠᱚ ᱛᱟᱵᱚᱱᱟ ᱵᱚᱸᱜᱟ ᱵᱩᱨᱩ ᱢᱚᱬᱮ ᱠᱚ ᱛᱩᱨᱩᱭ ᱠᱚ, ᱱᱚᱣᱟ ᱨᱮᱱ ᱦᱚᱸᱛᱚ ᱩᱱᱠᱩ ᱨᱮᱱ ᱚᱱᱟ ᱨᱮᱱᱟᱜ ᱡᱟᱦᱟᱸ ᱥᱟᱭᱤᱰ ᱛᱮ ᱟᱵᱚ ᱵᱚᱱ ᱦᱮᱞᱯᱚᱜ ᱠᱟᱱᱟ, ᱚᱱᱟ ᱠᱚᱜᱮ ᱛᱚ, ᱚᱱᱟ ᱦᱤᱥᱟᱹᱵ ᱛᱮᱜᱮ ᱛᱚ ᱵᱚᱸᱜᱟ ᱵᱩᱨᱩ ᱛᱟᱵᱚᱱ᱾ ᱦᱮᱸ᱾ ᱟᱫᱚ ᱩᱱᱤ ᱥᱟᱞᱟᱜ ᱫᱚ ᱨᱚᱯᱚᱲ ᱦᱩᱭ ᱠᱟᱱᱟ ᱜᱚᱝᱠᱮ, ᱢᱟ ᱪᱮᱫ ᱤᱧ ᱞᱟᱹᱭᱟ, ᱩᱱᱤ ᱵᱩᱡᱷᱟᱹᱣ ᱠᱟᱛᱮ ᱨᱮᱦᱚᱸ ᱡᱟᱦᱟᱸᱭ ᱵᱟᱭ ᱵᱩᱡᱷᱟᱹᱣᱟ, ᱟᱫᱚ ᱩᱱᱤ ᱥᱟᱞᱟᱜ ᱨᱚᱯᱚᱲ ᱟᱨ ᱵᱟᱝ ᱨᱚᱯᱚᱲ ᱫᱚ ᱥᱚᱢᱟᱱ ᱜᱮᱭᱟ᱾ ᱦᱮᱸ, ᱥᱚᱢᱟᱱ ᱜᱮᱭᱟ, ᱦᱮᱸ᱾ ᱦᱳᱭ, ᱠᱟᱨᱚᱱ ᱟᱵᱚ ᱫᱚ ᱥᱟᱱᱛᱟᱲ ᱥᱚᱢᱟᱡᱽ ᱥᱟᱢᱴᱟᱣ ᱞᱟᱹᱜᱤᱫ ᱵᱚᱱ ᱩᱭᱦᱟᱹᱨᱚᱜ ᱠᱟᱱᱟ, ᱪᱮᱫᱟᱜ ᱵᱟᱵᱚᱱ ᱯᱚᱛᱟᱜ ᱠᱟᱱᱟ? ᱵᱮᱥ ᱰᱟᱦᱟᱨ ᱛᱮᱵᱚᱱ ᱟᱹᱭᱩᱨᱚᱜᱼᱟ, ᱵᱮᱥ ᱵᱩᱜᱤ ᱵᱟᱹᱲᱤᱡ ᱵᱤᱪᱟᱹᱨ ᱛᱟᱞᱟᱛᱮ᱾ ᱛᱚ ᱱᱚᱰᱮ ᱫᱚ ᱟᱨ ᱤᱧᱟᱹᱜ ᱠᱟᱛᱷᱟ ᱛᱮᱢ ᱪᱟᱞᱟᱣᱱᱟ ᱢᱮᱱᱛᱮ ᱤᱧ ᱠᱤᱥᱟᱹᱬ ᱜᱚᱫᱚᱜ ᱟᱹᱧ ᱥᱮ ᱟᱹᱰᱤ ᱢᱟᱨᱟᱝ ᱧᱩᱛᱩᱢᱤᱧ ᱦᱩᱭ ᱜᱚᱫᱚᱜ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ᱾ ᱟᱵᱚ ᱱᱟᱯᱟᱭ ᱨᱮ ᱡᱮᱢᱚᱱ ᱥᱚᱴᱷᱤᱠ, ᱡᱮᱢᱚᱱ ᱱᱤᱛᱚᱜ ᱟᱵᱚ ᱚᱵᱚᱥᱛᱷᱟ ᱪᱮᱫ ᱞᱮᱠᱟ, ᱱᱤᱛᱚᱜ ᱟᱵᱚ ᱡᱚᱛᱚᱱᱟᱜ ᱠᱤᱪᱷᱩ ᱱᱟ ᱠᱤᱪᱷᱩ ᱟᱵᱚ ᱵᱚᱱ ᱥᱮᱪᱮᱫ ᱟᱠᱟᱱᱟ, ᱥᱤᱠᱠᱷᱤᱛᱚ ᱟᱠᱟᱱᱟ, ᱫᱤᱥᱚᱢ ᱫᱩᱱᱤᱭᱟᱹ ᱨᱮ ᱵᱩᱜᱤ ᱵᱟᱹᱲᱤᱡ ᱡᱤᱱᱤᱥ ᱵᱤᱪᱟᱹᱨ, ᱟᱨ ᱛᱟᱦᱚᱞᱮ ᱱᱤᱡᱮᱨᱟᱜ ᱵᱷᱩᱞ ᱛᱮᱜᱮ ᱱᱤᱡᱮ ᱵᱚᱱ, ᱟᱵᱚ ᱵᱚᱱ ᱪᱷᱤᱱ ᱪᱷᱟᱹᱛᱩᱨᱚᱜ ᱠᱟᱱᱟ ᱵᱚᱱ, ᱪᱷᱤᱛᱤ ᱵᱤᱛᱤᱜ ᱠᱟᱱᱟ ᱵᱚᱱ᱾ ᱱᱚᱜᱼᱚᱭ ᱟᱵᱚᱣᱟᱜ ᱡᱟᱹᱛᱤ, ᱱᱚᱜᱼᱚᱭ ᱡᱮᱢᱚᱱ ᱵᱟᱝᱞᱟᱫᱮᱥ ᱨᱮ ᱥᱟᱱᱛᱟᱲ ᱠᱚ ᱩᱱᱠᱩ ᱤᱥᱞᱟᱢ ᱴᱷᱮᱱ ᱠᱷᱚᱱᱟᱜ ᱠᱚ ᱞᱟᱜᱟ ᱦᱚᱪᱚᱜ ᱠᱟᱱ ᱛᱟᱵᱚᱱᱟ ᱡᱚᱵᱚᱨ ᱡᱚᱥᱛᱤ ᱠᱟᱛᱮ᱾ ᱱᱚᱣᱟ ᱫᱚ ᱮᱱᱛᱮ ᱟᱵᱚᱣᱟᱜ ᱪᱷᱤᱱ ᱪᱷᱟᱹᱛᱩᱨ ᱜᱩᱱᱟᱹᱜ ᱛᱮ ᱱᱚᱝᱠᱟ ᱫᱚ ᱦᱩᱭᱩᱜ ᱠᱟᱱᱟ᱾ ᱦᱩᱭᱩᱜ ᱠᱟᱱᱟ, ᱟᱵᱚ ᱮᱠᱛᱟ ᱵᱟᱹᱱᱩᱜ ᱵᱚᱱᱟ᱾ ᱮᱠᱛᱟ ᱵᱟᱹᱱᱩᱜ ᱵᱚᱱᱟ᱾ ᱛᱚᱵᱮ ᱟᱨ ᱚᱱᱟ ᱡᱟᱭᱜᱟ ᱨᱮ ᱟᱠᱚ ᱢᱚᱱ ᱠᱩᱥᱤ ᱡᱚᱵᱚᱨ ᱡᱚᱥᱛᱤ ᱠᱚ ᱞᱟᱜᱟᱭᱮᱫ ᱵᱚᱱᱟ, ᱜᱚᱡᱮᱫ ᱠᱚᱣᱟ ᱠᱚ, ᱟᱵᱚᱨᱮᱱ ᱜᱚᱜᱚ ᱦᱚᱲ ᱪᱮᱛᱟᱱ ᱨᱮ ᱚᱱᱱᱟᱭ ᱚᱵᱤᱪᱟᱨᱮᱫᱼᱟ ᱠᱚ᱾ ᱠᱟᱛᱷᱟ ᱫᱚ ᱠᱟᱱᱟ ᱢᱟᱦᱟᱥᱚᱭ, ᱮᱱᱛᱮ ᱱᱩᱠᱩ ᱫᱚ ᱟᱵᱚᱣᱟᱜ ᱠᱚᱢᱡᱩᱨᱤ ᱠᱚ ᱵᱩᱡᱷᱟᱹᱣ ᱴᱷᱤᱠ ᱠᱮᱫᱟ ᱛᱚ᱾ ᱦᱳᱭ, ᱟᱨ ᱱᱤᱛᱚᱜ ᱦᱚᱸ ᱧᱮᱞᱚᱜ ᱠᱟᱱ ᱜᱮᱭᱟ ᱜᱚᱢᱠᱮ, ᱟᱯᱮ ᱚᱱᱟ ᱥᱟᱶᱛᱟᱞ ᱯᱚᱨᱜᱚᱱᱟ ᱨᱮᱱᱟᱜ ᱠᱷᱚᱵᱚᱨᱤᱧ ᱟᱸᱡᱚᱢ ᱠᱮᱜᱼᱟ ᱛᱮᱦᱮᱧ ᱜᱮ᱾ ᱚᱸᱰᱮ ᱦᱚᱸ ᱟᱵᱚ ᱥᱟᱱᱛᱟᱲ ᱠᱚ ᱡᱚᱛᱚ ᱠᱤᱪᱷᱩ ᱰᱚᱠᱩᱢᱮᱱᱴᱥ ᱠᱟᱜᱚᱡᱽ ᱯᱚᱛᱨᱚ ᱛᱟᱦᱮᱱ ᱛᱩᱞᱩᱡ ᱦᱚᱸ ᱱᱤᱛᱚᱜ ᱩᱱᱠᱩ ᱢᱤᱫᱴᱟᱝ ᱢᱩᱥᱞᱟᱹᱭ ᱞᱟᱜᱟᱭᱮᱫ ᱠᱚᱣᱟ, ᱢᱩᱥᱞᱟᱹ ᱠᱚ, ᱟᱨ ᱚᱸᱰᱮ ᱯᱨᱚᱥᱟᱥᱚᱱ ᱢᱟ ᱩᱱᱠᱩ ᱢᱩᱥᱞᱟᱹ ᱜᱮ ᱥᱟᱯᱳᱨᱴᱮᱫ ᱠᱚᱣᱟᱭ᱾ ᱛᱮᱦᱮᱧ ᱜᱤᱧ ᱟᱸᱡᱚᱢ ᱠᱮᱫᱟ᱾ ᱟᱫᱚ ᱦᱚᱸᱜᱼᱚᱭ ᱡᱮ ᱟᱵᱚᱣᱟᱜ ᱮᱠᱛᱟ ᱵᱟᱹᱱᱩᱜ, ᱡᱩᱢᱤᱫ ᱵᱟᱹᱱᱩᱜ, ᱟᱨ ᱥᱚᱨᱠᱟᱨ ᱦᱚᱸ ᱵᱚᱛᱚᱨ ᱟᱵᱚᱱᱟ ᱪᱤᱠᱟᱹ, ᱯᱨᱚᱥᱟᱥᱚᱱ ᱦᱚᱸ ᱵᱚᱛᱚᱨᱚᱜᱼᱟ ᱪᱤᱠᱟᱹᱛᱮ? ᱟᱵᱚ ᱢᱟ ᱪᱷᱤᱛᱤ ᱵᱤᱛᱤ, ᱟᱵᱚ ᱡᱟᱹᱛ, ᱟᱵᱚᱣᱟᱜ ᱫᱷᱚᱨᱚᱢ ᱛᱮᱵᱚᱱ ᱦᱟᱹᱴᱤᱧ ᱪᱟᱵᱟ ᱟᱠᱟᱱᱟ, ᱟᱵᱚ ᱟᱵᱚ ᱜᱮᱵᱚᱱ ᱛᱟᱯᱟᱢ ᱠᱟᱱᱟ, ᱫᱷᱚᱨᱚᱢ ᱨᱮᱱᱟᱜ ᱦᱚᱸ ᱥᱚᱢᱚᱥᱥᱟ, ᱟᱵᱚ ᱡᱟᱹᱛᱤ ᱨᱮ, ᱟᱵᱚᱣᱟᱜ ᱨᱟᱭᱨᱤᱛ ᱟᱹᱨᱤᱪᱟᱹᱞᱤ ᱨᱮᱱᱟᱜ ᱦᱚᱸ ᱥᱚᱢᱚᱥᱥᱟ, ᱟᱵᱚᱣᱟᱜ ᱨᱚᱲ, ᱟᱫᱚ ᱡᱟᱦᱟᱱᱟᱜ ᱜᱮ ᱮᱛᱚᱢ ᱠᱚᱭᱮᱜ ᱛᱟᱦᱮᱱ ᱛᱟᱵᱚᱱᱟ᱾ ᱛᱚ ᱟᱵᱚ ᱱᱚᱣᱟ ᱨᱮᱸᱜᱮᱡ ᱢᱚᱱᱮᱨᱮ ᱡᱤᱣᱤ ᱨᱮ ᱟᱹᱜᱩᱭ ᱛᱟᱵᱚᱱ ᱯᱮ ᱡᱮ ᱵᱟᱝ, ᱡᱟᱦᱟᱸᱭ ᱜᱮ ᱡᱟᱦᱟᱸ ᱦᱤᱨᱤᱡ ᱯᱟᱹᱥᱤᱨ, ᱡᱟᱦᱟᱸᱭ ᱜᱮ ᱵᱟᱹᱲᱤᱡ ᱵᱷᱟᱜᱮ ᱡᱷᱚᱛᱚ ᱜᱮ ᱫᱷᱟᱹᱨᱛᱤ ᱨᱮ ᱢᱮᱱᱟᱜ ᱵᱚᱱᱟ, ᱡᱷᱚᱛᱚ ᱦᱚᱲ ᱞᱟᱹᱜᱤᱫ ᱛᱮ ᱟᱵᱚ ᱡᱷᱚᱛᱚ ᱦᱚᱲ ᱛᱮ ᱡᱮᱢᱚᱱ ᱢᱤᱫ ᱴᱷᱮᱱ ᱵᱚᱱ ᱦᱤᱡᱩᱜᱼᱟ, ᱢᱤᱫᱴᱟᱝ ᱜᱷᱟᱨᱚᱸᱡᱽ ᱞᱮᱠᱟ, ᱢᱤᱫᱴᱟᱝ ᱚᱲᱟᱜ ᱞᱮᱠᱟ ᱦᱚᱲ ᱢᱚᱱᱮ ᱠᱟᱛᱮ᱾ ᱱᱚᱣᱟᱴᱟᱜ ᱩᱭᱦᱟᱹᱨ ᱦᱚᱭᱛᱳ ᱡᱮᱞᱮᱠᱟ ᱟᱹᱰᱤ ᱠᱤᱪᱷᱩ ᱡᱮᱢᱚᱱ ᱚᱞᱪᱤᱠᱤ ᱛᱮᱠᱚ ᱨᱟᱯᱟᱪᱟᱜᱚᱜ ᱠᱟᱱ ᱛᱟᱵᱚᱱᱟ, ᱫᱷᱚᱨᱚᱢ ᱤᱫᱤ ᱠᱟᱛᱮ ᱠᱚ ᱨᱟᱯᱟᱪᱟᱜᱚᱜ ᱠᱟᱱ ᱛᱟᱵᱚᱱᱟ᱾ ᱛᱚ ᱡᱟᱦᱟᱱᱟᱜ ᱜᱮ ᱥᱚᱢᱚᱥᱥᱟ ᱦᱮᱡ ᱟᱠᱟᱱᱟ, ᱟᱵᱚ ᱡᱩᱫᱤ ᱢᱤᱫᱴᱟᱝ ᱢᱟᱹᱪᱤ ᱨᱮ ᱫᱩᱲᱩᱵ ᱠᱟᱛᱮ ᱟᱵᱚ ᱵᱚᱱ ᱵᱤᱪᱟᱹᱨᱟ, ᱟᱪᱟᱨᱟ, ᱡᱟᱦᱟᱸ ᱛᱤᱱ ᱵᱷᱳᱨ ᱚᱱᱟ ᱨᱮᱱᱟᱜ ᱥᱚᱴᱷᱤᱠ ᱰᱟᱦᱟᱨ ᱵᱟᱵᱚᱱ ᱯᱟᱸᱡᱟ ᱧᱟᱢᱮᱜᱼᱟ, ᱩᱱ ᱵᱷᱳᱨ ᱵᱚᱱ ᱫᱩᱲᱩᱵᱼᱟ᱾ ᱮᱱᱛᱮ ᱨᱮᱦᱚᱸ ᱟᱵᱚᱣᱟᱜ ᱡᱟᱹᱛᱤ, ᱢᱟᱱᱮ ᱟᱵᱚᱣᱟᱜ ᱥᱚᱢᱟᱡᱽ ᱨᱮ ᱪᱮᱫᱟᱜ ᱥᱚᱢᱚᱥᱥᱟ ᱵᱚᱱ ᱫᱚᱦᱚᱭᱟ, ᱪᱮᱫᱟᱜ ᱵᱚᱱ ᱨᱟᱯᱟᱪᱟᱜᱚᱜ? ᱟᱫᱚ ᱱᱚᱜᱼᱚᱭ ᱱᱚᱣᱟ ᱜᱮ ᱟᱵᱚ ᱴᱷᱮᱡ ᱫᱚ ᱱᱤᱛᱚᱜ ᱫᱚ ᱵᱟᱹᱱᱩᱜᱼᱟ᱾ ᱱᱤᱛᱚᱜ ᱫᱚ ᱟᱵᱚ ᱫᱚᱵᱚᱱ ᱚᱱᱠᱟ ᱤᱭᱟᱹᱜ ᱠᱟᱱᱟ, ᱚᱠᱚᱭᱟᱜ ᱪᱚ ᱚᱠᱟ ᱞᱮᱠᱟ ᱩᱭᱦᱟᱹᱨ, ᱚᱱᱟ ᱞᱮᱠᱟᱭ ᱤᱭᱟᱹᱭᱟ, ᱟᱨ ᱱᱟᱹᱭᱟᱜ ᱚᱠᱟ ᱞᱮᱠᱟ ᱩᱭᱦᱟᱹᱨ, ᱩᱱᱤ ᱞᱮᱠᱟ᱾ ᱟᱨ ᱫᱮᱱ ᱦᱟᱸᱜ ᱚᱱᱟ ᱩᱭᱦᱟᱹᱨ, ᱟᱢᱟᱜ ᱩᱭᱦᱟᱹᱨ ᱟᱨ ᱱᱩᱭᱟᱜ ᱩᱭᱦᱟᱹᱨ ᱪᱮᱫ ᱞᱮᱠᱟ ᱵᱚᱱ, ᱤᱧ ᱱᱚᱝᱠᱟᱧ ᱩᱭᱦᱟᱹᱨ ᱫᱟ, ᱩᱱᱤ ᱚᱱᱠᱟᱭ ᱩᱭᱦᱟᱹᱨ ᱫᱟ, ᱟᱫᱚ ᱚᱠᱟ ᱚᱱᱟ ᱵᱚᱱ ᱛᱩᱞᱟᱹ ᱡᱚᱠᱷᱟᱭᱟ ᱥᱮ ᱵᱚᱱ ᱢᱤᱞᱟᱹᱣ ᱥᱮ ᱵᱚᱱ ᱜᱚᱴᱟᱭᱟ, ᱚᱱᱠᱟ ᱫᱚ ᱵᱟᱝ᱾ ᱩᱱᱤ ᱦᱚᱸ ᱟᱡ ᱢᱚᱛᱚ ᱨᱮ ᱩᱭᱦᱟᱹᱨᱚᱜ ᱠᱟᱱᱟ, ᱱᱩᱭ ᱦᱚᱸ ᱟᱡ ᱢᱚᱛᱚ ᱨᱮ ᱩᱭᱦᱟᱹᱨᱚᱜ ᱠᱟᱱᱟ, ᱱᱩᱭ ᱦᱚᱸ ᱟᱡ ᱩᱭᱦᱟᱹᱨ ᱞᱮᱠᱟᱭ ᱠᱟᱹᱢᱤᱭᱮᱫᱟ, ᱱᱩᱭ ᱦᱚᱸ ᱟᱡ ᱩᱭᱦᱟᱹᱨ ᱞᱮᱠᱟᱭ ᱠᱟᱹᱢᱤᱭᱮᱫᱟ᱾ ᱟᱫᱚ ᱱᱚᱜᱼᱚᱭ ᱱᱚᱣᱟ ᱠᱟᱨᱚᱱ ᱛᱮᱜᱮ ᱟᱵᱚ ᱫᱚ ᱵᱟᱵᱚᱱ ᱢᱤᱫ ᱫᱟᱲᱮᱭᱟᱜ ᱠᱟᱱᱟ᱾ ᱮᱠᱫᱚᱢ, ᱮᱠᱫᱚᱢ, ᱮᱠᱫᱚᱢ᱾ ᱟᱫᱚ ᱦᱚᱸᱜᱼᱚ ᱱᱚᱣᱟ ᱨᱮᱸᱜᱮᱡ ᱜᱮ ᱢᱚᱱᱮᱨᱮ ᱵᱟᱝ ᱥᱟᱨᱥᱟᱣ ᱟᱠᱟᱫ ᱵᱚᱱᱟ, ᱟᱨ ᱛᱮᱦᱮᱧ ᱥᱚᱢᱟᱡᱽ ᱵᱚᱱ ᱟᱹᱭᱩᱨᱮ ᱠᱟᱱᱟ, ᱥᱩᱥᱟᱹᱨ ᱞᱟᱹᱜᱤᱫ ᱵᱚᱱ ᱪᱮᱥᱴᱟᱭᱟ᱾ ᱡᱟᱦᱟᱸ ᱨᱮᱸᱜᱮᱡ ᱟᱵᱚ ᱥᱚᱢᱟᱡᱽ ᱮ ᱢᱤᱫ ᱵᱚᱱᱟᱭ, ᱚᱱᱟ ᱢᱚᱱᱮ ᱠᱷᱚᱱᱟᱜ ᱚᱱᱟ ᱛᱮᱛᱟᱝ ᱡᱩᱫᱤ ᱚᱱᱛᱚᱨ ᱠᱷᱚᱱᱟᱜ ᱥᱟᱨᱥᱟᱜ ᱛᱟᱵᱚᱱᱟ, ᱛᱟᱦᱚᱞᱮ ᱠᱷᱟᱱ ᱱᱤᱦᱟᱹᱛ ᱟᱵᱚ ᱱᱚᱣᱟ ᱨᱮᱵᱚᱱ ᱵᱚᱲᱦᱮᱜᱼᱟ᱾ ᱦᱮᱸ, ᱵᱚᱲᱦᱮᱜᱼᱟ᱾ ᱦᱳᱭ᱾ ᱱᱤᱛᱚᱜ ᱚᱠᱟ ᱟᱢᱮᱢ ᱞᱟᱹᱭ ᱠᱮᱫ ᱱᱚᱣᱟ ᱚᱞᱪᱤᱠᱤ ᱵᱟᱨᱮᱛᱮ, ᱱᱚᱣᱟ ᱟᱫᱷᱟᱨ ᱛᱮᱦᱚᱸ, ᱱᱚᱣᱟ ᱛᱮᱦᱚᱸ ᱚᱠᱚᱭ ᱫᱚᱠᱚ ᱢᱮᱱᱫᱟ, ᱚᱠᱚᱭ ᱫᱚ ᱵᱤᱨᱳᱫᱷ ᱨᱮ ᱢᱮᱱᱟᱜ ᱠᱚᱣᱟ᱾ ᱟᱫᱚ, ᱦᱮᱸ, ᱟᱫᱚ ᱚᱱᱟᱜᱮ ᱵᱟᱠᱚ ᱢᱮᱱᱫᱟ, ᱟᱹᱠᱷᱤᱨ ᱫᱚᱵᱚᱱ, ᱟᱵᱚ ᱵᱚᱱ ᱵᱤᱨᱳᱫᱷᱮᱫ ᱠᱷᱟᱡ ᱪᱮᱫᱟᱜ ᱩᱱᱠᱩ ᱠᱚ ᱡᱚᱨᱟᱭᱮᱫᱟ? ᱩᱱᱠᱩ ᱵᱚᱱ ᱠᱩᱞᱤ ᱠᱚᱣᱟ, "ᱟᱢ ᱪᱮᱫᱟᱜ ᱯᱮ ᱡᱚᱨᱟᱭᱮᱫᱟ?" ᱟᱨ ᱚᱠᱚᱭ ᱡᱚᱨᱟᱭᱮᱫ ᱠᱟᱱ ᱠᱷᱟᱡ, ᱩᱱᱤ ᱦᱚᱸᱭ, ᱩᱱᱠᱩ ᱦᱚᱸ ᱵᱟᱵᱚᱱ ᱢᱮᱱᱫᱟ, ᱟᱯᱮ ᱪᱮᱫᱟᱜ ᱯᱮ ᱵᱤᱨᱳᱫᱷᱟ, ᱫᱮᱱ ᱵᱚᱱ ᱟᱵᱚ ᱵᱚᱱ ᱜᱟᱞᱢᱟᱨᱟᱣ ᱞᱮᱜᱮ, ᱟᱹᱠᱷᱤᱨ ᱵᱟᱝ ᱠᱷᱟᱡ ᱫᱚᱵᱚᱱ ᱵᱟᱝᱟ, ᱦᱮᱸ ᱠᱷᱟᱡ ᱫᱚᱵᱚᱱ ᱦᱮᱸ, ᱟᱹᱠᱷᱤᱨ ᱫᱚ ᱡᱚᱛᱚ ᱵᱚᱱ ᱜᱟᱞᱢᱟᱨᱟᱣ ᱥᱟᱞᱦᱟ ᱞᱮᱜᱮ, ᱱᱚᱣᱟᱴᱟᱜ ᱫᱚ ᱵᱟᱹᱱᱩᱜᱼᱟ᱾ ᱟᱫᱚ ᱟᱵᱚ ᱫᱚ ᱤᱧ ᱫᱚᱧ ᱵᱤᱨᱳᱫᱷᱟ, ᱟᱢ ᱫᱚ ᱢᱟ ᱯᱟᱥᱱᱟᱣ ᱢᱮ, ᱯᱨᱚᱪᱟᱨ ᱢᱮ, ᱟᱢ ᱫᱚ ᱡᱚᱨᱟ ᱞᱟᱜᱟᱣ ᱢᱮ ᱟᱢ ᱫᱚ, ᱟᱨ ᱤᱧ ᱫᱚ ᱱᱚᱛᱮᱧ ᱵᱤᱨᱳᱫᱷᱟ᱾ ᱵᱤᱨᱳᱫᱷᱤ ᱫᱚ ᱵᱤᱨᱳᱫᱷ ᱨᱮᱜᱮ ᱢᱮᱱᱟᱭᱟ, ᱟᱨ ᱱᱚᱣᱟ ᱯᱨᱚᱪᱟᱨᱮᱫ ᱫᱚ ᱯᱨᱚᱪᱟᱨ ᱨᱮᱜᱮ᱾ ᱟᱫᱚ ᱱᱚᱜᱼᱚᱭ ᱱᱤᱭᱟᱹ, ᱱᱚᱣᱟ ᱫᱚ ᱚᱱᱮ ᱠᱷᱟᱹᱯᱟᱹᱨᱤᱭᱟᱹ ᱦᱩᱭᱩᱜ ᱠᱟᱱᱟ᱾ ᱦᱳᱭ, ᱟᱫᱚ ᱱᱚᱣᱟ ᱛᱟᱞᱟᱨᱮ ᱨᱟᱡᱽᱱᱤᱛᱤ ᱯᱷᱟᱭᱫᱟ ᱠᱚ ᱤᱭᱟᱹᱭᱮᱫ ᱠᱚᱣᱟ, ᱟᱨ ᱟᱵᱚ ᱜᱮᱵᱚᱱ, ᱟᱵᱚᱣᱟᱜ ᱠᱟᱛᱷᱟ ᱠᱚ ᱞᱟᱹᱭᱟ, ᱢᱟᱱᱮ ᱱᱤᱡᱮᱨᱟᱜ ᱡᱟᱸᱜᱟ ᱛᱮᱜᱮ ᱱᱤᱡᱮ ᱜᱮᱵᱚᱱ, ᱱᱤᱡᱮᱨᱟᱜ ᱛᱤ ᱛᱮᱜᱮ ᱱᱤᱡᱮ ᱜᱮᱵᱚᱱ ᱪᱮᱴᱟᱜᱚᱜ ᱠᱟᱱᱟ ᱟᱨᱠᱤ᱾ ᱦᱮᱸ᱾ ᱟᱵᱚ ᱛᱮᱜᱮ ᱟᱵᱚᱣᱟᱜ ᱫᱟᱲᱮ ᱵᱚᱱ ᱟᱫᱮᱜ ᱛᱟᱵᱚᱱᱟ᱾ ᱟᱫᱚ ᱱᱚᱜᱼᱚᱭ ᱟᱫᱚ ᱫᱤᱥᱚᱢ ᱨᱮ ᱵᱟᱵᱚᱱ ᱡᱩᱢᱤᱫ ᱫᱟᱲᱮᱭᱟᱜ ᱠᱟᱱᱟ ᱟᱨ ᱵᱟᱵᱚᱱ ᱥᱟᱢᱴᱟᱜ ᱠᱟᱱᱟ, ᱵᱟᱵᱚᱱ ᱢᱤᱫᱚᱜ ᱠᱟᱱᱟ᱾ ᱟᱫᱚ ᱱᱚᱣᱟ ᱱᱚᱜᱼᱚᱭ ᱡᱮ ᱡᱮ ᱡᱟᱨ ᱵᱚᱱ ᱟᱹᱭᱩᱨᱮᱫ ᱠᱚᱣᱟ, ᱥᱟᱹᱨᱤᱜᱮ ᱜᱚᱢᱠᱮ ᱱᱚᱣᱟ ᱠᱷᱟᱹᱛᱤᱨ ᱜᱮ ᱟᱹᱰᱤ ᱫᱩᱠ ᱵᱩᱡᱷᱟᱹᱜ ᱠᱟᱱᱟ᱾ ᱛᱮᱦᱮᱧ ᱡᱚᱛᱚ ᱜᱩᱞᱟᱹ ᱟᱹᱭᱩᱨᱤᱭᱟᱹ ᱠᱚᱠᱚ ᱥᱟᱢᱟᱝ ᱠᱟᱱᱟ, ᱧᱮᱞᱚᱜ ᱠᱟᱱᱟ ᱠᱚ, ᱱᱚᱣᱟ ᱩᱭᱦᱟᱹᱨ ᱟᱛᱮᱫ ᱫᱚ ᱚᱠᱚᱭᱟᱜ ᱢᱚᱱᱮᱨᱮ ᱢᱚᱪᱟᱨᱮ ᱦᱚᱸ ᱵᱟᱝ ᱟᱦᱵᱟᱱ ᱵᱟᱝ ᱟᱸᱡᱚᱢᱚᱜ ᱠᱟᱱᱟ ᱡᱮ ᱫᱮᱞᱟ ᱥᱟᱱᱟᱢ ᱢᱟᱱᱣᱟ ᱥᱟᱱᱛᱟᱲ ᱦᱚᱯᱚᱱ ᱥᱮ ᱯᱤᱞᱪᱩ ᱦᱟᱲᱟᱢ ᱨᱮᱱ ᱦᱚᱯᱚᱱ ᱢᱤᱫ ᱴᱷᱮᱱ ᱫᱩᱲᱩᱵ ᱢᱤᱫ ᱠᱟᱛᱮ ᱥᱟᱱᱟᱢᱟᱜ ᱥᱚᱢᱚᱥᱥᱟ ᱱᱤᱭᱮ ᱡᱟᱦᱟᱸ ᱜᱮ ᱢᱮᱱᱟᱜ ᱛᱟᱵᱚᱱᱟ ᱟᱵᱚ ᱵᱚᱭᱦᱟ ᱛᱟᱞᱟᱨᱮ, ᱥᱟᱱᱟᱢᱟᱜ ᱵᱚᱱ ᱥᱟᱞᱟ ᱜᱚᱴᱟᱭᱟ᱾ ᱡᱟᱦᱟᱱᱟᱜ ᱜᱮ ᱟᱵᱚᱣᱟᱜ ᱫᱷᱚᱨᱚᱢ ᱤᱫᱤ ᱦᱳᱠ, ᱟᱵᱚᱣᱟᱜ ᱨᱟᱭᱨᱤᱛ ᱟᱹᱨᱤᱪᱟᱹᱞᱤ ᱦᱳᱠ, ᱟᱵᱚᱣᱟᱜ ᱵᱚᱸᱜᱟ ᱵᱩᱨᱩ ᱤᱫᱤ ᱠᱟᱛᱮ ᱦᱳᱠ, ᱠᱤᱝᱵᱟ ᱟᱵᱚᱣᱟᱜ ᱚᱞᱚᱜ ᱯᱟᱲᱦᱟᱣ ᱤᱫᱤ ᱠᱟᱛᱮ ᱦᱳᱠ, ᱡᱟᱦᱟᱱᱟᱜ ᱜᱮ, ᱚᱱᱟᱴᱟᱜ ᱟᱦᱵᱟᱱ ᱫᱚ ᱮᱠᱷᱚᱱ ᱚᱵᱫᱤ ᱵᱟᱝ ᱧᱮᱞᱚᱜ ᱠᱟᱱᱟ ᱜᱚᱢᱠᱮ᱾ ᱱᱩᱠᱩ ᱚᱠᱚᱭ ᱟᱹᱭᱩᱨᱤ ᱴᱷᱮᱱ ᱦᱚᱸ ᱵᱟᱹᱧ ᱧᱮᱞ ᱧᱟᱢᱮᱫᱼᱟ ᱡᱮ ᱥᱟᱱᱟᱢ ᱦᱚᱲ ᱴᱷᱮᱱ ᱫᱩᱲᱩᱵ ᱠᱟᱛᱮ, ᱱᱚᱜᱼᱚᱭ ᱡᱟᱦᱟᱸ ᱠᱟᱛᱷᱟᱢ ᱞᱟᱹᱭ ᱠᱮᱜᱼᱟ, ᱫᱩᱲᱩᱵ ᱠᱟᱛᱮ, ᱞᱟᱹᱯᱟᱹᱭ ᱠᱟᱛᱮ, ᱵᱩᱜᱤ ᱵᱟᱹᱲᱤᱡ ᱨᱤᱥᱟᱨᱪ ᱠᱟᱛᱮ, ᱵᱤᱪᱟᱹᱨ ᱠᱟᱛᱮ, ᱟᱪᱟᱨ ᱠᱟᱛᱮ, ᱡᱟᱦᱟᱸ ᱥᱚᱴᱷᱤᱠ ᱠᱟᱱᱟ, ᱱᱚᱣᱟ ᱵᱚᱱ ᱯᱟᱸᱡᱟ ᱧᱟᱢᱟ᱾ ᱦᱚᱭᱛᱳ ᱱᱤᱭᱟᱹ ᱜᱷᱟᱹᱲᱤᱡ ᱞᱟᱹᱜᱤᱫ ᱛᱮ ᱥᱚᱴᱷᱤᱠ ᱵᱚᱱ ᱧᱟᱢ ᱠᱮᱫᱟ, ᱯᱚᱨᱚᱵᱚᱨᱛᱤ ᱦᱚᱸ ᱡᱩᱫᱤ ᱱᱚᱣᱟ ᱨᱮᱱᱟᱜ ᱟᱨᱦᱚᱸ ᱡᱩᱫᱤ ᱡᱟᱦᱟᱱᱟᱜ ᱯᱷᱚᱞᱴ ᱧᱟᱢᱚᱜᱼᱟ, ᱟᱨᱦᱚᱸ ᱵᱚᱱ ᱵᱤᱪᱟᱹᱨᱟ, ᱟᱨᱦᱚᱸ ᱵᱚᱱ ᱫᱩᱲᱩᱵᱼᱟ᱾ ᱮᱱᱛᱮ ᱨᱮᱦᱚᱸ ᱟᱵᱚ ᱱᱚᱣᱟ ᱢᱚᱱᱮᱨᱮ ᱟᱵᱚ ᱩᱭᱦᱟᱹᱨ ᱟᱹᱜᱩ ᱫᱚᱨᱠᱟᱨ ᱠᱟᱱᱟ ᱡᱮ ᱟᱵᱚ ᱫᱚ ᱢᱤᱫ, ᱢᱟᱱᱮ ᱢᱤᱫ ᱜᱮᱵᱚᱱ ᱛᱟᱦᱮᱱᱟ ᱟᱨ ᱡᱟᱦᱟᱱᱟᱜ ᱥᱚᱢᱚᱥᱥᱟ ᱠᱚ ᱦᱩᱭᱩᱜᱼᱟ, ᱥᱟᱱᱟᱢ ᱦᱚᱲ ᱜᱮ, ᱥᱟᱱᱟᱢ ᱦᱚᱲ ᱟᱛᱮᱫ ᱜᱮ ᱱᱚᱣᱟ ᱥᱚᱢᱚᱥᱥᱟ ᱵᱚᱱ ᱥᱚᱢᱟᱫᱷᱟᱱᱟ᱾ ᱟᱫᱚ ᱟᱵᱚ ᱫᱚ ᱱᱚᱣᱟ ᱡᱟᱦᱟᱸ ᱛᱤᱨᱮᱜᱮ ᱡᱩᱫᱤ ᱟᱵᱚ ᱵᱚᱱ, ᱡᱩᱫᱤ ᱵᱚᱱ ᱫᱩᱲᱩᱵ ᱧᱟᱯᱟᱢ ᱞᱮᱱᱠᱷᱟᱡ, ᱮᱱᱦᱚᱸ ᱵᱟᱝ ᱡᱟᱦᱟᱸᱴᱟᱜ ᱫᱚ ᱨᱤᱥᱟᱨᱪ ᱛᱩᱫ ᱩᱰᱩᱝ ᱠᱟᱛᱮ, ᱟᱨ ᱡᱟᱦᱟᱸᱴᱟᱜ ᱫᱚ ᱱᱤᱨᱱᱚᱭ ᱮᱱᱦᱚᱸ ᱦᱩᱭᱩᱜ ᱜᱮᱭᱟ, ᱡᱩᱫᱤ ᱟᱵᱚ ᱵᱚᱱ ᱫᱩᱲᱩᱵᱼᱟ᱾ ᱟᱫᱚ ᱠᱟᱨᱚᱱ ᱫᱚ ᱟᱵᱚ ᱫᱚ ᱢᱤᱫᱴᱮᱡ ᱫᱚ ᱱᱚᱜᱼᱚᱭ ᱱᱚᱣᱟ ᱦᱚᱸ ᱢᱮᱱᱟᱜᱼᱟ, ᱱᱚᱜᱼᱚᱭ ᱨᱟᱡᱽᱱᱤᱛᱤᱠ, ᱚᱱᱟ ᱤᱭᱟᱹ ᱛᱮᱦᱚᱸ ᱵᱟᱵᱚᱱ ᱤᱭᱟᱹ ᱫᱟᱲᱮᱭᱟᱜ ᱠᱟᱱᱟ, ᱫᱩᱲᱩᱵ ᱢᱤᱫ ᱫᱟᱲᱮᱭᱟᱜ ᱠᱟᱱᱟ᱾ ᱟᱯᱟᱱ ᱟᱹᱯᱤᱱ ᱨᱟᱡᱽᱱᱤᱛᱤᱠ, ᱚᱠᱚᱭ ᱫᱚ ᱯᱟᱨᱴᱤ ᱨᱮ ᱢᱮᱱᱟᱭᱟ, ᱦᱟᱱᱟ ᱯᱟᱨᱴᱤ, ᱱᱩᱭ ᱫᱚ ᱱᱟᱣᱟ ᱯᱟᱨᱴᱤ ᱠᱟᱱᱟᱭ, ᱩᱱᱤ ᱯᱟᱨᱴᱤ ᱥᱚᱸᱜᱮ ᱫᱚ ᱵᱟᱹᱧ ᱢᱤᱫᱚᱜᱼᱟ, ᱱᱟᱹᱭ ᱯᱟᱨᱴᱤ ᱥᱚᱸᱜᱮ ᱫᱚ ᱵᱟᱹᱧ ᱢᱤᱫᱚᱜᱼᱟ᱾ ᱟᱫᱚ ᱱᱚᱜᱼᱚᱭ ᱱᱤᱭᱟᱹ ᱯᱟᱨᱴᱤ ᱜᱮᱵᱚᱱ ᱦᱟᱢᱮᱴ ᱟᱠᱟᱫ ᱛᱮ ᱟᱵᱚ ᱫᱚᱵᱚᱱ ᱱᱚᱣᱟ ᱟᱵᱚᱣᱟᱜ ᱡᱟᱹᱛᱤ ᱫᱚᱵᱚᱱ ᱦᱤᱲᱤᱧ ᱟᱠᱟᱫᱟ᱾ ᱚᱱᱟ ᱮᱠᱫᱚᱢ, ᱮᱠᱫᱚᱢ᱾ ᱯᱟᱨᱴᱤ ᱜᱮ ᱰᱷᱮᱨ ᱢᱟᱵᱚᱱ ᱨᱮᱸᱜᱮᱡ ᱟᱜ ᱠᱟᱱ, ᱟᱫᱚ ᱱᱚᱣᱟ ᱠᱟᱨᱚᱱ ᱛᱮ ᱟᱵᱚᱣᱟᱜ ᱡᱟᱹᱛᱤ ᱵᱚᱱ ᱦᱤᱲᱤᱧ ᱟᱠᱟᱫᱟ᱾ ᱩᱱᱤ ᱟᱯᱱᱟᱨ ᱡᱟᱹᱛᱤ ᱨᱮᱱ ᱦᱚᱸ ᱵᱟᱵᱚᱱ ᱩᱨᱩᱢᱮᱫ ᱠᱚᱣᱟ, ᱱᱩᱭ ᱫᱚ ᱤᱧ ᱡᱟᱹᱛᱤ ᱠᱟᱱᱟ, ᱩᱱᱤ ᱦᱚᱸ ᱮᱴᱟᱜ ᱞᱮᱠᱟ ᱜᱮᱢ ᱧᱮᱞᱮ ᱠᱟᱱᱟ, ᱮᱴᱟᱜ ᱯᱟᱨᱴᱤ ᱨᱮ ᱢᱮᱱᱟᱭ ᱛᱮ, ᱟᱢ ᱮᱴᱟᱜ ᱯᱟᱨᱴᱤᱢ ᱥᱟᱵ ᱟᱠᱟᱫᱟ ᱟᱨ ᱩᱱᱤ ᱮᱴᱟᱜ ᱯᱟᱨᱴᱤ ᱠᱟᱱᱟ᱾ ᱢᱤᱫ ᱡᱟᱹᱛᱤ ᱠᱟᱱ ᱨᱮᱦᱚᱸ ᱵᱮᱱ, ᱟᱢ ᱫᱚ ᱩᱱᱤ ᱫᱚ ᱮᱴᱟᱜ ᱜᱮᱢ ᱢᱚᱱᱮᱭᱮᱫᱮ ᱠᱟᱱᱟ, ᱮᱴᱟᱜ ᱦᱚᱲ ᱞᱮᱠᱟᱢ ᱧᱮᱞᱮ ᱠᱟᱱᱟ᱾ ᱟᱫᱚ ᱱᱚᱜᱼᱚᱭ ᱱᱚᱣᱟ ᱩᱭᱦᱟᱹᱨ ᱟᱵᱚ ᱴᱷᱮᱱ ᱢᱮᱱᱟᱜᱼᱟ, ᱟᱨ ᱚᱱᱟ ᱤᱭᱟᱹᱛᱮ ᱵᱟᱵᱚᱱ ᱫᱩᱲᱩᱵ ᱢᱤᱫᱚᱜ ᱠᱟᱱᱟ᱾ ᱟᱨ ᱵᱟᱠᱷᱟᱡ ᱱᱤᱛ ᱦᱚᱸᱵᱚᱱ ᱫᱩᱲᱩᱵ, ᱡᱩᱫᱤ ᱵᱚᱱ ᱫᱩᱲᱩᱵ ᱯᱟᱱᱛᱮ ᱞᱮᱱᱠᱷᱟᱡ, ᱫᱩᱲᱩᱵ ᱢᱤᱫ ᱞᱮᱱᱠᱷᱟᱡ, ᱮᱱᱦᱚᱸ ᱡᱟᱦᱟᱸᱴᱟᱜ ᱵᱟᱝ ᱡᱟᱦᱟᱸᱴᱟᱜ ᱦᱚᱨ ᱫᱚ ᱩᱰᱩᱠᱚᱜ ᱛᱟᱵᱚᱱᱟ᱾ ᱮᱠᱫᱚᱢ, ᱮᱠᱫᱚᱢ, ᱮᱠᱫᱚᱢ᱾ ᱦᱳᱭ ᱜᱚᱢᱠᱮ, ᱟᱫᱚ ᱡᱟᱦᱟᱸ ᱠᱟᱛᱷᱟᱢ ᱞᱟᱹᱭ ᱠᱮᱫ ᱛᱟᱞᱟᱝᱟ, ᱟᱹᱰᱤ ᱡᱷᱚᱛᱚ ᱠᱷᱚᱱᱟᱜ ᱱᱤᱛᱚᱜᱟᱜ, ᱢᱟᱱᱮ, ᱟᱵᱚ ᱪᱷᱤᱛᱤᱨ ᱵᱤᱛᱤᱨ ᱨᱮᱱᱟᱜ ᱡᱷᱚᱛᱚ ᱠᱷᱚᱱᱟᱜ ᱢᱮᱱ ᱯᱚᱭᱮᱱᱴ ᱠᱟᱱᱟ ᱱᱚᱣᱟ, ᱡᱟᱦᱟᱸ ᱠᱟᱛᱷᱟᱢ ᱞᱟᱹᱭ ᱠᱮᱫᱼᱟ, ᱡᱮ ᱟᱵᱚ ᱨᱟᱡᱽᱱᱤᱛᱤ ᱠᱷᱟᱹᱛᱤᱨ ᱵᱚᱱ ᱱᱚᱝᱠᱟ ᱦᱟᱞᱮ ᱰᱟᱞᱮ ᱪᱟᱵᱟᱜ ᱠᱟᱱᱟ᱾ ᱢᱟᱱᱮ, ᱛᱤᱱᱟᱹᱜ ᱟᱵᱚᱣᱟᱜ ᱢᱟ ᱫᱳᱥ ᱢᱮᱱᱟᱜ ᱜᱮᱭᱟ, ᱯᱷᱚᱞᱴ ᱢᱮᱱᱟᱜ ᱜᱮᱭᱟ, ᱚᱱᱟ ᱥᱟᱶᱛᱮ ᱡᱷᱚᱛᱚ ᱠᱷᱚᱱᱟᱜ ᱱᱤᱛᱚᱜ ᱟᱨᱦᱚᱸ ᱠᱚ ᱪᱮᱥᱴᱟ ᱟᱠᱟᱫᱟ ᱱᱩᱠᱩ ᱥᱟᱱᱛᱟᱲ ᱟᱞᱚ ᱠᱚ ᱡᱩᱢᱤᱫᱚᱜ ᱢᱟ, ᱱᱩᱠᱩ ᱨᱟᱡᱽᱱᱤᱛᱤ ᱵᱟᱞᱟ᱾ ᱨᱟᱡᱽᱱᱤᱛᱤ ᱵᱟᱞᱟ᱾ ᱟᱨ ᱱᱩᱠᱩ ᱜᱮ ᱦᱚᱲ ᱫᱚᱠᱚ ᱟᱵᱚ ᱫᱚᱠᱚ ᱜᱷᱟᱸᱡᱮᱲ ᱟᱠᱟᱫ ᱵᱚᱱᱟ᱾ ᱟᱵᱚᱣᱟᱜ ᱚᱠᱟ ᱢᱟᱹᱡᱷᱤ ᱟᱹᱨᱤ, ᱱᱚᱣᱟ ᱢᱟᱹᱡᱷᱤ ᱯᱟᱨᱜᱟᱱᱟ ᱥᱤᱥᱴᱮᱢ ᱛᱟᱦᱮᱱ ᱠᱷᱟᱱ, ᱱᱚᱣᱟ ᱵᱮᱵᱚᱥᱛᱷᱟ ᱨᱮ ᱟᱵᱚ ᱵᱚᱱ ᱛᱟᱦᱮᱱ ᱠᱷᱟᱱ, ᱛᱚᱵᱮ ᱫᱚ ᱱᱚᱝᱠᱟ ᱫᱚ, ᱟᱫᱚ ᱩᱱᱠᱩ ᱜᱮ ᱱᱚᱣᱟ ᱵᱟᱹᱭ ᱵᱟᱹᱭ ᱛᱮ ᱱᱚᱛᱮ ᱠᱚ ᱚᱪᱚᱜ ᱟᱠᱟᱫ ᱵᱚᱱᱟ, ᱱᱚᱣᱟ ᱨᱟᱡᱽᱱᱤᱛᱤᱠ ᱥᱮᱫ ᱠᱚ ᱚᱨ ᱟᱠᱟᱫ ᱵᱚᱱᱟ᱾ ᱟᱨ ᱚᱱᱟ ᱤᱭᱟᱹ ᱛᱮᱜᱮ ᱚᱱᱟ ᱫᱚᱵᱚᱱ ᱦᱤᱲᱤᱧ ᱠᱮᱫᱟ ᱟᱨ ᱱᱤᱛᱚᱜ ᱫᱚ ᱵᱚᱱ ᱥᱚᱞᱚᱜ ᱵᱚᱠᱚᱜ ᱪᱟᱵᱟᱣ ᱠᱟᱱᱟ᱾ ᱦᱳᱭ ᱜᱚᱢᱠᱮ, ᱟᱫᱚ ᱚᱱᱟ ᱦᱚᱸ ᱠᱟᱛᱷᱟ ᱠᱟᱱ ᱜᱮᱭᱟ, ᱟᱹᱰᱤ ᱱᱟᱯᱟᱭ ᱠᱟᱛᱷᱟ ᱜᱮ ᱠᱟᱱᱟ᱾ ᱛᱚ ᱟᱫᱚ ᱡᱮᱞᱮᱠᱟ ᱟᱫᱚ ᱱᱚᱣᱟ ᱤᱫᱤ ᱠᱟᱛᱮ ᱦᱚᱸ ᱟᱵᱚ ᱵᱩᱡᱷᱟᱹᱣ ᱦᱚᱸᱛᱚ ᱞᱟᱹᱠᱛᱤ ᱢᱮᱱᱟᱜ ᱟᱱ ᱛᱟᱵᱚᱱᱟ᱾ ᱡᱮᱞᱮᱠᱟ ᱢᱤᱫᱴᱟᱝ MLA, MP ᱥᱮ ᱯᱨᱚᱫᱷᱟᱱ ᱢᱚᱱᱛᱨᱤ ᱥᱮ ᱢᱩᱠᱠᱷᱚ ᱢᱚᱱᱛᱨᱤ ᱦᱩᱭᱮᱱ, ᱡᱮ ᱡᱟᱦᱮᱨ ᱡᱚᱠᱷᱚᱱᱮ ᱵᱚᱞᱚᱱᱟᱭ, ᱛᱚᱠᱷᱚᱱ ᱫᱚ ᱟᱭᱟᱜ ᱰᱨᱮᱥ ᱥᱮ ᱡᱟᱦᱮᱨ ᱨᱮᱱᱟᱜ ᱨᱟᱭᱨᱤᱛ ᱟᱹᱨᱤ ᱞᱮᱠᱟ ᱛᱮᱜᱮ ᱡᱟᱦᱮᱨ ᱛᱮᱫ ᱫᱚ ᱵᱚᱞᱚ ᱞᱟᱜᱟᱣ ᱟᱭᱟ᱾ ᱮᱱᱠᱷᱟᱱ ᱟᱡ ᱢᱤᱫᱴᱟᱝ ᱢᱩᱠᱠᱷᱚ ᱢᱚᱱᱛᱨᱤ ᱠᱟᱱᱟᱭ ᱢᱮᱱᱛᱮ ᱟᱭᱟᱜ ᱟᱹᱨᱤ ᱞᱮᱠᱟᱛᱮ ᱡᱟᱦᱮᱨᱮ ᱵᱚᱞᱚᱱᱟ, ᱱᱚᱣᱟ ᱫᱚ ᱚᱥᱚᱢᱵᱷᱚᱵ ᱠᱟᱱᱟ ᱟᱨ ᱱᱚᱣᱟ ᱫᱚ ᱥᱤᱥᱴᱮᱢ ᱵᱟᱝ ᱠᱟᱱᱟ᱾ ᱟᱫᱚ ᱚᱱᱠᱟᱜᱮ ᱟᱵᱚᱣᱟᱜ ᱥᱟᱶᱛᱟ ᱟᱹᱨᱤ ᱞᱮᱠᱟᱛᱮ ᱡᱟᱦᱟᱸ ᱥᱤᱥᱴᱮᱢ ᱢᱮᱱᱟᱜ ᱛᱟᱵᱚᱱᱟ, ᱟᱫᱚ ᱚᱱᱟ ᱨᱟᱡᱽᱱᱤᱛᱤ ᱨᱮᱱᱟᱜ ᱡᱟᱦᱟᱸ ᱫᱟᱹᱲᱦᱤ ᱫᱚ ᱨᱟᱡᱽᱱᱤᱛᱤ ᱨᱮ ᱡᱟᱭᱜᱟ ᱨᱮᱜᱮ ᱵᱩᱲᱦᱤ ᱠᱟᱛᱮᱫ ᱟᱵᱚ ᱥᱟᱶᱛᱟ ᱟᱹᱨᱤ ᱨᱮ ᱡᱚᱠᱷᱚᱱ ᱵᱚᱱ ᱨᱚᱯᱚᱲ ᱵᱚᱱ ᱫᱩᱲᱩᱵᱼᱟ ᱥᱮ ᱥᱚᱢᱟᱡᱽ ᱥᱟᱶᱛᱟ ᱞᱟᱹᱜᱤᱫ ᱵᱚᱱ ᱩᱭᱦᱟᱹᱨ ᱵᱷᱟᱵᱽᱱᱟᱜ ᱠᱟᱱᱟ, ᱛᱚᱠᱷᱚᱱ ᱫᱚ ᱨᱟᱡᱽᱱᱤᱛᱤ ᱨᱮᱱᱟᱜ ᱢᱩᱠᱷᱳᱥ ᱫᱚ ᱨᱟᱡᱽᱱᱤᱛᱤ ᱡᱟᱭᱜᱟ ᱨᱮᱜᱮ ᱫᱚᱦᱚ ᱠᱟᱛᱮᱫ ᱟᱵᱚ ᱥᱟᱶᱛᱟ ᱨᱮᱱᱟᱜ ᱡᱟᱦᱟᱸ ᱟᱹᱨᱤ ᱠᱟᱱ ᱛᱟᱵᱚᱱᱟ, ᱱᱚᱣᱟ ᱥᱟᱶᱛᱟ ᱟᱹᱨᱤ ᱞᱮᱠᱟ ᱛᱮᱜᱮ ᱟᱢ ᱫᱚ ᱱᱚᱰᱮ ᱫᱚ ᱚᱝᱥᱚᱜᱨᱚᱦᱚᱱ ᱢᱮ᱾ ᱡᱮᱞᱮᱠᱟ ᱱᱤᱛᱚᱜ, ᱡᱮᱞᱮᱠᱟ ᱜᱚᱢᱠᱮᱧ ᱞᱟᱹᱭᱮᱜᱼᱟ, ᱢᱤᱫᱴᱟᱝ ᱯᱞᱮᱭᱟᱨ ᱜᱮ ᱯᱷᱩᱴᱵᱚᱞ ᱦᱚᱸᱭ ᱠᱷᱮᱞ ᱫᱟᱲᱮᱭᱟᱜᱼᱟ, ᱠᱨᱤᱠᱮᱴ ᱦᱚᱸᱭ ᱠᱷᱮᱞ ᱫᱟᱲᱮᱭᱟᱜᱼᱟ, ᱟᱨ ᱦᱚᱠᱤ ᱦᱚᱸᱭ ᱠᱷᱮᱞ ᱫᱟᱲᱮᱭᱟᱜᱼᱟ᱾ ᱰᱤᱯᱷᱮᱱᱥ ᱯᱷᱩᱴᱵᱚᱞ ᱠᱷᱮᱞ ᱨᱮᱱᱟᱜ ᱟᱹᱨᱤ ᱟᱞᱟᱫᱟ ᱜᱮᱭᱟ, ᱚᱱᱟ ᱨᱮᱱᱟᱜ ᱰᱨᱮᱥ ᱟᱞᱟᱫᱟ ᱜᱮᱭᱟ᱾ ᱯᱷᱩᱴᱵᱚᱞᱮᱢ ᱠᱷᱮᱞ ᱠᱷᱟᱱ ᱟᱢ ᱫᱚ ᱯᱷᱩᱴᱵᱚᱞ ᱞᱮᱠᱟᱱᱟᱜ ᱰᱨᱮᱥ ᱦᱚᱨᱚᱜ ᱦᱩᱭᱩᱜ ᱛᱟᱢᱟ, ᱥᱮ ᱯᱷᱩᱴᱵᱚᱞ ᱰᱟᱹᱦᱤ ᱨᱮ ᱠᱷᱮᱞ ᱦᱩᱭᱩᱜ ᱛᱟᱢᱟ, ᱟᱨ ᱯᱷᱩᱴᱵᱚᱞ ᱨᱮᱱᱟᱜ ᱟᱹᱱ ᱟᱹᱨᱤ ᱛᱮᱜᱮ ᱠᱷᱮᱞ ᱦᱩᱭᱩᱜ ᱛᱟᱢᱟ᱾ ᱟᱨ ᱟᱢ, ᱟᱨ ᱩᱱᱤ ᱦᱚᱲ ᱜᱮ, ᱦᱳᱭ᱾ ᱱᱤᱭᱚᱢ ᱟᱞᱟᱜᱽ ᱜᱮᱭᱟ ᱚᱱᱟ ᱨᱮᱭᱟᱜ, ᱱᱚᱣᱟ ᱨᱮᱭᱟᱜ ᱱᱤᱭᱚᱢ ᱟᱞᱟᱜᱽ ᱜᱮᱭᱟ᱾ ᱦᱳᱭ᱾ ᱟᱫᱚ ᱩᱱᱤ ᱦᱚᱲ ᱜᱮ ᱡᱚᱠᱷᱚᱱ ᱠᱨᱤᱠᱮᱴ ᱠᱷᱮᱞᱮ ᱪᱟᱞᱟᱜᱼᱟᱭ, ᱥᱮᱢ ᱠᱨᱤᱠᱮᱴ ᱨᱮᱱᱟᱜ ᱨᱟᱭᱨᱤᱛ ᱥᱮ ᱠᱨᱤᱠᱮᱴ ᱨᱮᱱᱟᱜ ᱰᱨᱮᱥ ᱛᱮᱜᱮ ᱠᱷᱮᱞ ᱦᱩᱭ ᱟᱭᱟ᱾ ᱚᱸᱰᱮ ᱛᱚ ᱩᱱᱤ ᱦᱚᱲ ᱵᱟᱭ ᱞᱟᱹᱭᱟ, "ᱤᱧ ᱫᱚ ᱵᱟᱝ, ᱯᱷᱩᱴᱵᱚᱞ ᱨᱮᱱᱟᱜ ᱰᱨᱮᱥ ᱛᱮᱜᱮ ᱠᱨᱤᱠᱮᱴ ᱤᱧ ᱠᱷᱮᱞᱟ᱾" ᱵᱟᱝ᱾ ᱦᱳᱭ, ᱟᱫᱚ ᱵᱟᱭ ᱠᱷᱮᱞ ᱫᱟᱲᱮᱭᱟᱜᱼᱟ᱾ ᱦᱳᱭ, ᱛᱟᱦᱚᱞᱮ ᱟᱫᱚ ᱱᱚᱣᱟ ᱡᱟᱭᱜᱟ ᱨᱮᱦᱚᱸ ᱟᱵᱚ ᱱᱚᱣᱟᱴᱟᱜ ᱩᱭᱦᱟᱹᱨ ᱟᱵᱚ ᱟᱹᱜᱩ ᱞᱟᱜᱟᱣ ᱟᱵᱚᱱᱟ ᱡᱮ ᱵᱟᱝ, ᱟᱵᱚ ᱨᱟᱡᱽᱱᱤᱛᱤ ᱡᱟᱭᱜᱟ ᱨᱮᱵᱚᱱ ᱨᱟᱡᱽᱱᱤᱛᱤᱭᱟ, ᱟᱵᱚᱣᱟᱜ ᱥᱟᱶᱛᱟ ᱟᱹᱨᱤ ᱞᱮᱠᱟ ᱡᱟᱭᱜᱟ ᱨᱮᱫᱚ ᱥᱟᱶᱛᱟ ᱟᱹᱨᱤ ᱞᱮᱠᱟ ᱛᱮᱜᱮ ᱵᱚᱱ ᱠᱷᱮᱞᱟ ᱥᱮ ᱟᱵᱚ ᱵᱚᱱ ᱠᱟᱹᱢᱤᱭᱟ᱾ ᱦᱮᱸ᱾ ᱟᱫᱚ ᱡᱮ ᱡᱟᱨ ᱱᱚᱣᱟ ᱟᱞᱟᱜᱽ ᱡᱟᱭᱜᱟ ᱠᱟᱱᱟ ᱛᱚ, ᱚᱱᱟ ᱢᱤᱫᱴᱟᱝ ᱟᱞᱟᱫᱟ ᱰᱟᱹᱦᱤ, ᱱᱚᱣᱟ ᱟᱞᱟᱫᱟ ᱰᱟᱹᱦᱤ ᱠᱟᱱᱟ᱾ ᱟᱫᱚ ᱱᱚᱣᱟ ᱦᱚᱸ, ᱟᱫᱚ ᱜᱚᱢᱠᱮ, ᱤᱧᱟᱹᱜ ᱢᱮᱱ ᱩᱱᱠᱩ ᱜᱮᱵᱚᱱ ᱵᱮᱱᱟᱣ ᱪᱟᱵᱟ ᱠᱮᱫ ᱠᱚᱣᱟ ᱛᱷᱚᱨ᱾ ᱦᱮᱸ? ᱩᱱᱠᱩ ᱴᱷᱮᱡ ᱜᱮ ᱵᱤᱥᱣᱟᱹᱥ, ᱨᱟᱡᱽᱱᱤᱛᱤᱠ ᱴᱷᱮᱡ ᱜᱮ ᱵᱤᱥᱣᱟᱹᱥ, ᱩᱱᱠᱩ ᱜᱮ ᱜᱚᱜᱚ ᱵᱟᱵᱟ, ᱡᱚᱛᱚᱣᱟᱜ ᱩᱱᱠᱩ ᱜᱮ, ᱵᱚᱸᱜᱟ ᱵᱩᱨᱩ ᱠᱷᱚᱡ ᱞᱟᱹᱭ ᱠᱟᱛᱮ ᱜᱚᱜᱚ ᱵᱟᱵᱟ ᱠᱚ ᱡᱚᱛᱚ ᱩᱱᱠᱩ ᱜᱮ᱾ ᱦᱳᱭ, ᱟᱫᱚ ᱦᱚᱸᱜᱼᱚ ᱱᱚᱣᱟ ᱡᱤᱱᱤᱥ ᱜᱮ ᱟᱵᱚ ᱠᱟᱹᱴᱤᱡ, ᱪᱮᱫ ᱠᱚ ᱞᱟᱹᱭᱟ, ᱟᱵᱚᱣᱟᱜ ᱱᱚᱣᱟ ᱤᱫᱤ ᱠᱟᱛᱮ ᱦᱚᱸ ᱟᱵᱚ ᱵᱟᱵᱚᱱ ᱟᱞᱳᱪᱚᱱᱟᱭᱮᱫᱼᱟ ᱫᱤᱥᱚᱢ ᱡᱟᱠᱟᱛ ᱡᱟᱦᱟᱸᱭ ᱟᱹᱭᱩᱨᱤᱭᱟᱹ ᱠᱚᱠᱚ ᱧᱮᱞᱚᱜ ᱠᱟᱱ ᱛᱟᱵᱚᱱᱟ᱾ ᱱᱚᱣᱟ ᱠᱚ ᱟᱵᱚ ᱠᱟᱛᱷᱟ ᱵᱟᱵᱚᱱ ᱨᱚᱯᱚᱲ ᱞᱮᱱᱠᱷᱟᱱ ᱟᱵᱚ ᱱᱚᱣᱟ ᱪᱤᱠᱟᱹᱛᱮ, ᱟᱵᱚ ᱨᱟᱡᱽᱱᱤᱛᱤ ᱦᱚᱸ ᱞᱟᱹᱠᱛᱤ ᱢᱮᱱᱟᱜᱼᱟ, ᱵᱟᱝ ᱫᱚ ᱵᱟᱝ, ᱮᱱᱠᱷᱟᱱ ᱚᱱᱟ ᱡᱟᱭᱜᱟ ᱨᱮᱵᱚᱱ ᱨᱟᱡᱽᱱᱤᱛᱤ ᱢᱟᱥᱮ᱾ ᱡᱮᱞᱮᱠᱟ ᱱᱤᱛᱚᱜ ᱢᱤᱫᱴᱟᱝ, ᱱᱤᱛᱚᱜ ᱵᱤᱡᱮᱯᱤ, ᱴᱤᱮᱢᱥᱤ ᱥᱮ ᱵᱤᱡᱮᱯᱤ ᱟᱨᱦᱚᱸ ᱩᱱᱟᱹᱜ ᱠᱚᱝᱜᱨᱮᱥ, ᱱᱩᱠᱩ ᱢᱟ ᱢᱤᱫᱴᱟᱝ ᱴᱮᱵᱤᱞ ᱨᱮ ᱫᱩᱲᱩᱵ ᱠᱟᱛᱮ ᱥᱚᱝᱵᱤᱫᱷᱟᱱ ᱨᱮᱱᱟᱜ ᱟᱹᱨᱤ ᱢᱟᱱᱟᱣ ᱠᱟᱛᱮ ᱟᱠᱚ ᱠᱚ ᱨᱚᱯᱚᱲ ᱠᱟᱱᱟ, ᱟᱠᱚ ᱠᱚ ᱡᱷᱚᱛᱚ ᱠᱤᱪᱷᱩ ᱤᱭᱟᱹᱭᱟ᱾ ᱱᱩᱠᱩ ᱢᱟᱛᱚ ᱟᱨ ᱚᱸᱰᱮ ᱫᱚ ᱵᱟᱠᱚ ᱛᱟᱯᱟᱢ ᱛᱩᱯᱩᱫ ᱠᱟᱱᱟ᱾ ᱚᱸᱰᱮ ᱫᱚ ᱮᱱᱛᱮ ᱵᱟᱠᱚ ᱛᱟᱯᱟᱢ ᱛᱩᱯᱩᱢᱟ᱾ ᱟᱵᱚ ᱛᱟᱞᱟ ᱨᱮᱜᱮ ᱠᱚ ᱛᱟᱯᱟᱢ ᱛᱩᱯᱩᱢᱟ᱾ ᱜᱚᱴᱟ ᱫᱩᱱᱤᱭᱟᱹ ᱫᱤᱥᱚᱢ ᱚᱣᱟᱨᱞᱰ ᱪᱟᱞᱟᱜ ᱠᱟᱱᱟ ᱥᱤᱥᱴᱮᱢ ᱛᱟᱞᱟᱛᱮ, ᱟᱵᱚ ᱠᱷᱟᱱ ᱪᱮᱫᱟᱜ ᱟᱵᱚ ᱚᱱᱟ ᱥᱤᱥᱴᱮᱢ ᱵᱟᱵᱚᱱ ᱵᱮᱵᱚᱦᱟᱨᱮᱫᱼᱟ? ᱡᱷᱚᱛᱚ ᱡᱟᱭᱜᱟ ᱨᱮᱜᱮ ᱡᱮᱞᱮᱠᱟ ᱟᱠᱚ ᱠᱤ ᱢᱤᱫᱴᱟᱝ, ᱢᱚᱢᱚᱛᱟ ᱡᱩᱫᱤ ᱦᱤᱱᱫᱩ ᱠᱟᱱᱟᱭ, ᱠᱟᱛᱷᱟ ᱠᱤᱱ ᱞᱟᱹᱭᱮᱫᱼᱟ, ᱵᱤᱡᱮᱯᱤ ᱦᱚᱸᱛᱚ ᱦᱤᱱᱫᱩ ᱠᱟᱱᱟᱭ, ᱛᱟᱦᱚᱞᱮ ᱠᱤ ᱩᱱᱤ ᱢᱚᱢᱚᱛᱟ ᱦᱩᱭ ᱠᱟᱛᱮ ᱠᱤ ᱦᱤᱱᱫᱩ ᱵᱤᱨᱳᱫᱷᱤ ᱵᱮᱱᱟᱜ ᱠᱟᱛᱷᱟᱭ ᱨᱚᱲᱟ? ᱵᱟᱭ ᱞᱟᱹᱭᱟ᱾ ᱟᱨ ᱢᱳᱫᱤ ᱦᱚᱸ ᱦᱤᱱᱫᱩ ᱵᱤᱨᱳᱫᱷᱤ ᱠᱟᱛᱷᱟᱭ ᱞᱟᱹᱭᱟ? ᱵᱟᱭ ᱞᱟᱹᱭᱟ᱾ ᱨᱟᱡᱽᱱᱤᱛᱤ ᱡᱟᱭᱜᱟ ᱨᱮ ᱟᱹᱠᱤᱱ ᱠᱤᱱ ᱛᱟᱯᱟᱢ ᱛᱩᱯᱩᱫ ᱫᱟᱲᱮᱭᱟᱜᱼᱟ᱾ ᱠᱤᱱᱛᱩ ᱟᱹᱠᱤᱱᱟᱜ ᱡᱟᱭᱜᱟ ᱨᱮᱫᱚ, ᱦᱤᱱᱫᱩᱛᱛᱚ ᱡᱟᱭᱜᱟ ᱨᱮᱫᱚ ᱟᱹᱠᱤᱱ ᱠᱤᱱ ᱜᱟᱛᱮ ᱜᱮᱭᱟ᱾ ᱜᱟᱛᱮ ᱜᱮᱭᱟ ᱠᱤᱱ᱾ ᱦᱳᱭ᱾ ᱟᱫᱚ ᱱᱚᱣᱟ ᱦᱚᱸᱛᱚ ᱟᱵᱚ ᱡᱟᱦᱟᱸ ᱟᱵᱚ ᱨᱟᱡᱽᱱᱤᱛᱤ ᱠᱚᱣᱟᱜ ᱠᱟᱛᱷᱟ ᱛᱮ ᱟᱵᱚ ᱵᱚᱱ ᱟᱸᱰᱤᱡ ᱟᱠᱟᱱᱟ᱾ ᱛᱮᱦᱮᱧ ᱟᱵᱚ ᱩᱱᱠᱩ ᱜᱮ ᱜᱚᱜᱚ ᱵᱟᱵᱟ ᱞᱮᱠᱟ ᱵᱚᱱ ᱢᱚᱱᱮᱭᱮᱫ ᱠᱚᱣᱟ᱾ ᱟᱫᱚ ᱱᱚᱣᱟᱴᱟᱜ ᱦᱚᱸ ᱟᱵᱚ ᱴᱷᱮᱱ ᱫᱚ ᱟᱥᱟ ᱠᱚᱨᱟ ᱡᱟᱭ ᱢᱚᱱᱮ ᱦᱚᱭ ᱱᱚᱣᱟ ᱨᱮᱱᱟᱜ ᱢᱟᱱᱮ ᱟᱵᱚ ᱦᱚᱸ ᱠᱟᱞᱪᱟᱨ ᱫᱚᱨᱠᱟᱨ ᱠᱟᱱ ᱛᱟᱵᱚᱱᱟ᱾ ᱵᱟᱠᱷᱟᱱ ᱫᱚ ᱡᱩᱢᱤᱫ ᱨᱮᱱᱟᱜ ᱰᱟᱦᱟᱨ ᱫᱚ ᱟᱫᱚ ᱪᱮᱫ ᱞᱮᱠᱟ ᱠᱟᱛᱮ ᱵᱚᱱ ᱛᱮᱭᱟᱨᱟ? ᱟᱵᱚ ᱛᱮᱭᱟᱨ ᱠᱚᱨᱛᱮ ᱜᱮᱞᱮ ᱱᱤᱡᱮ ᱛᱮᱜᱮ ᱛᱚ ᱩᱯᱟᱹᱭ ᱛᱮᱭᱟᱨ ᱦᱩᱭᱩᱜ ᱟᱵᱚᱱᱟ᱾ ᱟᱵᱚ ᱡᱩᱫᱤ ᱥᱩᱫᱷᱩ ᱱᱤᱛᱚᱜ ᱱᱚᱜᱼᱚᱭ ᱡᱮᱞᱮᱠᱟ ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱩᱲᱤᱥᱥᱟ, ᱥᱟᱱᱛᱟᱲ ᱟᱵᱚ ᱡᱟᱸᱫᱮ ᱪᱷᱟᱸᱫᱮ ᱢᱮᱱᱟᱜ ᱟᱠᱟᱫ ᱵᱚᱱᱟ, ᱡᱮ ᱡᱟᱨ ᱡᱟᱭᱜᱟ ᱨᱮ ᱡᱮ ᱡᱟᱨ ᱟᱛᱮᱫ ᱵᱚᱱ ᱵᱮᱥᱛᱚ ᱟᱠᱟᱱᱟ᱾ ᱮᱱᱠᱷᱟᱱ ᱱᱚᱝᱠᱟ ᱠᱟᱛᱮᱫ ᱫᱚ ᱡᱟᱭᱡᱩᱜᱽ ᱟᱵᱚᱣᱟᱜ ᱡᱟᱦᱟᱸ ᱨᱮᱸᱜᱮᱡ ᱛᱮᱛᱟᱝ ᱟᱥᱟ ᱠᱩᱠᱢᱩ ᱠᱚ, ᱱᱚᱣᱟ ᱠᱚ ᱵᱟᱝ ᱯᱩᱨᱟᱹᱜ ᱛᱟᱵᱚᱱᱟ᱾ ᱥᱟᱶᱛᱟ ᱨᱮᱱᱟᱜ ᱡᱟᱦᱟᱸ ᱠᱤᱪᱷᱩ ᱢᱮᱱᱟᱜ ᱛᱟᱵᱚᱱᱟ, ᱱᱚᱜᱼᱚᱭ ᱡᱟᱦᱟᱸ ᱠᱟᱛᱷᱟ ᱟᱵᱚ ᱞᱩᱲᱤ ᱯᱨᱚᱛᱷᱟ ᱵᱚᱱ ᱞᱟᱹᱭᱮᱜᱼᱟ, ᱱᱚᱣᱟ ᱦᱚᱸ ᱡᱩᱫᱤ ᱟᱵᱚ ᱵᱟᱵᱚᱱ ᱢᱤᱫᱚᱜᱼᱟ, ᱱᱚᱣᱟ ᱪᱤᱠᱟᱹᱛᱮ ᱟᱵᱚ ᱱᱚᱣᱟ ᱞᱩᱲᱤ ᱯᱨᱚᱛᱷᱟ ᱛᱮᱦᱚᱸ ᱵᱚᱱ ᱢᱤᱫ ᱫᱟᱲᱮᱭᱟᱜᱼᱟ? ᱡᱟᱦᱟᱸ ᱜᱨᱟᱢ ᱥᱚᱵᱷᱟ, ᱵᱷᱟᱨᱚᱛ ᱡᱟᱠᱟᱛ ᱥᱟᱱᱛᱟᱲ ᱟᱵᱚ ᱵᱚᱱ ᱢᱤᱫ ᱫᱟᱲᱮᱭᱟᱜᱼᱟ ᱪᱤᱠᱟᱹᱛᱮ? ᱟᱨ ᱵᱟᱵᱚᱱ ᱢᱤᱫ ᱞᱮᱱᱠᱷᱟᱱ ᱮᱱᱠᱷᱟᱱ ᱪᱤᱠᱟᱹᱛᱮ ᱵᱚᱱ ᱠᱟᱹᱢᱤ ᱫᱟᱲᱮᱭᱟᱜᱼᱟ? ᱟᱵᱚᱣᱟᱜ ᱵᱟᱧᱪᱟᱣᱟ ᱪᱤᱠᱟᱹᱛᱮ? ᱚᱛ ᱦᱟᱥᱟ ᱡᱟᱭᱜᱟ ᱠᱚ ᱡᱟᱦᱟᱸ ᱱᱤᱛᱚᱜ ᱠᱚ ᱞᱤᱞᱟᱢᱮᱫ ᱛᱟᱵᱚᱱᱟ ᱢᱩᱦᱩᱨᱛᱮ ᱢᱩᱦᱩᱨᱛᱮ᱾ ᱚᱱᱟ ᱚᱛ ᱦᱟᱥᱟ ᱠᱚ ᱢᱤᱫ ᱢᱟ ᱚᱛ ᱦᱟᱥᱟ ᱦᱚᱸ ᱟᱵᱚ ᱛᱮᱦᱚᱸ ᱵᱚᱱ ᱞᱤᱞᱟᱹᱢ ᱦᱚᱪᱚᱭᱮᱫᱟ, ᱟᱨ ᱥᱚᱨᱠᱟᱨ ᱦᱚᱸ ᱚᱱᱟ ᱞᱤᱞᱟᱹᱢ ᱥᱮᱫ ᱜᱮ ᱪᱷᱩᱴᱟᱹᱣ ᱠᱟᱱᱟ᱾ ᱡᱚᱛᱚ ᱠᱚᱛᱮ ᱟᱵᱚ ᱱᱚᱣᱟ ᱚᱛ ᱦᱟᱥᱟ ᱫᱚᱵᱚᱱ ᱤᱭᱟᱹ ᱪᱟᱵᱟᱭᱮᱫᱟ ᱮᱱᱛᱮᱫ, ᱱᱚᱣᱟ ᱨᱮ ᱫᱟᱭᱟ ᱢᱟᱭᱟ ᱛᱷᱚᱲᱟ ᱜᱟᱱ ᱦᱚᱸ ᱵᱟᱹᱱᱩᱜ ᱛᱟᱵᱚᱱᱟ᱾ ᱱᱤᱛᱚᱜ ᱟᱞᱮ ᱥᱮᱫ ᱨᱮᱜᱮ ᱱᱚᱣᱟ ᱠᱚᱨᱮ ᱜᱤᱧ ᱧᱮᱞ ᱮᱫᱟ, ᱟᱹᱰᱤ ᱛᱮᱫ ᱡᱟᱭᱜᱟ ᱡᱚᱢᱤ ᱠᱚ ᱟᱹᱠᱷᱨᱤᱧᱮᱫ ᱠᱟᱱᱟ ᱥᱚᱲᱚᱠ ᱟᱲᱮ ᱮᱢᱟᱱ ᱛᱮ᱾ ᱫᱤᱠᱩ ᱠᱚᱴᱷᱮᱡ ᱠᱚ ᱟᱹᱠᱷᱨᱤᱧ ᱮᱫᱟ᱾ ᱟᱨ ᱢᱤᱫ ᱢᱟ ᱱᱚᱰᱮ ᱟᱞᱮ ᱥᱩᱨ ᱨᱮᱜᱮ ᱱᱟᱦᱟᱜ ᱚᱱᱟ ᱠᱚᱭᱞᱟ ᱠᱷᱟᱫᱟᱱ ᱦᱚᱸ ᱢᱮᱱᱟᱜᱼᱟ, ᱱᱚᱣᱟᱛᱮ ᱟᱹᱰᱤ ᱟᱸᱴ ᱠᱚ ᱮᱱᱛᱮ ᱠᱚ ᱱᱚᱜᱼᱚᱭ ᱠᱚ ᱞᱟ ᱤᱭᱟᱹ ᱤᱫᱤᱭᱮᱫᱟ, ᱱᱚᱣᱟ ᱵᱟᱝ ᱤᱭᱟᱹᱜ ᱠᱟᱱᱟ ᱮᱱᱛᱮ, ᱱᱚᱜᱼᱚᱭ ᱠᱚ ᱵᱤᱨᱳᱫᱷᱮᱫ ᱠᱟᱱ ᱨᱮᱦᱚᱸ ᱟᱹᱰᱤ ᱩᱛᱟᱹᱨ ᱱᱚᱜᱼᱚᱭ ᱟᱛᱳ ᱠᱮ ᱟᱛᱳ ᱠᱚ ᱚᱪᱚᱜ ᱤᱫᱤᱭᱮᱫᱟ ᱚᱸᱰᱮ ᱠᱷᱚᱱ᱾ ᱜᱚᱴᱟ ᱫᱤᱥᱚᱢ ᱜᱮ ᱧᱮᱞᱚᱜ ᱠᱟᱱᱟ ᱜᱚᱝᱠᱮ, ᱟᱞᱮ ᱥᱮᱫ ᱦᱚᱸ ᱱᱚᱣᱟ ᱫᱮ ᱯᱟᱪᱟᱢᱤ ᱟᱨ ᱱᱚᱣᱟ ᱚᱡᱳᱫᱽᱫᱷᱟ ᱯᱟᱦᱟᱲ ᱡᱟᱦᱟᱸ ᱴᱷᱩᱲᱠᱟᱹ ᱯᱨᱚᱠᱚᱞᱯᱚ, ᱱᱚᱣᱟ ᱜᱚᱴᱟ ᱜᱮ ᱟᱵᱚᱣᱟᱜ ᱟᱹᱫᱤᱵᱟᱹᱥᱤ ᱦᱟᱥᱟ ᱪᱮᱛᱟᱱ ᱨᱮᱜᱮ ᱡᱷᱚᱛᱚ᱾ ᱟᱨ ᱱᱚᱣᱟ ᱢᱟ ᱜᱚᱴᱟ ᱜᱮ ᱡᱟᱦᱟᱸ ᱨᱮᱜᱮ ᱵᱚᱱ ᱧᱮᱞᱟ ᱟᱹᱫᱤᱵᱟᱹᱥᱤᱭᱟᱜ ᱦᱟᱥᱟ ᱪᱮᱛᱟᱱ ᱨᱮᱜᱮ ᱡᱷᱚᱛᱚ᱾ ᱦᱮᱸ, ᱡᱟᱦᱟᱱᱟᱜ ᱟᱫᱚ ᱱᱚᱣᱟ ᱠᱟᱱ ᱜᱮ ᱵᱟᱝ ᱫᱚ, ᱱᱚᱣᱟ ᱫᱚ ᱵᱟᱝ ᱫᱚ ᱟᱵᱚᱣᱟᱜ ᱥᱟᱨᱟᱯ ᱮ ᱢᱮᱛᱟᱜ ᱥᱮ ᱟᱵᱚᱣᱟᱜ ᱣᱚᱨᱫᱟᱱ ᱠᱟᱱ ᱱᱚᱣᱟ ᱜᱮ, ᱟᱵᱚ ᱞᱟᱛᱟᱨ ᱨᱮᱜᱮ ᱱᱚᱣᱟ ᱠᱚ ᱡᱤᱱᱤᱥ ᱫᱚ ᱢᱮᱱᱟᱜᱼᱟ᱾ ᱥᱟᱹᱨᱤᱜᱮ ᱟᱹᱰᱤ, ᱦᱮᱸ, ᱟᱵᱚ ᱫᱚ ᱟᱨ ᱱᱤᱛᱚᱜ ᱡᱮᱛᱚ ᱜᱩᱞᱳ ᱟᱵᱚᱨᱮᱱ ᱥᱟᱱᱛᱟᱲ ᱥᱟᱶᱛᱟ ᱨᱮ ᱡᱟᱦᱟᱸ ᱜᱮ ᱥᱚᱝᱜᱚᱴᱷᱚᱱ ᱠᱚ ᱥᱮ ᱟᱹᱭᱩᱨᱤᱭᱟᱹ ᱠᱚ ᱟᱵᱚᱣᱟᱜ ᱡᱟᱦᱟᱸ ᱠᱚ ᱩᱰᱩᱠ ᱟᱠᱟᱱ ᱛᱟᱵᱚᱱᱟ, ᱱᱩᱠᱩ ᱢᱟ ᱟᱨᱦᱚᱸ ᱛᱟᱹᱦᱩ ᱠᱚ ᱪᱷᱤᱛᱤ ᱵᱤᱛᱤ ᱨᱮᱱᱟᱜ ᱰᱟᱦᱟᱨ ᱠᱚ ᱥᱟᱵ ᱟᱠᱟᱫ ᱛᱟᱵᱚᱱᱟ᱾ ᱚᱱᱠᱟ ᱜᱮ ᱦᱚᱲ ᱟᱯᱟᱱ ᱟᱹᱯᱤᱱ ᱠᱚ ᱯᱟᱠᱲᱟᱣ ᱠᱟᱫᱟ, ᱮᱴᱟᱜ ᱦᱚᱲ ᱥᱮᱫ ᱠᱚ ᱢᱚᱦᱰᱟᱣ ᱠᱟᱫᱟ, ᱱᱩᱭ ᱮᱴᱟᱜ ᱦᱚᱲ, ᱱᱩᱭ ᱮᱴᱟᱜ ᱦᱚᱲ᱾ ᱮᱠᱫᱚᱢ, ᱮᱠᱫᱚᱢ᱾ ᱟᱫᱚ ᱚᱱᱠᱟ ᱨᱮᱫᱚ ᱪᱤᱠᱟ ᱢᱤᱫᱚᱜ ᱟᱵᱚᱱ? ᱟᱹᱰᱤ ᱫᱩᱠ ᱵᱩᱡᱷᱟᱹᱜ ᱠᱟᱱᱟ ᱜᱚᱝᱠᱮ, ᱟᱨ ᱱᱚᱛᱮ ᱟᱞᱮ ᱱᱚᱣᱟ ᱵᱮᱝᱜᱚᱞ ᱫᱤᱥᱚᱢ ᱦᱚᱸᱠᱚ ᱚᱱᱠᱟ ᱠᱚ ᱠᱟᱹᱭᱡᱟᱹ ᱠᱷᱟᱹᱯᱟᱹᱨᱤᱜ ᱠᱟᱱᱟ, ᱡᱚᱢ ᱡᱟᱹᱴᱤᱡ ᱠᱚᱣᱟ ᱠᱚ ᱥᱟᱹᱨᱤ ᱥᱟᱨᱱᱟ ᱱᱤᱭᱮ, ᱵᱟᱵᱟᱨᱮ ᱪᱮᱫ ᱡᱷᱟᱢᱮᱞᱟ᱾ ᱱᱤᱡᱮ ᱱᱤᱡᱮ ᱵᱚᱭᱦᱟ ᱵᱚᱭᱦᱟ ᱠᱤᱱ ᱛᱟᱯᱟᱢ ᱠᱟᱱᱟ, ᱢᱤᱫᱴᱟᱝ ᱜᱷᱟᱨᱚᱸᱡᱽ ᱨᱮᱦᱚᱸ ᱦᱟᱹᱱᱤ ᱡᱚᱢ ᱡᱟᱹᱴᱤᱡ, ᱦᱟᱹᱱᱤ ᱦᱚᱯᱚᱱ ᱮᱨᱟᱭ ᱵᱟᱹᱜᱤᱭ ᱠᱟᱱᱟ, ᱱᱟᱹᱭ ᱚᱱᱟ ᱥᱟᱹᱨᱤ ᱥᱟᱨᱱᱟ ᱠᱷᱟᱹᱛᱤᱨ᱾ ᱱᱚᱜᱼᱚᱭ ᱱᱤᱭᱟᱹ ᱜᱮᱪᱚ, ᱢᱟᱥᱮ ᱤᱧ ᱢᱟ ᱱᱚᱣᱟ ᱜᱮᱪᱚ ᱵᱟᱹᱧ ᱠᱩᱥᱤᱭᱟᱜ ᱠᱟᱱ, ᱱᱚᱣᱟ ᱫᱷᱚᱨᱚᱢ ᱠᱚ ᱧᱩᱛᱩᱢᱮᱫ ᱛᱟᱵᱚᱱᱟ ᱦᱤᱱᱟᱹ ᱱᱤᱭᱟᱹ, ᱟᱨ ᱚᱱᱟ ᱧᱩᱛᱩᱢ ᱠᱟᱨᱚᱱ ᱛᱮ ᱚᱱᱟ ᱥᱚᱸᱜᱮ ᱠᱚ ᱞᱟᱹᱲᱦᱟᱹᱭ ᱠᱟᱱᱟ᱾ ᱟᱫᱚ ᱱᱩᱠᱩ ᱜᱚᱝᱠᱮ ᱠᱚᱦᱚᱸ ᱛᱚ ᱡᱮ ᱡᱟᱦᱟᱸ ᱫᱷᱚᱨᱚᱢ ᱟᱛᱮᱫ ᱡᱟᱦᱟᱸ ᱟᱵᱚ ᱵᱚᱱ ᱠᱟᱹᱭᱡᱟᱹ ᱠᱷᱟᱹᱯᱟᱹᱨᱤᱜ ᱠᱟᱱ ᱫᱚ, ᱱᱚᱝᱠᱟ ᱠᱟᱛᱮ ᱥᱚᱢᱚᱥᱥᱟ ᱥᱚᱢᱟᱫᱷᱟᱱᱚᱜ ᱛᱟᱵᱚᱱᱟ, ᱟᱵᱚᱣᱟᱜ ᱡᱟᱦᱟᱸ ᱥᱚᱢᱚᱥᱥᱟ ᱥᱮ ᱡᱟᱦᱟᱸ ᱟᱵᱚᱣᱟᱜ ᱥᱚᱢᱚᱥᱥᱟ ᱥᱚᱢᱟᱫᱷᱟᱱᱚᱜᱼᱟ, ᱱᱚᱣᱟ ᱰᱟᱦᱟᱨ ᱛᱮᱵᱚᱱ ᱛᱟᱲᱟᱢᱟ ᱥᱮ ᱚᱱᱟ ᱨᱟᱱ ᱢᱩᱨᱜᱟᱹᱱ ᱵᱚᱱ ᱯᱟᱸᱡᱟᱭᱟ᱾ ᱟᱫᱚ ᱚᱱᱟ ᱡᱮᱭᱥᱮ ᱫᱷᱚᱨᱚᱢ ᱧᱩᱛᱩᱢ ᱠᱟᱛᱮ ᱤᱭᱟᱹ ᱞᱮᱠᱷᱟᱡ, ᱱᱚᱝᱠᱟ ᱛᱮᱫᱚ ᱦᱩᱭᱩᱜ ᱛᱟᱵᱚᱱᱟ, ᱚᱱᱟ ᱢᱟ ᱟᱞᱟᱜᱽ ᱟᱞᱟᱜᱽ ᱧᱩᱛᱩᱢ ᱢᱟᱢ ᱵᱷᱮᱜᱟᱨ ᱟᱠᱟᱫ, ᱚᱱᱟ ᱢᱟ ᱟᱢ ᱱᱚᱝᱠᱟᱢ ᱧᱩᱛᱩᱢ ᱠᱟᱫᱟ, ᱱᱟᱹᱭ ᱱᱚᱝᱠᱟᱭ ᱧᱩᱛᱩᱢ ᱠᱟᱫᱟ᱾ ᱟᱫᱚ ᱚᱱᱟ ᱨᱮᱭᱟᱜ ᱨᱟᱭᱨᱤᱛ ᱫᱚ ᱢᱤᱫ ᱜᱮᱭᱟ ᱛᱷᱚᱨ, ᱟᱫᱚ ᱠᱷᱟᱹᱞᱤ ᱨᱟᱭᱨᱤᱛ ᱮᱢ ᱯᱟᱸᱡᱟ ᱞᱮᱠᱷᱟᱡ ᱜᱮ ᱛᱷᱚᱨ ᱢᱤᱫᱚᱜ ᱛᱟᱢᱟ᱾ ᱟᱫᱚ ᱠᱷᱟᱹᱞᱤ ᱚᱱᱟ ᱧᱩᱛᱩᱢ ᱥᱟᱵ ᱠᱟᱛᱮ, ᱵᱟᱝ, ᱤᱧ ᱫᱚ ᱱᱚᱣᱟ, ᱟᱢ ᱫᱚ ᱦᱟᱱᱟ᱾ ᱟᱫᱚ ᱱᱚᱜᱼᱚᱭ ᱱᱚᱣᱟ ᱧᱩᱛᱩᱢ ᱤᱭᱟᱹ ᱠᱟᱛᱮ ᱵᱚᱱ ᱟᱯᱟᱱ ᱟᱹᱯᱤᱱᱚᱜ ᱠᱟᱱᱟ᱾ ᱟᱫᱚ ᱨᱟᱭᱨᱤᱛ ᱯᱟᱠᱲᱟᱣ ᱠᱟᱛᱮᱢ ᱪᱟᱞᱟᱜ ᱠᱷᱟᱡ ᱟᱵᱚᱣᱟᱜ ᱨᱟᱭᱨᱤᱛ ᱫᱚ ᱱᱚᱝᱠᱟ ᱠᱟᱱᱟ, ᱚᱱᱟ ᱫᱚ ᱢᱤᱫ ᱫᱷᱟᱨᱟ ᱛᱮᱜᱮᱢ ᱪᱟᱞᱟᱜᱼᱟ᱾ ᱟᱫᱚ ᱚᱱᱮ ᱧᱩᱛᱩᱢ ᱟᱫᱷᱟᱨ ᱛᱮᱫᱚ ᱟᱯᱟᱱ ᱟᱹᱯᱤᱱ ᱧᱩᱛᱩᱢᱮᱢ ᱵᱟᱪᱷᱟᱣ ᱠᱟᱣᱱᱟ᱾ ᱮᱠᱫᱚᱢ, ᱮᱠᱫᱚᱢ᱾ ᱚᱱᱟ ᱨᱟᱭᱨᱤᱛ ᱜᱮ ᱟᱹᱰᱤ ᱫᱷᱚᱨᱚᱢ ᱨᱮᱱᱟᱜ ᱵᱩᱴᱟᱹ ᱫᱚ᱾ ᱫᱷᱚᱨᱚᱢ ᱨᱮᱭᱟᱜ ᱫᱚ᱾ ᱦᱳᱭ, ᱫᱷᱚᱨᱚᱢ ᱨᱮᱱᱟᱜ ᱨᱮᱦᱮᱫ ᱛᱮᱫ ᱫᱚ ᱚᱱᱟ ᱨᱟᱭᱨᱤᱛ ᱞᱮᱠᱟᱛᱮᱢ ᱛᱟᱲᱟᱢ ᱤᱫᱤ ᱞᱮᱠᱷᱟᱱ ᱜᱮ ᱟᱢ ᱫᱚ ᱚᱱᱟ ᱡᱟᱭᱜᱟ ᱨᱮ ᱯᱳᱣᱪᱷᱟᱣ ᱢᱮᱭᱟ᱾ ᱟᱢ ᱫᱚ ᱧᱩᱛᱩᱢ ᱫᱚ ᱵᱟᱪᱷᱟᱣ ᱵᱟᱝ ᱦᱩᱭᱩᱜ ᱛᱟᱢᱟ, ᱚᱞᱨᱮᱰᱤ ᱚᱱᱟ ᱫᱚ ᱛᱮᱭᱟᱨ ᱠᱟᱛᱮ, ᱢᱟᱱᱮ ᱚᱞᱨᱮᱰᱤ ᱚᱱᱟ ᱫᱚ ᱟᱵᱚ ᱥᱮᱴᱤᱝ ᱠᱟᱛᱮ ᱫᱚᱦᱚ ᱟᱠᱟᱫ ᱵᱚᱱᱟ, ᱢᱟᱱᱮ ᱚᱱᱟ ᱫᱷᱚᱨᱚᱢ ᱨᱮᱱᱟᱜ ᱫᱟᱲᱮ ᱫᱚ ᱟᱵᱚ ᱴᱷᱮᱱ ᱵᱚᱱ ᱧᱟᱢᱮᱫᱼᱟ᱾ ᱟᱵᱚ ᱩᱨᱩᱢ ᱜᱮ ᱵᱟᱵᱚᱱ ᱩᱨᱩᱢ ᱟᱠᱟᱫᱟ, ᱱᱚᱣᱟ ᱛᱟᱭᱚᱢ ᱨᱮ ᱨᱤᱥᱟᱨᱪ ᱥᱮ ᱵᱤᱪᱟᱹᱨ ᱟᱪᱟᱨ ᱛᱩᱞᱟᱹᱭ ᱯᱟᱞᱟᱭ ᱨᱮᱱᱟᱜ ᱜᱮ ᱵᱟᱵᱚᱱ ᱠᱩᱨᱩᱢᱩᱴᱩ ᱟᱠᱟᱫᱟ᱾ ᱟᱫᱚ ᱡᱮᱞᱮᱠᱟ ᱥᱟᱹᱨᱤ ᱚᱠᱚᱭ ᱞᱟᱹᱭᱟᱭ, ᱦᱮᱸ ᱵᱟᱝ ᱤᱧᱟᱹᱜ ᱥᱟᱹᱨᱤ ᱥᱚᱴᱷᱤᱠᱟ, ᱥᱟᱨᱱᱟ ᱚᱠᱚᱭ ᱞᱟᱹᱭᱫᱟ ᱵᱟᱝ ᱤᱧᱟᱹᱜ ᱥᱟᱨᱱᱟ ᱜᱮ ᱥᱚᱴᱷᱤᱠᱟ, ᱟᱹᱫᱤᱵᱟᱹᱥᱤ ᱞᱟᱹᱭᱫᱟ ᱵᱟᱝ ᱟᱵᱚ ᱟᱹᱫᱤᱵᱟᱹᱥᱤ ᱜᱮ ᱟᱵᱚᱣᱟᱜ ᱫᱚ᱾ ᱟᱫᱚ ᱡᱟᱭᱦᱳᱠ, ᱟᱫᱚ ᱟᱵᱚ ᱡᱮᱞᱮᱠᱟ ᱜᱚᱢᱠᱮᱢ ᱞᱟᱹᱭ ᱠᱮᱜᱼᱟ ᱮᱱᱟᱝ ᱠᱤᱪᱷᱩ ᱠᱷᱚᱱ ᱢᱟᱲᱟᱝ, ᱡᱟᱭᱦᱳᱠ ᱟᱵᱚᱣᱟᱜ ᱡᱟᱦᱟᱸ ᱥᱚᱝᱵᱤᱫᱷᱟᱱ ᱨᱮᱱᱟᱜ ᱟᱹᱨᱤ ᱞᱮᱠᱟᱛᱮ ᱡᱟᱦᱟᱸ ᱟᱵᱚᱣᱟᱜ ᱱᱚᱣᱟ ᱫᱤᱥᱚᱢ ᱨᱮ ᱟᱵᱚ ᱫᱚ ᱢᱩᱞ ᱵᱟᱹᱥᱤ ᱠᱟᱱᱟ ᱵᱚᱱ, ᱟᱹᱫᱤᱵᱟᱹᱥᱤ ᱠᱟᱱᱟ ᱵᱚᱱ᱾ ᱱᱚᱣᱟ ᱞᱮᱠᱟᱛᱮ ᱡᱟᱦᱟᱸ ᱟᱵᱚ ᱫᱚ ᱫᱷᱚᱨᱚᱢ ᱠᱳᱰ ᱵᱟᱝ ᱞᱟᱹᱠᱛᱤᱭᱟᱱ ᱛᱟᱵᱚᱱᱟ᱾ ᱥᱮ ᱟᱫᱚ ᱱᱚᱣᱟ ᱞᱮᱠᱟᱱᱟᱜ ᱡᱟᱦᱟᱸ ᱨᱟᱭᱨᱤᱛ ᱟᱹᱨᱤᱪᱟᱹᱞᱤ ᱥᱮ ᱡᱟᱦᱟᱸ ᱥᱤᱥᱴᱮᱢ ᱛᱟᱞᱟᱛᱮ ᱡᱟᱦᱟᱸ ᱠᱚ ᱢᱮᱱᱟᱜ ᱟᱱ ᱛᱟᱵᱚᱱᱟ, ᱛᱚ ᱟᱵᱚ ᱫᱷᱚᱨᱚᱢ ᱠᱳᱰ ᱵᱟᱝ ᱞᱟᱹᱠᱛᱤᱭᱟᱱ ᱛᱟᱵᱚᱱ ᱨᱮᱦᱚᱸ, ᱮᱠᱷᱟᱱ ᱱᱚᱣᱟ ᱛᱚ ᱞᱟᱹᱠᱛᱤ ᱢᱮᱱᱟᱜ ᱛᱟᱵᱚᱱᱟ ᱡᱮ ᱟᱵᱚᱨᱮᱱ ᱥᱟᱱᱛᱟᱞ ᱡᱟᱹᱛᱤ ᱥᱮ ᱟᱵᱚ ᱟᱹᱫᱤᱵᱟᱹᱥᱤ ᱢᱟᱱᱣᱟ ᱫᱚ ᱟᱵᱚᱣᱟᱜ ᱡᱟᱦᱟᱸ ᱟᱵᱚᱣᱟᱜ ᱜᱟᱛᱟᱠ ᱨᱮᱵᱚᱱ ᱟᱴᱚᱠ ᱫᱚᱦᱚ ᱠᱚᱣᱟ, ᱱᱚᱣᱟ ᱠᱟᱨᱚᱱ ᱛᱮᱜᱮ ᱡᱟᱦᱟᱸ ᱫᱚ ᱩᱱᱠᱩ ᱟᱵᱚ ᱱᱚᱣᱟ ᱨᱮᱱᱟᱜ ᱛᱮᱛᱮᱫ ᱛᱮᱫ ᱵᱩᱜᱤ ᱵᱟᱹᱲᱤᱡ ᱨᱮᱱᱟᱜ ᱡᱟᱦᱟᱸ ᱡᱚ ᱵᱤᱞᱤ ᱥᱮ ᱨᱟᱥᱟ, ᱡᱟᱦᱟᱸ ᱱᱚᱣᱟ ᱨᱮᱱᱟᱜ ᱯᱷᱚᱞ, ᱱᱚᱣᱟ ᱠᱚ ᱵᱟᱲᱟᱭ ᱛᱤᱭᱳᱜ ᱞᱮᱠᱷᱟᱱ ᱱᱤᱦᱟᱹᱛ ᱟᱠᱚᱣᱟᱜ ᱡᱟᱹᱛᱤ ᱠᱷᱚᱱᱟᱜ ᱥᱮ ᱟᱠᱚᱣᱟᱜ ᱫᱷᱚᱨᱚᱢ ᱨᱮᱱᱟᱜ ᱨᱟᱭᱨᱤᱛ ᱟᱹᱨᱤᱪᱟᱹᱞᱤ ᱠᱷᱚᱱᱟᱜ ᱵᱟᱠᱚ ᱪᱟᱞᱟᱜᱼᱟ ᱮᱴᱟᱜ ᱨᱮᱱᱟᱜ ᱨᱟᱭᱨᱤᱛ᱾ ᱠᱟᱨᱚᱱ ᱟᱫᱚ ᱱᱚᱣᱟ ᱡᱮᱞᱮᱠᱟ ᱟᱠᱚ ᱠᱚ ᱠᱩᱠᱞᱤᱭᱮᱫᱼᱟ, ᱫᱷᱚᱨᱚᱢ ᱫᱚ ᱚᱠᱚᱭ ᱦᱤᱱᱫᱩ ᱠᱚᱫᱚ ᱠᱚ ᱞᱟᱹᱭᱮᱫᱼᱟ ᱡᱮ ᱟᱞᱮ ᱫᱚ ᱥᱚᱱᱟᱛᱚᱱ ᱫᱷᱚᱨᱚᱢ ᱛᱟᱞᱮ, ᱤᱥᱞᱟᱢ ᱠᱚᱫᱚ ᱠᱚ ᱞᱟᱹᱭᱮᱫᱼᱟ ᱤᱥᱞᱟᱢ ᱫᱷᱚᱨᱚᱢ, ᱤᱥᱟᱹᱭ ᱠᱚᱫᱚ ᱠᱷᱨᱤᱥᱴᱟᱱ ᱫᱷᱚᱨᱚᱢ᱾ ᱟᱫᱚ ᱚᱱᱟ ᱫᱷᱚᱨᱚᱢ ᱨᱮᱱᱟᱜ ᱵᱷᱮᱜᱟᱨ ᱵᱷᱮᱜᱟᱨ ᱨᱟᱭᱨᱤᱛ ᱟᱠᱚᱣᱟᱜ ᱟᱞᱟᱫᱟ ᱜᱮᱛᱟ ᱠᱚᱣᱟ, ᱡᱚᱭᱱ ᱠᱚ, ᱥᱤᱠᱷ ᱠᱚ, ᱡᱟᱦᱟᱸᱭ ᱠᱚ ᱢᱮᱱᱟᱜ ᱠᱚᱣᱟ᱾ ᱟᱫᱚ ᱚᱱᱟ ᱞᱮᱠᱟᱛᱮ ᱜᱚᱢᱠᱮ, ᱟᱵᱚ ᱟᱹᱫᱤᱵᱟᱹᱥᱤ ᱠᱚ ᱛᱟᱞᱟ ᱨᱮᱦᱚᱸ ᱱᱚᱣᱟ ᱡᱤᱱᱤᱥ ᱡᱩᱫᱤ ᱟᱵᱚ ᱵᱟᱵᱚᱱ ᱯᱟᱸᱡᱟ ᱧᱟᱢ ᱫᱟᱲᱮᱭᱟᱜᱼᱟ ᱡᱮ ᱫᱷᱚᱨᱚᱢ ᱪᱮᱫ ᱠᱟᱱᱟ, ᱫᱷᱚᱨᱚᱢ ᱨᱮᱱᱟᱜ ᱨᱟᱭᱨᱤᱛ ᱟᱹᱨᱤᱪᱟᱹᱞᱤ ᱟᱨ ᱱᱚᱣᱟ ᱨᱮᱱᱟᱜ ᱢᱚᱦᱟᱛᱢᱟ, ᱱᱚᱣᱟ ᱨᱮᱱᱟᱜ ᱛᱮᱛᱮᱫ ᱛᱮᱫ, ᱟᱵᱚ ᱱᱚᱣᱟ ᱠᱚᱛᱮ ᱡᱩᱫᱤ ᱟᱵᱚ ᱥᱟᱱᱛᱟᱲ ᱡᱟᱹᱛᱤ ᱥᱮ ᱟᱹᱫᱤᱵᱟᱹᱥᱤ ᱛᱟᱞᱟᱨᱮ ᱢᱟᱱᱣᱟ ᱵᱟᱵᱚᱱ ᱟᱫᱟ ᱫᱟᱲᱮᱭᱟᱠᱚᱣᱟ, ᱵᱟᱠᱚ ᱟᱫᱟᱜᱼᱟ, ᱛᱟᱦᱚᱞᱮ ᱠᱷᱟᱱ ᱫᱚ ᱩᱱᱠᱩ ᱢᱟ ᱮᱴᱟᱜ ᱦᱚᱲᱟᱜ ᱞᱳᱵᱷ ᱞᱟᱞᱚᱪ ᱠᱟᱛᱷᱟ ᱛᱮᱠᱚ ᱵᱩᱞᱟᱹᱜ ᱜᱮ ᱛᱟᱵᱚᱱᱟ ᱥᱮ᱾ ᱟᱫᱚ ᱱᱚᱣᱟ ᱠᱚ ᱡᱤᱱᱤᱥ ᱫᱚ ᱟᱵᱚ ᱜᱮ ᱛᱷᱚᱨ ᱤᱭᱟᱹ ᱫᱚ ᱦᱩᱭᱩᱜ ᱛᱟᱵᱚᱱᱟ᱾ ᱟᱵᱚ ᱱᱚᱣᱟ ᱚᱠᱟ ᱞᱮᱠᱟᱛᱮ ᱱᱚᱣᱟ ᱩᱨᱤᱡ ᱦᱩᱭᱩᱜ ᱛᱟᱵᱚᱱᱟ᱾ ᱱᱚᱣᱟ ᱟᱵᱚ ᱫᱚ ᱱᱚᱜᱼᱚᱭ ᱞᱟᱦᱟ ᱛᱮᱨᱮ ᱚᱱᱮ ᱞᱟᱝ ᱜᱟᱞᱢᱟᱨᱟᱣ ᱠᱮᱫ ᱞᱮᱠᱟ, ᱟᱵᱚᱣᱟᱜ ᱫᱚ ᱚᱠᱟ ᱛᱚᱞ ᱵᱟᱵᱮᱨ ᱢᱮᱱᱟᱜᱼᱟ, ᱚᱱᱟᱜᱮ ᱨᱟᱲᱟ ᱵᱷᱟᱸᱰᱟᱝ ᱵᱷᱩᱸᱰᱩᱝ ᱥᱮ ᱛᱚᱯᱟᱜ ᱪᱷᱤᱝ ᱪᱷᱟᱹᱛᱩᱨ ᱟᱠᱟᱱᱟ᱾ ᱟᱨ ᱚᱱᱟ ᱤᱭᱟᱹ ᱛᱮᱜᱮ ᱫᱮ ᱢᱟᱹᱨᱤᱭᱟᱹ ᱡᱟᱦᱟᱸ ᱥᱮᱫ ᱜᱮᱵᱚᱱ ᱥᱟᱢᱟᱝ ᱮᱫᱟ, ᱟᱯᱟᱱ ᱟᱹᱯᱤᱱ ᱵᱚᱱ ᱤᱭᱟᱹᱭᱮᱫᱟ᱾ ᱚᱱᱟ ᱡᱩᱫᱤ ᱠᱮᱴᱮᱡ ᱛᱟᱦᱮᱱᱟ, ᱛᱚᱵᱮ ᱚᱠᱚᱭ ᱚᱠᱟ ᱥᱮᱫ ᱜᱮ ᱵᱟᱭ ᱥᱟᱢᱟᱝ ᱫᱟᱲᱮᱭᱟᱜᱼᱟ ᱟᱨ ᱢᱤᱫ ᱰᱟᱦᱟᱨ ᱛᱮ ᱢᱚᱦᱰᱟᱜ ᱞᱟᱜᱟᱣ ᱵᱚᱱᱟ ᱟᱨ ᱵᱚᱱ ᱪᱟᱞᱟᱣ ᱫᱟᱲᱮᱭᱟᱜᱼᱟ᱾ ᱟᱫᱚ ᱠᱟᱛᱷᱟ ᱫᱚ ᱠᱟᱱᱟ, ᱟᱵᱚ ᱚᱱᱟ ᱠᱮᱴᱮᱡ ᱜᱮ, ᱚᱱᱟ ᱜᱮ ᱰᱷᱤᱞ ᱪᱟᱵᱟᱣ ᱟᱠᱟᱱᱛᱮ ᱟᱵᱚ ᱫᱚ ᱚᱱᱟ ᱨᱮᱭᱟᱜ ᱤᱭᱟᱹ ᱜᱮ ᱵᱟᱹᱱᱩᱜᱼᱟ᱾ ᱟᱵᱚ ᱫᱚ ᱫᱮ ᱢᱟᱹᱨᱤᱭᱟᱹ ᱡᱟᱦᱟᱸᱭ ᱡᱟᱦᱟᱸ ᱥᱮᱫ ᱜᱮ ᱪᱟᱞᱟᱜ ᱠᱟᱱᱟᱭ, ᱪᱟᱞᱟᱜ ᱠᱟᱱᱟᱭ, ᱚᱱᱟ ᱩᱨᱤᱡ ᱢᱟ ᱵᱟᱹᱱᱩᱜ᱾ ᱮᱠᱫᱚᱢ, ᱮᱠᱫᱚᱢ᱾ ᱦᱳᱭ, ᱟᱫᱚ ᱜᱚᱢᱠᱮ, ᱱᱚᱣᱟ ᱜᱮ ᱠᱟᱛᱷᱟ ᱠᱟᱱᱟ, ᱟᱨ ᱪᱮᱫ ᱤᱧ ᱞᱟᱹᱭᱟ, ᱟᱹᱰᱤ ᱟᱫᱚ ᱱᱤᱛᱚᱜ ᱫᱚ ᱤᱧ ᱵᱩᱡᱷᱟᱹᱣ ᱮᱫᱟ, ᱚᱠᱟ ᱱᱤᱛᱚᱜ ᱱᱚᱜᱼᱚᱭ ᱟᱯᱟᱱ ᱟᱹᱯᱤᱱ ᱚᱱᱮ ᱫᱷᱚᱨᱚᱢ ᱠᱳᱰ ᱨᱮᱭᱟᱜ ᱠᱚ ᱜᱚᱴᱟ ᱠᱚ ᱞᱟᱜᱟᱣ ᱟᱠᱟᱫ᱾ ᱟᱫᱚ ᱫᱷᱚᱨᱚᱢ ᱠᱳᱰ ᱨᱮᱭᱟᱜ ᱫᱚ ᱱᱚᱣᱟ ᱫᱷᱟᱨᱟ ᱠᱟᱱᱟ, ᱩᱱᱠᱩᱣᱟᱜ ᱩᱭᱦᱟᱹᱨ ᱫᱚᱧ ᱵᱩᱡᱷᱟᱹᱣᱮᱫ ᱛᱟᱠᱚᱣᱟ, ᱵᱚᱞᱮ ᱟᱵᱚ ᱮᱴᱟᱜ ᱦᱚᱲ ᱴᱷᱮᱱ ᱵᱚᱱ ᱡᱤᱢᱟᱹᱭᱟ, ᱡᱮᱢᱚᱱ ᱚᱱᱟ ᱛᱚᱞ ᱵᱟᱵᱮᱨ ᱮᱴᱟᱜ ᱦᱚᱲᱮ ᱛᱚᱞ ᱵᱚᱱ, ᱟᱫᱚ ᱚᱱᱠᱟ ᱦᱩᱭ ᱫᱟᱲᱮᱭᱟᱜᱼᱟ ᱢᱟᱦᱟᱥᱚᱭ? ᱦᱳᱭ, ᱟᱫᱚ ᱱᱚᱣᱟ ᱦᱚᱸ ᱵᱩᱜᱤ ᱵᱟᱹᱲᱤᱡ, ᱱᱚᱣᱟ ᱦᱚᱸ ᱵᱤᱪᱟᱹᱨ ᱨᱮᱱᱟᱜ ᱢᱮᱱᱟᱜᱼᱟ᱾ ᱡᱩᱫᱤ ᱟᱵᱚᱣᱟᱜ ᱮᱱᱟᱴ ᱮᱴᱠᱮᱴᱚᱬᱮ ᱦᱩᱭᱩᱜᱼᱟ, ᱛᱟᱦᱚᱞᱮ ᱠᱷᱟᱱ ᱫᱚ ᱟᱵᱚ ᱚᱱᱟ, ᱱᱚᱣᱟ ᱨᱮᱱᱟᱜ ᱯᱩᱨᱟᱹ ᱰᱤᱴᱮᱞᱥ ᱛᱮᱛᱮᱫ ᱛᱮ ᱵᱷᱤᱛᱤᱨ ᱫᱷᱟᱹᱨᱤᱡ ᱛᱚᱵᱟᱜ ᱛᱤᱭᱟᱹᱜ ᱠᱟᱛᱮ ᱱᱟ ᱵᱚᱱ ᱵᱩᱡᱷᱟᱹᱣ ᱫᱟᱲᱮᱭᱟᱜᱼᱟ᱾ ᱦᱮᱸ, ᱱᱟᱯᱟᱭ ᱠᱷᱟᱱ ᱫᱚᱨᱠᱟᱨ ᱟᱵᱚᱱ, ᱟᱨ ᱵᱟᱝᱠᱷᱟᱱ ᱫᱚ ᱵᱟᱝ᱾ ᱜᱚᱢᱠᱮ, ᱚᱱᱟ ᱠᱚᱫᱚ, ᱢᱟᱱᱮ, ᱟᱯᱱᱟᱨᱟᱜ ᱩᱭᱦᱟᱹᱨ ᱫᱚ ᱱᱚᱝᱠᱟᱱ ᱠᱟᱱᱟ ᱡᱮ ᱟᱵᱚ ᱡᱟᱦᱟᱱᱟᱜ ᱜᱮ ᱟᱵᱚ ᱥᱟᱱᱛᱟᱲᱟᱜ ᱵᱮᱥ ᱦᱩᱭᱩᱜᱼᱟ, ᱱᱟᱯᱟᱭ ᱦᱩᱭᱩᱜᱼᱟ, ᱱᱚᱣᱟ ᱜᱮᱵᱚᱱ ᱮᱯᱥᱮᱯᱟ᱾ ᱟᱨ ᱡᱟᱦᱟᱸ ᱵᱟᱹᱲᱤᱡ ᱦᱩᱭᱩᱜᱼᱟ, ᱱᱚᱣᱟ ᱫᱚ ᱵᱟᱵᱚᱱ ᱮᱯᱥᱮᱯᱟ᱾ ᱦᱳᱭ, ᱦᱳᱭ᱾ ᱱᱚᱣᱟ ᱜᱮ ᱠᱟᱛᱷᱟ ᱠᱟᱱᱟ᱾ ᱦᱳᱭ, ᱱᱚᱣᱟ ᱟᱫᱚ, ᱦᱳᱭ, ᱱᱚᱣᱟ ᱜᱮ ᱢᱩᱞ ᱞᱚᱠᱠᱷᱚ ᱠᱟᱱᱟ, ᱢᱩᱞ ᱡᱚᱥ ᱠᱟᱱᱟ, ᱟᱨ ᱢᱩᱞ ᱡᱚᱛᱚ ᱠᱷᱚᱱᱟᱜ ᱢᱟᱨᱟᱝ ᱨᱮᱸᱜᱮᱡ ᱠᱟᱱᱟ ᱱᱚᱣᱟ, ᱡᱟᱛᱮ ᱥᱟᱱᱛᱟᱲ ᱡᱟᱹᱛᱤ ᱛᱮᱦᱮᱧ ᱟᱵᱚ ᱮᱴᱟᱜ ᱡᱟᱹᱛᱤ ᱞᱮᱠᱟ ᱱᱤᱫᱷᱟᱹᱱ ᱱᱟᱪᱟᱨ ᱟᱵᱚ ᱟᱞᱚᱵᱚᱱ ᱛᱟᱦᱮᱱ ᱢᱟ᱾ ᱡᱮᱞᱮᱠᱟ ᱱᱤᱛᱚᱜ ᱡᱩᱫᱤ ᱵᱚᱱ ᱧᱮᱞᱟ, ᱫᱷᱟᱹᱨᱛᱤ ᱡᱟᱠᱟᱛ ᱥᱮ ᱱᱚᱣᱟ ᱵᱷᱟᱨᱚᱛ ᱫᱤᱥᱚᱢ ᱨᱮ ᱥᱩᱫᱷᱩ ᱥᱟᱱᱛᱟᱲ ᱜᱚᱜᱚ ᱦᱚᱲ ᱜᱮ ᱚᱠᱟᱨᱮ ᱤᱴ ᱵᱷᱟᱴᱟ, ᱚᱠᱟ ᱨᱟᱥᱛᱟ ᱠᱟᱹᱢᱤ, ᱚᱠᱟᱨᱮ ᱢᱤᱥᱛᱨᱤ ᱠᱟᱹᱢᱤ, ᱚᱠᱟᱨᱮ ᱵᱤᱫᱮᱥ ᱠᱟᱹᱢᱤ, ᱫᱮᱥ ᱠᱟᱹᱢᱤ, ᱦᱟᱱᱟ ᱠᱟᱹᱢᱤ, ᱱᱚᱣᱟ ᱠᱟᱹᱢᱤ, ᱜᱚᱴᱟ ᱠᱩᱞᱤ ᱫᱟᱹᱥᱤ ᱠᱟᱛᱮ ᱟᱵᱚ ᱥᱟᱱᱛᱟᱲ ᱟᱭᱳ ᱜᱚᱜᱚ ᱦᱚᱲ ᱠᱚᱜᱮ ᱵᱚᱱ, ᱠᱩᱲᱤ ᱜᱤᱫᱽᱨᱟᱹ ᱡᱟᱦᱟᱸ ᱵᱮᱲᱟ ᱨᱮ ᱟᱠᱚᱣᱟᱜ ᱢᱟᱱᱮ ᱥᱚᱱᱮᱨ ᱥᱚᱯᱱᱚ, ᱢᱟᱱᱮ ᱨᱚᱝᱜᱤᱱ ᱡᱤᱭᱚᱱ ᱠᱷᱟᱸᱰᱟᱜ ᱛᱟᱠᱚᱣᱟ, ᱚᱱᱟ ᱡᱟᱭᱜᱟ ᱨᱮ ᱟᱠᱚᱣᱟᱜ ᱚᱱᱠᱟ ᱟᱠᱚᱣᱟᱜ ᱞᱟᱡ ᱪᱮᱫ ᱞᱟᱹᱜᱤᱫ ᱫᱮᱥ ᱵᱤᱫᱮᱥ ᱫᱟᱬᱟ ᱦᱩᱭᱩᱜ ᱠᱟᱱ ᱛᱟᱠᱚᱣᱟ᱾ ᱟᱨ ᱟᱵᱚᱣᱟᱜ ᱫᱤᱥᱚᱢ ᱨᱮ, ᱟᱵᱚ ᱱᱚᱣᱟ ᱵᱷᱟᱨᱚᱛ ᱫᱤᱥᱚᱢ ᱨᱮ ᱯᱳᱭᱞᱳ ᱢᱟᱱᱣᱟ ᱦᱩᱭ ᱠᱟᱛᱮ ᱛᱮᱦᱮᱧ ᱥᱟᱱᱛᱟᱲ ᱛᱤᱱᱟᱹᱜ ᱱᱤᱫᱷᱟᱹᱱ ᱱᱟᱪᱟᱨ ᱨᱮ ᱢᱮᱱᱟᱜ ᱟᱠᱟᱫ ᱵᱚᱱᱟ, ᱟᱨ ᱟᱵᱚᱨᱮᱱ ᱜᱚᱜᱚ ᱡᱚᱱᱟ ᱜᱚᱴᱟ ᱠᱚ ᱠᱟᱹᱢᱤ ᱠᱟᱛᱮ ᱠᱚ ᱟᱹᱥᱩᱞᱚᱜ ᱠᱟᱱᱟ᱾ ᱟᱨ ᱮᱴᱟᱜ ᱡᱟᱹᱛᱤ ᱡᱟᱦᱟᱸᱭ ᱵᱤᱫᱮᱥᱤ ᱠᱟᱱᱟ ᱠᱚ, ᱩᱱᱠᱩ ᱨᱮᱱ ᱜᱚᱜᱚ ᱡᱚᱱᱟ ᱥᱮ ᱩᱱᱠᱩᱣᱟᱜ ᱯᱚᱨᱤᱵᱟᱨ, ᱩᱱᱠᱩᱣᱟᱜ ᱥᱴᱮᱴᱟᱥ ᱫᱚ ᱚᱠᱟ ᱞᱮᱠᱟ, ᱛᱤᱱᱟᱹᱜ ᱦᱟᱭ ᱨᱮ? ᱟᱹᱰᱤ ᱱᱚᱣᱟ ᱜᱮ ᱢᱤᱫᱴᱟᱝ ᱫᱩᱠ ᱵᱩᱡᱷᱟᱹᱜ ᱠᱟᱱᱟ ᱜᱚᱝᱠᱮ, ᱡᱚᱛᱚ ᱠᱷᱚᱱᱟᱜ ᱢᱟᱨᱟᱝ ᱫᱩᱠ ᱵᱩᱡᱷᱟᱹᱜ ᱠᱟᱱᱟ, ᱟᱵᱚ ᱩᱱᱟᱹᱜ ᱛᱟᱵᱚᱱ ᱦᱟᱥᱟ, ᱦᱟᱥᱟ ᱛᱮᱫᱚ ᱚᱠᱚᱭ ᱦᱚᱸ ᱵᱟᱵᱚᱱ ᱠᱷᱟᱴᱚ ᱜᱮᱭᱟ ᱥᱟᱱᱛᱟᱲ ᱡᱟᱹᱛᱤ᱾ ᱡᱚᱛᱚ ᱦᱚᱲ ᱮᱱᱛᱮ ᱨᱮᱦᱚᱸ ᱦᱟᱥᱟ ᱢᱮᱱᱟᱜᱼᱟ᱾ ᱮᱱᱛᱮ ᱨᱮᱦᱚᱸ, ᱦᱮᱸ? ᱦᱟᱥᱟ ᱢᱮᱱᱟᱜᱼᱟ᱾ ᱦᱳᱭ, ᱮᱱᱛᱮ ᱨᱮᱦᱚᱸ ᱪᱮᱫᱟᱜ ᱟᱵᱚ ᱱᱩᱱᱟᱹᱜ ᱛᱟᱭᱚᱢ ᱨᱮ, ᱱᱤᱫᱷᱟᱹᱱ ᱨᱮ, ᱱᱟᱪᱟᱨ ᱨᱮ, ᱡᱚᱢ ᱵᱟᱵᱚᱱ ᱧᱟᱢ ᱮᱫᱟ? ᱟᱵᱚᱨᱮᱱ ᱜᱚᱜᱚ ᱦᱚᱲ ᱠᱚᱠᱚ ᱟᱫᱷᱟ ᱫᱤᱱ ᱨᱮᱠᱚ ᱴᱩᱣᱟᱹᱨᱚᱜ ᱠᱟᱱᱟ᱾ ᱟᱵᱚᱣᱟᱜ ᱡᱟᱦᱟᱸ ᱡᱚᱱᱚᱥᱚᱝᱠᱷᱟ ᱠᱚᱢ ᱪᱟᱜ ᱠᱟᱱᱟ, ᱫᱤᱱᱮᱨ ᱯᱚᱨ ᱫᱤᱱ ᱥᱟᱱᱛᱟᱲ ᱥᱚᱢᱟᱡᱽ ᱞᱩᱯᱛᱚ ᱯᱚᱛᱷ ᱨᱮ ᱛᱟᱲᱟᱢ ᱟᱠᱟᱫᱼᱟᱭ᱾ ᱱᱚᱣᱟ ᱫᱚ ᱚᱱᱟ ᱤᱭᱟᱹᱛᱮ ᱟᱵᱚ ᱫᱚᱵᱚᱱ ᱟᱞᱟᱜ ᱤᱭᱟᱹ ᱪᱟᱵᱟᱣ ᱠᱟᱱᱟ, ᱚᱠᱟ ᱫᱚ ᱦᱳᱭ, ᱡᱚᱛᱚ ᱠᱷᱚᱡ ᱟᱥᱚᱞ ᱡᱤᱱᱤᱥ ᱫᱚ ᱚᱱᱮ ᱚᱱᱟ ᱜᱮᱞᱟᱝ ᱜᱟᱞᱢᱟᱨᱟᱣ ᱠᱟᱱ, ᱚᱠᱟ ᱫᱚ ᱚᱱᱮ ᱚᱠᱟ ᱟᱵᱚ ᱥᱚᱢᱟᱡᱽ ᱨᱮᱭᱟᱜ ᱛᱚᱞ ᱵᱟᱵᱮᱨ, ᱚᱱᱟ ᱜᱮᱵᱚᱱ ᱛᱚᱯᱟᱜ ᱵᱷᱟᱲᱟᱝ ᱵᱷᱩᱲᱩᱝ ᱪᱟᱵᱟ ᱠᱮᱫ ᱛᱮ ᱟᱵᱚ ᱫᱚ ᱵᱮᱢᱟᱹᱨᱤᱭᱟᱹ ᱡᱟᱦᱟᱸ ᱥᱮᱫ ᱟᱹᱣᱲᱤ ᱥᱟᱹᱣᱲᱤ ᱜᱮ, ᱚᱱᱟ ᱤᱭᱟᱹᱛᱮ ᱚᱠᱟᱴᱟᱜ ᱨᱮᱜᱮ ᱵᱟᱵᱚᱱ ᱤᱭᱟᱹ ᱫᱟᱲᱮᱭᱟᱜ ᱠᱟᱱᱟ᱾ ᱱᱤᱛᱚᱜ ᱫᱚ ᱟᱵᱚ ᱡᱚᱛᱚᱣᱟᱜ ᱟᱵᱚ ᱴᱷᱮᱡ ᱛᱟᱦᱮᱱ ᱛᱩᱞᱩᱡ ᱨᱮᱦᱚᱸ ᱮᱱᱦᱚᱸ ᱟᱵᱚ ᱜᱮᱵᱚᱱ ᱡᱟᱴᱟᱞ ᱠᱚᱴᱟᱞ ᱪᱟᱵᱟᱣ ᱟᱠᱟᱱᱟ᱾ ᱮᱠᱫᱚᱢ᱾ ᱮᱠᱢᱟ ᱟᱵᱚ ᱱᱚᱣᱟ ᱠᱟᱹᱣᱰᱤ ᱢᱩᱨᱟᱹᱭ ᱫᱤᱠ ᱫᱤᱭᱮ ᱫᱚ ᱵᱚᱱ ᱛᱟᱭᱚᱢ ᱪᱟᱵᱟ ᱟᱠᱟᱱᱟ, ᱱᱤᱫᱷᱟᱹᱱ ᱱᱟᱪᱟᱨ ᱪᱟᱵᱟ ᱟᱠᱟᱱᱟ, ᱤᱱᱟᱹ ᱠᱷᱟᱹᱛᱤᱨ ᱦᱚᱲ ᱨᱮᱱ ᱜᱚᱞᱟᱢ ᱥᱮ ᱟᱹᱠᱷᱨᱤᱧᱚᱜ ᱠᱟᱱ ᱛᱟᱵᱚᱱᱟ ᱠᱚ ᱵᱟᱹᱦᱩ ᱵᱤᱴᱤ ᱠᱚ᱾ ᱟᱨ ᱫᱤᱛᱤᱭᱚ ᱱᱚᱢᱵᱚᱨ ᱧᱮᱞᱚᱜ ᱠᱟᱱᱟ, ᱟᱵᱚᱣᱟᱜ ᱡᱟᱦᱟᱸ ᱦᱩᱫᱤᱥ ᱛᱮᱦᱚᱸ ᱱᱤᱛᱚᱜ ᱡᱟᱦᱟᱸ ᱟᱵᱚ, ᱡᱟᱦᱟᱸ ᱫᱤᱥᱚᱢ, ᱢᱟᱱᱮ ᱟᱵᱚ ᱥᱟᱶᱛᱟ ᱥᱩᱥᱟᱹᱨ ᱞᱟᱹᱜᱤᱫ ᱵᱚᱱ ᱟᱹᱭᱩᱨᱚᱜ ᱠᱟᱱᱟ, ᱱᱩᱠᱩ ᱠᱚᱣᱟᱜ ᱵᱷᱩᱞ ᱠᱟᱨᱚᱱ ᱛᱮᱦᱚᱸ ᱟᱵᱚᱣᱟᱜ ᱥᱟᱱᱛᱟᱲ ᱥᱟᱶᱛᱟ ᱱᱤᱛᱚᱜ ᱰᱤᱝ ᱰᱟᱹᱵᱩᱨ ᱚᱵᱚᱥᱛᱷᱟ ᱨᱮ ᱢᱮᱱᱟᱜᱼᱟ᱾ ᱵᱷᱩᱞ ᱩᱭᱦᱟᱹᱨ ᱛᱮ᱾ ᱡᱟᱦᱟᱸᱭ ᱡᱚᱛᱚ ᱜᱩᱞᱳ ᱟᱹᱭᱩᱨᱤᱭᱟᱹ ᱠᱚᱠᱚ ᱛᱮᱭᱟᱨ ᱟᱠᱟᱱ ᱛᱟᱵᱚᱱᱟ, ᱡᱮᱞᱮᱠᱟ ᱢᱤᱫᱴᱟᱝ ᱢᱤᱫᱴᱟᱝ ᱡᱩᱫᱤ ᱜᱚᱢᱠᱮᱧ ᱞᱟᱹᱭᱟ, ᱟᱞᱮ ᱱᱚᱛᱮ ᱨᱤᱱᱤᱡ ᱡᱮᱞᱮᱠᱟ ᱢᱟᱹᱡᱷᱤ ᱯᱟᱨᱜᱟᱱᱟ ᱢᱮᱱᱟᱜᱼᱟ, ᱚᱱᱟ ᱥᱟᱶᱛᱮ ᱚᱱᱟ ᱦᱚᱸ ᱵᱟᱨᱭᱟ ᱯᱮᱭᱟ ᱥᱚᱝᱜᱚᱴᱷᱚᱱ ᱵᱮᱱᱟᱣ ᱟᱠᱟᱱᱟ᱾ ᱵᱟᱨᱭᱟ ᱯᱮᱭᱟ, ᱢᱤᱫᱴᱟᱝ ᱢᱟᱹᱡᱷᱤ ᱟᱹᱨᱤ ᱵᱮᱵᱚᱥᱛᱷᱟ ᱨᱮᱜᱮ ᱯᱮᱭᱟ ᱯᱩᱱᱭᱟ ᱡᱩᱫᱤ ᱪᱟᱝᱲᱟᱜᱼᱟ ᱥᱮ, ᱛᱟᱦᱚᱞᱮ ᱚᱸᱰᱮᱱᱟᱜ ᱫᱚ ᱚᱱᱟ ᱠᱮᱴᱮᱡ ᱫᱟᱲᱮ ᱛᱟᱦᱮᱱᱟ ᱠᱤ? ᱵᱟᱝ᱾ ᱚᱸᱰᱮ ᱵᱟᱝ᱾ ᱪᱷᱤᱝ ᱪᱷᱟᱹᱛᱩᱨᱚᱜᱼᱟ᱾ ᱪᱷᱤᱝ ᱪᱷᱟᱹᱛᱩᱨᱚᱜᱼᱟ᱾ ᱚᱱᱠᱟᱜᱮ ᱡᱟᱦᱟᱸᱭ ᱟᱞᱮᱨᱮᱱ ᱩᱱᱠᱩ ᱥᱟᱹᱨᱤ ᱫᱷᱚᱨᱚᱢ, ᱱᱚᱛᱮᱱ ᱵᱤᱥᱮᱥ ᱠᱚᱨᱮ ᱡᱷᱟᱲᱠᱷᱚᱸᱰ, ᱵᱟᱝᱜᱟᱞ ᱨᱮᱫᱚ ᱥᱟᱹᱨᱤ ᱫᱷᱚᱨᱚᱢ ᱠᱚ ᱯᱨᱚᱪᱟᱨᱟ, ᱩᱱᱠᱩ ᱥᱚᱢᱟᱭ ᱠᱤᱥᱠᱩ, ᱟᱨᱦᱚᱸ ᱢᱮᱱᱟᱜ ᱠᱚᱣᱟ ᱥᱩᱵᱳᱫᱷ, ᱩᱱᱠᱩ ᱦᱚᱸ ᱵᱟᱠᱚ ᱢᱤᱫᱼᱟ, ᱚᱛᱷᱚᱪᱚ ᱥᱟᱹᱨᱤ ᱫᱷᱚᱨᱚᱢ ᱠᱚ ᱯᱨᱚᱪᱟᱨᱟ, ᱠᱤᱱᱛᱩ ᱟᱠᱚ ᱫᱚ ᱢᱤᱫ ᱥᱟᱹᱜᱟᱹᱭ ᱠᱟᱛᱮ ᱫᱚ ᱵᱟᱝ, ᱮᱠᱞᱟ ᱮᱠᱞᱟ, ᱢᱟᱱᱮ ᱦᱟᱹᱱᱤ ᱦᱚᱸ ᱢᱚᱱᱮ ᱢᱟᱭ ᱡᱮ ᱤᱧ ᱧᱩᱛᱩᱢ ᱤᱧ ᱢᱟᱨᱟᱝᱚᱜ ᱛᱤᱧ ᱢᱟ, ᱦᱟᱹᱱᱤ ᱞᱟᱹᱭᱟ ᱤᱧᱟᱹᱜ ᱧᱩᱛᱩᱢ ᱢᱟᱨᱟᱝᱚᱜ ᱛᱤᱧ᱾ ᱦᱚᱸᱜᱼᱚ ᱱᱚᱝᱠᱟ ᱢᱤᱫᱴᱟᱝ ᱚᱦᱚᱝᱠᱟᱨ, ᱤᱜᱳ ᱟᱛᱮᱫ ᱥᱚᱢᱟᱡᱽ ᱠᱚ ᱟᱹᱭᱩᱨᱮ ᱠᱟᱱᱟ᱾ ᱟᱨ ᱡᱮᱞᱮᱠᱟ ᱱᱚᱛᱮ ᱟᱨᱦᱚᱸ ᱵᱚᱱ ᱟᱸᱡᱚᱢ ᱞᱮᱠᱷᱟᱱ ᱱᱩᱭ ᱥᱟᱞᱠᱷᱟᱱ ᱢᱩᱨᱢᱩᱣᱟᱜ ᱠᱟᱛᱷᱟ ᱵᱚᱱ ᱵᱟᱲᱟᱭ ᱜᱮᱭᱟ᱾ ᱱᱩᱭ ᱢᱟᱛᱚ ᱟᱨᱦᱚᱸ ᱟᱹᱰᱤ ᱢᱟᱨᱟᱝ ᱢᱤᱫᱴᱟᱝ ᱵᱷᱚᱭᱚᱝᱠᱚᱨ ᱥᱚᱢᱟᱡᱽ ᱨᱮ ᱯᱚᱨᱤᱵᱚᱨᱛᱚᱱᱮ ᱟᱹᱜᱩᱭ ᱛᱟᱵᱚᱱᱟ᱾ ᱟᱨ ᱱᱩᱭᱟᱜ ᱠᱟᱛᱷᱟ ᱢᱟ ᱟᱹᱰᱤ, ᱟᱹᱰᱤ ᱵᱷᱚᱭᱚᱝᱠᱚᱨ᱾ ᱱᱩᱭ ᱦᱚᱸ ᱟᱹᱰᱤ, ᱱᱚᱣᱟ ᱛᱮᱫᱚ ᱢᱟᱱᱣᱟ ᱥᱩᱫᱷᱩ ᱠᱚ ᱛᱟᱯᱟᱢ ᱛᱩᱯᱩᱜ ᱛᱮᱜᱮ ᱠᱚ ᱛᱟᱦᱮᱱᱟ᱾ ᱟᱨ ᱢᱟᱱᱮ ᱩᱱᱤ ᱡᱟᱦᱟᱸ ᱩᱭᱦᱟᱹᱨ ᱥᱮ ᱰᱟᱦᱟᱨ ᱛᱟᱭ, ᱡᱟᱦᱟᱸ ᱠᱩᱠᱢᱩ ᱛᱟᱭ, ᱟᱥᱟ ᱛᱟᱭ, ᱱᱚᱣᱟ ᱫᱚ ᱯᱩᱨᱟᱹ ᱥᱟᱱᱛᱟᱲ ᱥᱟᱶᱛᱟ ᱪᱷᱤᱛᱤ ᱵᱤᱛᱤ ᱥᱮ ᱛᱟᱯᱟᱢ ᱛᱩᱯᱩᱜ ᱞᱟᱹᱜᱤᱫ ᱩᱭᱦᱟᱹᱨᱮᱫ ᱵᱚᱱᱟᱭ᱾ ᱟᱫᱚ ᱢᱟᱦᱟᱥᱚᱭ, ᱩᱱᱤ ᱫᱚ ᱡᱚᱛᱚ ᱠᱷᱚᱡ ᱢᱮᱱ ᱤᱭᱟᱹ ᱫᱚ, ᱢᱟᱱᱮ ᱩᱱᱤᱭᱟᱜ ᱡᱚᱛᱚ ᱠᱷᱚᱡ ᱮᱦᱚᱵ ᱩᱭᱦᱟᱹᱨ ᱜᱮ ᱜᱟᱞᱟᱛ ᱜᱮᱛᱟᱭᱟ᱾ ᱟᱨ ᱡᱟᱦᱟᱸ ᱛᱤᱱᱟᱹᱜ ᱵᱚᱞᱮ ᱟᱡ ᱮ ᱢᱮᱱ ᱵᱚᱞᱮ ᱱᱟᱯᱟᱭ ᱱᱟᱯᱟᱭ ᱩᱭᱦᱟᱹᱨ, ᱱᱚᱝᱠᱟ ᱢᱚᱡᱽ ᱤᱧ ᱤᱭᱟᱹᱭᱮᱫᱟ, ᱱᱚᱣᱟ ᱢᱚᱡᱽ ᱦᱚᱨ ᱛᱮᱧ ᱤᱫᱤᱭᱮᱫ ᱠᱚᱣᱟ, ᱢᱮᱱᱠᱷᱟᱱ ᱡᱚᱛᱚ ᱠᱷᱚᱡ ᱟᱡ ᱜᱮ ᱦᱚᱨ ᱮᱴᱟᱜ ᱨᱮ ᱢᱮᱱᱟᱭᱟ᱾ ᱟᱡ ᱱᱚᱣᱟ ᱡᱩᱫᱤ ᱟᱢ ᱫᱚ ᱱᱚᱣᱟ ᱟᱵᱚᱣᱟᱜ ᱥᱚᱢᱟᱡᱽ, ᱟᱵᱚ ᱫᱚ ᱥᱟᱱᱛᱟᱞ ᱦᱚᱯᱚᱱ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱚᱱᱟ ᱢᱮᱱ ᱠᱟᱛᱮ ᱟᱢ ᱫᱚ ᱟᱢ ᱮᱴᱟᱜ ᱦᱚᱨᱛᱮ ᱦᱚᱲᱮᱢ ᱢᱚᱸᱰᱷᱟᱭᱮᱭᱟ, ᱛᱚᱵᱮ ᱛᱤᱥ ᱦᱚᱸ ᱚᱱᱟ ᱫᱚ ᱵᱟᱝ ᱢᱚᱡᱽ ᱰᱟᱦᱟᱨ ᱫᱚ ᱵᱟᱝ ᱦᱩᱭᱩᱜᱼᱟ᱾ ᱟᱢ ᱚᱠᱟ ᱨᱟᱡᱽᱱᱤᱛᱤᱠ ᱰᱟᱦᱟᱨ ᱠᱟᱱᱟ, ᱟᱨ ᱱᱤᱛ ᱞᱟᱝ ᱜᱟᱞᱢᱟᱨᱟᱣ ᱠᱟᱱ ᱜᱮᱭᱟ, ᱨᱟᱡᱽᱱᱤᱛᱤᱠ ᱜᱮ ᱟᱵᱚ ᱫᱚᱭ ᱡᱚᱛᱚ ᱠᱷᱚᱡ ᱠᱷᱟᱨᱟᱯ ᱪᱟᱵᱟᱣ ᱟᱠᱟᱫ ᱵᱚᱱᱟ᱾ ᱟᱨ ᱩᱱᱤ ᱦᱚᱸ ᱨᱟᱡᱽᱱᱤᱛᱤᱠ ᱦᱚᱨ ᱜᱮᱭ ᱟᱯᱱᱟᱣ ᱠᱟᱫᱟ᱾ ᱟᱨ ᱨᱟᱡᱽᱱᱤᱛᱤᱠ ᱦᱚᱨ ᱛᱮᱫᱚ ᱟᱵᱚ ᱛᱤᱥ ᱦᱚᱸ ᱦᱚᱲ ᱢᱚᱡᱽ ᱛᱮᱫᱚ ᱵᱟᱢ ᱥᱩᱢᱩᱝ ᱛᱮᱫᱚᱢ ᱟᱹᱭᱩᱨ ᱫᱟᱲᱮᱭᱟᱠᱚᱣᱟ᱾ ᱮᱠᱫᱚᱢ, ᱮᱠᱫᱚᱢ, ᱱᱚᱣᱟ ᱫᱚ ᱥᱟᱹᱨᱤ ᱠᱟᱛᱷᱟ ᱠᱟᱱᱟ, ᱮᱠᱫᱚᱢ᱾ ᱨᱟᱡᱽᱱᱤᱛᱤ ᱛᱮᱫᱚ ᱚᱸᱰᱮ ᱜᱮ ᱩᱱᱤᱭᱟᱜ ᱫᱚ ᱮᱦᱚᱵ ᱨᱮᱜᱮ ᱚᱱᱟᱜᱮ ᱵᱷᱩᱞ ᱢᱮᱱᱟᱜ ᱛᱟᱭᱟ, ᱩᱱᱤ ᱨᱟᱡᱽᱱᱤᱛᱤᱠ ᱠᱷᱮᱛᱨᱚ ᱨᱮ ᱩᱱᱤ ᱦᱚᱲᱮ ᱟᱹᱭᱩᱨᱮᱫ ᱠᱚᱣᱟ, ᱱᱚᱣᱟ ᱜᱮ ᱟᱭᱟᱜ ᱢᱟᱨᱟᱝ ᱜᱟᱹᱞᱛᱤ᱾ ᱮᱠᱫᱚᱢ, ᱮᱠᱫᱚᱢ, ᱮᱠᱫᱚᱢ᱾ ᱨᱟᱡᱽᱱᱤᱛᱤ ᱛᱮᱫᱚ ᱥᱟᱱᱛᱟᱲ ᱵᱟᱠᱚ ᱡᱩᱢᱤᱫ ᱫᱟᱲᱮᱭᱟᱜᱼᱟ ᱛᱤᱥ ᱨᱮᱦᱚᱸ᱾ ᱵᱟᱠᱚ ᱡᱩᱢᱤᱫ ᱫᱟᱲᱮᱭᱟᱜᱼᱟ᱾ ᱱᱚᱣᱟ ᱛᱮᱫᱚ ᱟᱨ ᱛᱮᱫ ᱠᱚ ᱥᱟᱞᱚ ᱵᱚᱠᱚᱜᱼᱟ᱾ ᱮᱠᱫᱚᱢ᱾ ᱛᱤᱥ ᱨᱮᱦᱚᱸ ᱵᱟᱵᱚᱱ ᱡᱩᱢᱤᱫ ᱫᱟᱲᱮᱭᱟᱜᱼᱟ᱾ ᱥᱟᱱᱛᱟᱲ ᱥᱟᱶᱛᱟ ᱨᱟᱡᱽᱱᱤᱛᱤ ᱫᱚ ᱵᱟᱵᱚᱱ ᱡᱩᱢᱤᱫ ᱫᱟᱲᱮ ᱠᱚᱣᱟ᱾ ᱮᱱᱠᱷᱟᱱ ᱟᱢ ᱢᱤᱫᱴᱟᱝ ᱛᱮᱜᱮ ᱡᱩᱢᱤᱫ ᱨᱮᱱᱟᱜ ᱫᱟᱲᱮ ᱠᱟᱱ ᱛᱟᱵᱚᱱᱟ, ᱰᱟᱦᱟᱨ ᱠᱟᱱ ᱛᱟᱵᱚᱱᱟ, ᱟᱵᱚᱣᱟᱜ ᱡᱟᱦᱟᱸ ᱟᱵᱚᱣᱟᱜ ᱵᱮᱵᱚᱥᱛᱷᱟ ᱯᱟᱹᱦᱤᱞ ᱦᱟᱯᱲᱟᱢ ᱠᱚᱣᱟᱜ ᱰᱟᱦᱟᱨ ᱠᱟᱱᱟ, ᱱᱚᱣᱟ ᱰᱟᱦᱟᱨ ᱛᱮᱜᱮ ᱡᱩᱫᱤ ᱛᱟᱲᱟᱢᱟ, ᱱᱤᱦᱟᱹᱛ ᱵᱚᱱ ᱡᱩᱢᱤᱫᱚᱜ ᱜᱮᱭᱟ᱾ ᱱᱚᱣᱟ ᱰᱟᱦᱟᱨ ᱜᱮ ᱟᱵᱚ ᱫᱚᱵᱚᱱ ᱢᱤᱫ ᱫᱟᱲᱮᱭᱟᱜᱼᱟ᱾ ᱦᱳᱭ, ᱦᱳᱭ, ᱦᱳᱭ᱾ ᱟᱫᱚ ᱚᱱᱟ ᱢᱟ, ᱚᱱᱟ ᱫᱚ ᱢᱟᱹᱱᱢᱤ ᱛᱮ ᱛᱮᱭᱟᱨ ᱰᱟᱦᱟᱨ ᱫᱚ ᱥᱟᱹᱨᱤᱜᱮ ᱜᱚᱢᱠᱮ ᱤᱧ ᱫᱚ ᱵᱟᱹᱧ ᱢᱚᱱᱮᱭᱟ, ᱠᱟᱨᱚᱱ ᱱᱩᱱᱟᱹᱜ ᱱᱤᱨᱚᱲᱟ, ᱱᱩᱱᱟᱹᱜ ᱥᱚᱴᱷᱤᱠᱟ, ᱟᱨ ᱱᱚᱣᱟ ᱨᱮᱱᱟᱜ ᱥᱚᱴᱷᱤᱠ ᱡᱩᱫᱤ ᱵᱚᱱ ᱛᱤᱭᱟᱹᱜᱟ, ᱛᱩᱱᱩᱢ ᱛᱤᱭᱟᱹᱜᱟ, ᱛᱚᱵᱟᱜ ᱛᱤᱭᱟᱹᱜᱟ, ᱱᱚᱣᱟ ᱨᱮᱱᱟᱜ ᱛᱮᱛᱮᱫ ᱛᱮᱫ ᱡᱷᱚᱛᱚ ᱠᱤᱪᱷᱩ, ᱢᱟᱱᱮ ᱱᱚᱣᱟ ᱫᱚ ᱢᱤᱫᱴᱟᱝ ᱚᱱᱟ ᱡᱩᱜᱽ ᱨᱮ, ᱚᱱᱟ ᱡᱟᱢᱟᱱᱟ ᱨᱮ ᱡᱟᱦᱟᱸ ᱵᱮᱵᱚᱥᱛᱷᱟ ᱠᱟᱱᱟ ᱥᱮ, ᱱᱚᱣᱟ ᱫᱚ ᱮᱠᱫᱚᱢ ᱚᱱᱛᱚ ᱥᱤᱠᱠᱷᱤᱛ ᱥᱮ ᱚᱞᱚᱜ ᱯᱟᱲᱦᱟᱣ ᱢᱟᱱᱣᱟ ᱫᱚ ᱵᱟᱠᱚ ᱛᱟᱦᱮᱸ ᱠᱟᱱ ᱛᱟᱵᱚᱱᱟ ᱟᱵᱚᱨᱮᱱ ᱟᱹᱜᱤᱞ ᱦᱟᱯᱲᱟᱢ ᱠᱚᱫᱚ, ᱚᱞ ᱯᱟᱲᱦᱟᱣ ᱠᱚᱫᱚ᱾ ᱮᱱᱛᱮ ᱨᱮᱦᱚᱸ ᱪᱤᱠᱟᱹᱛᱮ ᱱᱩᱱᱟᱹᱜ ᱱᱤᱨᱚᱲ, ᱱᱩᱱᱟᱹᱜ ᱥᱚᱨᱮᱥ, ᱱᱩᱱᱟᱹᱜ ᱥᱚᱴᱷᱤᱠ ᱩᱱ ᱡᱚᱠᱷᱚᱱ ᱡᱟᱦᱟᱸ ᱠᱚ ᱮᱠᱮᱱ ᱚᱞᱚᱜ ᱯᱟᱲᱦᱟᱜ ᱠᱟᱛᱮ ᱜᱮ ᱜᱮᱭᱟᱱ ᱫᱚ ᱦᱤᱡᱩᱜ ᱠᱟᱱᱟ, ᱱᱚᱝᱠᱟᱱᱟᱜ ᱫᱚ ᱠᱟᱛᱷᱟ ᱫᱚ ᱵᱟᱝ ᱠᱟᱱᱟ ᱢᱟᱦᱟᱥᱚᱭ᱾ ᱦᱳᱭ, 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 ᱦᱳᱭ᱾ ᱱᱤᱛᱚᱜ ᱚᱞ ᱯᱟᱲᱦᱟᱣ ᱠᱟᱛᱮ ᱦᱚᱸ ᱛᱤᱱᱟᱹᱜ ᱵᱟᱹᱲᱤᱡ ᱩᱭᱦᱟᱹᱨ ᱦᱚᱲ ᱢᱮᱱᱟᱜ ᱠᱚᱣᱟ, ᱚᱞ ᱯᱟᱲᱦᱟᱜ ᱦᱚᱲ ᱜᱮ᱾ ᱮᱠᱫᱚᱢ, ᱮᱠᱫᱚᱢ᱾ ᱟᱫᱚ ᱱᱚᱣᱟ ᱫᱚ ᱥᱤᱠᱠᱷᱤᱛ ᱫᱚ ᱵᱟᱠᱚ ᱢᱮᱛᱟᱜᱼᱟ᱾ ᱠᱷᱟᱹᱞᱤ ᱚᱞ ᱠᱤᱛᱟᱹᱵ ᱨᱮ ᱚᱞᱟᱜ ᱮᱢ ᱯᱟᱲᱦᱟᱣ ᱫᱟᱲᱮᱭᱟᱜ ᱛᱮ ᱚᱱᱟᱛᱮᱢ ᱥᱤᱠᱠᱷᱤᱛ ᱮᱱᱟ, ᱚᱱᱠᱟᱱ ᱠᱟᱛᱷᱟ ᱫᱚ ᱵᱟᱝ ᱠᱟᱱᱟ᱾ ᱥᱤᱠᱠᱷᱤᱛᱚᱜ ᱞᱟᱹᱜᱤᱫ ᱫᱚ ᱟᱨᱦᱚᱸ ᱮᱴᱟᱜ ᱞᱮᱠᱟᱛᱮ ᱯᱟᱲᱦᱟᱜ ᱦᱩᱭᱩᱜᱼᱟ᱾ ᱮᱠᱫᱚᱢ, ᱮᱠᱫᱚᱢ, ᱮᱠᱫᱚᱢ᱾ ᱦᱳᱭ᱾ ᱟᱫᱚ ᱱᱚᱣᱟᱴᱟᱜ ᱦᱩᱫᱤᱥ ᱜᱮ ᱱᱩᱠᱩ ᱢᱟ, ᱩᱱᱠᱩ ᱡᱟᱦᱟᱸᱭ ᱡᱚᱛᱚ ᱜᱩᱞᱟᱹ ᱥᱟᱞᱠᱷᱟᱱ ᱢᱩᱨᱢᱩᱣᱟᱜ ᱩᱭᱦᱟᱹᱨ ᱥᱮ ᱮᱯᱥᱮᱯᱮᱜᱼᱟ ᱠᱚ, ᱠᱟᱛᱷᱟ ᱠᱚᱠᱚ ᱨᱚᱲᱮᱫ ᱜᱮ, ᱟᱹᱰᱤ ᱟᱭᱢᱟ ᱫᱤᱥᱚᱢ ᱫᱤᱥᱚᱢ ᱧᱮᱞᱚᱜ ᱠᱟᱱᱟ᱾ ᱛᱚ ᱟᱫᱚ ᱱᱩᱠᱩ ᱜᱮ ᱱᱚᱣᱟ ᱜᱟᱹᱦᱤᱨ ᱛᱮᱫ ᱵᱟᱠᱚ ᱞᱟᱹᱯᱟᱹᱭ ᱟᱠᱟᱱᱟ, ᱵᱟᱠᱚ ᱨᱚᱯᱚᱲ ᱟᱠᱟᱱᱟ᱾ ᱱᱚᱝᱠᱟᱱ ᱱᱮ ᱦᱚᱲ ᱥᱟᱞᱟᱜ ᱡᱩᱫᱤ ᱨᱚᱯᱚᱲᱮᱢ ᱠᱟᱛᱷᱟᱜᱼᱟ, ᱟᱫᱚ ᱡᱚᱠᱷᱚᱱ ᱠᱟᱛᱷᱟ ᱵᱟᱝ ᱯᱚᱴᱟᱯᱚᱴᱤᱜᱼᱟ, ᱟᱫᱚ ᱟᱢ ᱥᱟᱞᱟᱜ ᱵᱮᱱᱮᱭᱟ ᱠᱟᱛᱮ ᱯᱷᱳᱱᱮ ᱠᱟᱴᱟᱣᱟᱭ, ᱟᱵᱟᱨᱮ ᱤᱭᱟᱹ, ᱱᱚᱜᱼᱚᱭ ᱡᱮᱞᱮᱠᱟ ᱟᱞᱟᱝ ᱞᱟᱝ ᱨᱚᱯᱚᱲ ᱠᱟᱱᱟ᱾ ᱱᱚᱣᱟ ᱢᱟ ᱚᱠᱚᱭ ᱦᱚᱸ, ᱵᱮᱥᱟᱜ ᱫᱚ ᱟᱢ ᱦᱚᱸᱢ ᱟᱯᱱᱟᱨᱟ, ᱤᱧ ᱦᱚᱸᱧ ᱟᱯᱱᱟᱨᱟ, ᱟᱨ ᱵᱟᱹᱲᱤᱡᱟᱜ ᱫᱚ ᱡᱩᱫᱤ ᱤᱧᱤᱧ ᱨᱚᱲᱮᱫ ᱠᱷᱟᱱ, ᱚᱱᱟ ᱦᱚᱸ ᱟᱢ ᱥᱟᱵ ᱟᱹᱧ ᱢᱮ ᱡᱮ, "ᱵᱟᱹᱵᱩ, ᱟᱢ ᱱᱚᱣᱟ ᱵᱟᱹᱲᱤᱡ ᱮᱢ ᱨᱚᱲ ᱠᱟᱱᱟ᱾" ᱟᱫᱚ ᱱᱚᱣᱟ ᱡᱤᱱᱤᱥ ᱜᱮ, ᱟᱫᱚ ᱱᱚᱣᱟ ᱢᱚᱱᱮ ᱛᱤᱨᱮ ᱱᱚᱝᱠᱟᱱᱟᱜ ᱩᱭᱦᱟᱹᱨ ᱦᱤᱡᱩᱜᱼᱟ, ᱡᱚᱠᱷᱚᱱ ᱥᱟᱹᱨᱤᱜᱮ ᱱᱚᱣᱟ ᱥᱟᱱᱛᱟᱲ ᱥᱟᱶᱛᱟ, ᱢᱟᱱᱮ, ᱥᱟᱹᱨᱤ ᱚᱱᱛᱚᱨ ᱠᱷᱚᱱᱟᱜ ᱨᱟᱜᱟᱭ, ᱥᱟᱢᱴᱟᱣ ᱞᱟᱹᱜᱤᱫ ᱮ ᱨᱟᱜᱟᱭ, ᱛᱟᱦᱚᱞᱮ ᱠᱷᱟᱱ ᱱᱤᱦᱟᱹᱛ ᱱᱚᱝᱠᱟᱱ ᱢᱚᱱᱮ ᱜᱮ ᱦᱤᱡᱩᱜᱼᱟ ᱡᱮ ᱥᱟᱱᱟᱢ ᱦᱚᱲ ᱥᱟᱞᱟᱜ ᱨᱚᱯᱚᱲ ᱠᱟᱛᱮ ᱡᱟᱦᱟᱸ ᱜᱮ ᱵᱩᱜᱤ ᱵᱟᱹᱲᱤᱡ ᱡᱤᱱᱤᱥ ᱵᱤᱪᱟᱹᱨ ᱠᱟᱛᱮ ᱜᱮ ᱟᱵᱚ ᱦᱟᱛᱟᱣ, ᱢᱟᱱᱮ ᱰᱤᱥᱤᱥᱚᱱ ᱫᱚ ᱦᱟᱛᱟᱣ ᱞᱟᱹᱠᱛᱤ ᱠᱟᱱ ᱛᱟᱵᱚᱱᱟ᱾ ᱟᱫᱚ ᱱᱩᱠᱩ ᱢᱟ ᱚᱱᱟ ᱫᱚ ᱵᱟᱠᱚ ᱦᱟᱛᱟᱣᱟ, ᱟᱫᱚ ᱩᱱᱠᱩ ᱫᱚ ᱟᱠᱚ ᱞᱮᱠᱟ ᱠᱚ ᱩᱭᱦᱟᱹᱨᱮᱜᱼᱟ, ᱟᱨ ᱡᱟᱦᱟᱸ ᱥᱟᱞᱠᱷᱟᱱ ᱢᱩᱨᱢᱩᱭ ᱞᱟᱹᱭᱮᱜᱼᱟ ᱚᱱᱟᱜᱮ ᱥᱚᱴᱷᱤᱠᱟ᱾ ᱟᱫᱚ ᱱᱚᱣᱟ ᱡᱮ ᱱᱚᱜᱼᱚᱭ ᱡᱮ ᱢᱤᱫᱴᱟᱝ ᱥᱟᱵ ᱨᱟᱠᱟᱵ ᱟᱫᱮᱭᱟ ᱡᱮ ᱫᱮᱠ ᱢᱤᱫᱴᱟᱝ ᱯᱚᱭᱮᱱᱴ ᱤᱧ ᱞᱟᱹᱭᱮᱜᱼᱟ ᱜᱚᱢᱠᱮ, ᱥᱟᱞᱠᱷᱟᱱ ᱢᱩᱨᱢᱩᱣᱟᱜ ᱡᱟᱦᱟᱸ ᱯᱚᱭᱮᱱᱴ ᱠᱟᱱᱟ, ᱡᱮᱞᱮᱠᱟ ᱥᱮᱸᱜᱮᱞ ᱥᱚᱢᱟᱡᱽ᱾ ᱥᱟᱱᱛᱟᱞ ᱥᱚᱢᱟᱡᱽ ᱠᱷᱚᱱᱟᱜ ᱪᱮᱫᱟᱜ ᱥᱮᱸᱜᱮᱞ ᱥᱚᱢᱟᱡᱽ ᱠᱚᱱᱵᱷᱟᱨᱴ, ᱧᱩᱛᱩᱢ ᱪᱮᱫᱟᱜ ᱪᱮᱧᱡᱽ ᱠᱮᱜᱼᱟ? ᱥᱟᱱᱛᱟᱞ ᱥᱚᱢᱟᱡᱽ ᱨᱮᱱᱟᱜ ᱡᱟᱦᱟᱸ ᱟᱵᱚᱣᱟᱜ ᱤᱭᱟᱹ ᱢᱮᱱᱟᱜ ᱛᱟᱵᱚᱱᱟ, ᱜᱚᱨᱚᱵᱽ ᱢᱮᱱᱟᱜ ᱛᱟᱵᱚᱱᱟ, ᱥᱟᱶᱛᱟᱞ ᱯᱚᱨᱜᱚᱱᱟ ᱢᱮᱱᱟᱜ ᱛᱟᱵᱚᱱᱟ, ᱥᱟᱶᱛᱟᱞ ᱯᱚᱨᱜᱚᱱᱟ ᱴᱮᱱᱮᱱᱥᱤ ᱮᱠᱴ ᱢᱮᱱᱟᱜᱼᱟ, ᱵᱮᱱᱟᱣ ᱟᱠᱟᱱ ᱛᱟᱵᱚᱱᱟ, ᱡᱟᱦᱟᱸ ᱥᱟᱶᱛᱟᱞ ᱥᱚᱢᱟᱡᱽ ᱨᱮᱱ ᱟᱵᱚᱭᱤᱡ ᱛᱤᱞᱠᱟᱹ ᱢᱩᱨᱢᱩᱭ ᱛᱟᱦᱮᱸ ᱠᱟᱱᱟ, ᱟᱵᱚᱨᱮᱱ ᱵᱤᱨ ᱵᱟᱱᱴᱟ ᱥᱤᱫᱩ ᱠᱟᱹᱱᱩ, ᱯᱷᱩᱞᱳ ᱡᱷᱟᱱᱳ, ᱱᱩᱠᱩ ᱢᱟ ᱥᱟᱱᱛᱟᱞ ᱥᱚᱢᱟᱡᱽ ᱨᱮᱱ ᱠᱚ ᱛᱟᱦᱮᱸ ᱠᱟᱱᱟ᱾ ᱥᱮᱸᱜᱮᱞ ᱥᱚᱢᱟᱡᱽ ᱨᱮᱱ ᱫᱚ ᱵᱟᱝ᱾ ᱟᱨ ᱛᱮᱦᱮᱧ ᱱᱟᱜᱟᱢ ᱨᱮ ᱡᱟᱦᱟᱸ ᱚᱞ ᱢᱮᱱᱟᱜ ᱛᱟᱵᱚᱱᱟ, ᱥᱟᱶᱛᱟᱞ ᱵᱤᱫᱽᱨᱳᱦᱚ ᱵᱚᱞᱮ ᱱᱟᱜᱟᱢ ᱨᱮᱦᱚᱸ ᱚᱞ ᱢᱮᱱᱟᱜ ᱟᱱ ᱛᱟᱵᱚᱱᱟ᱾ ᱛᱟᱦᱚᱞᱮ ᱛᱮᱦᱮᱧ ᱟᱵᱚ ᱡᱩᱫᱤ ᱥᱟᱶᱛᱟᱞ ᱥᱚᱢᱟᱡᱽ ᱵᱟᱫ ᱠᱟᱛᱮ ᱥᱮᱸᱜᱮᱞ ᱥᱚᱢᱟᱡᱽ ᱵᱚᱱ ᱠᱚᱱᱵᱷᱟᱨᱴ ᱠᱮᱜᱼᱟ, ᱛᱟᱦᱚᱞᱮ ᱠᱷᱟᱱ ᱫᱚ ᱟᱵᱚ ᱱᱚᱣᱟ ᱱᱟᱜᱟᱢ ᱡᱷᱚᱛᱚ ᱢᱚᱦᱚᱨ ᱢᱮᱴᱟᱜ ᱛᱟᱵᱚᱱᱟ᱾ ᱟᱫᱚ ᱚᱱᱟ ᱫᱚ ᱩᱱᱠᱩᱣᱟᱜ ᱩᱭᱦᱟᱹᱨ ᱫᱚ ᱚᱱᱮ ᱱᱟᱣᱟ ᱛᱮᱵᱚᱱ ᱵᱚᱫᱚᱞᱟ, ᱮᱴᱟᱜ ᱛᱮᱵᱚᱱ ᱵᱚᱫᱚᱞᱟ᱾ ᱟᱫᱚ ᱚᱱᱮ ᱨᱟᱡᱽᱱᱤᱛᱤ ᱥᱮᱫ ᱜᱮ ᱚᱱᱟ ᱫᱚ ᱨᱟᱡᱽᱱᱤᱛᱤ ᱨᱮᱭᱟᱜ ᱵᱷᱟᱜᱽ ᱠᱟᱱ ᱜᱮᱭᱟ᱾ ᱟᱵᱚᱣᱟᱜ ᱫᱚ ᱚᱱᱠᱟ ᱫᱚ ᱵᱟᱹᱱᱩᱜᱼᱟ ᱵᱚᱞᱮ ᱫᱮ ᱱᱟᱦᱟᱜ ᱱᱚᱣᱟ ᱥᱚᱝᱜᱚᱴᱷᱚᱱ ᱥᱮ ᱦᱟᱱᱟ ᱥᱚᱝᱜᱚᱴᱷᱚᱱ ᱵᱚᱱ ᱵᱮᱱᱟᱣᱟ᱾ ᱟᱵᱚ ᱫᱚ ᱢᱤᱫᱴᱮᱡ ᱜᱮ ᱛᱟᱵᱚᱱᱟ ᱥᱚᱝᱜᱚᱴᱷᱚᱱ᱾ ᱟᱵᱚ ᱥᱚᱢᱟᱡᱽ ᱫᱚ ᱮᱠᱮᱱ ᱟᱵᱚᱣᱟᱜ ᱥᱚᱝᱜᱚᱴᱷᱚᱱ᱾ ᱟᱨ ᱦᱟᱱᱟ ᱱᱟᱣᱟ ᱞᱟᱹᱭ ᱠᱟᱛᱮ ᱱᱟᱣᱟ ᱥᱚᱝᱜᱚᱴᱷᱚᱱ, ᱦᱟᱱᱟ ᱥᱚᱝᱜᱚᱴᱷᱚᱱ, ᱱᱚᱣᱟ ᱫᱚ ᱢᱤᱫᱴᱮᱡ ᱦᱚᱲ ᱦᱟᱹᱴᱤᱧ ᱨᱮᱭᱟᱜ, ᱦᱟᱱᱛᱮ ᱱᱟᱛᱮ ᱦᱚᱲ ᱪᱷᱤᱛᱤᱨ ᱵᱤᱛᱤᱨ ᱨᱮᱭᱟᱜ ᱯᱚᱱᱛᱷᱟ ᱠᱟᱱᱟ᱾ ᱱᱚᱣᱟ ᱫᱚ ᱚᱱᱮ ᱨᱟᱡᱽᱱᱤᱛᱤᱠ ᱨᱮᱭᱟᱜ ᱫᱷᱟᱨᱟ ᱠᱟᱱᱟ᱾ ᱮᱠᱫᱚᱢ, ᱮᱠᱫᱚᱢ᱾ ᱟᱫᱚ ᱜᱚᱢᱠᱮ, ᱱᱩᱠᱩ ᱠᱚ ᱦᱚᱸᱜᱼᱚᱭ ᱡᱮ ᱱᱩᱠᱩ ᱠᱚᱦᱚᱸ ᱟᱹᱰᱤ ᱟᱹᱰᱤ ᱡᱟᱭᱜᱟ ᱨᱮᱜᱮ ᱩᱱᱠᱩ ᱥᱟᱞᱠᱷᱟᱱ ᱢᱩᱨᱢᱩ ᱦᱚᱸᱭ ᱤᱭᱟᱹᱭᱮᱫ ᱜᱮᱭᱟ ᱟᱨᱠᱤ, ᱢᱟᱱᱮ ᱟᱭᱟᱜ ᱫᱟᱲᱮ ᱩᱫᱩᱜᱮᱫ ᱛᱟᱭ ᱜᱮᱭᱟᱭ, ᱟᱭᱟᱜ ᱥᱚᱠᱛᱤ ᱯᱨᱚᱫᱚᱨᱥᱚᱱᱮᱫ ᱜᱮᱭᱟᱭ, ᱟᱨ ᱚᱱᱠᱟ ᱦᱚᱲ ᱠᱚ ᱜᱚᱲᱚᱣᱟᱭ ᱠᱟᱱ ᱜᱮᱭᱟ, ᱵᱮᱥᱤᱨ ᱵᱷᱟᱜᱽ ᱵᱟᱝ ᱨᱮᱦᱚᱸ ᱚᱞᱯᱚ ᱥᱚᱞᱯᱚ ᱦᱚᱲ ᱠᱚ ᱜᱚᱲᱚᱣᱟᱭ ᱠᱟᱱᱟ᱾ ᱛᱚ ᱱᱚᱝᱠᱟ ᱱᱚᱝᱠᱟ ᱛᱮᱜᱮ ᱛᱚ ᱢᱤᱫ ᱫᱤᱱ ᱦᱤᱞᱳᱜ ᱟᱵᱚ ᱥᱟᱱᱛᱟᱲ ᱥᱟᱶᱛᱟ ᱡᱩᱫᱤ ᱟᱵᱚ ᱦᱚᱸᱜᱼᱚᱭ ᱡᱟᱦᱟᱸ ᱟᱵᱚᱣᱟᱜ ᱡᱟᱦᱟᱸ ᱰᱟᱦᱟᱨ ᱠᱟᱱᱟ, ᱟᱵᱚᱣᱟᱜ ᱡᱟᱦᱟᱸ ᱟᱹᱨᱤ ᱠᱟᱱᱟ, ᱱᱚᱣᱟ ᱠᱚ ᱵᱟᱵᱚᱱ ᱠᱮᱴᱮᱡ ᱛᱟᱵᱚᱱᱟ, ᱛᱟᱦᱚᱞᱮ ᱠᱷᱟᱱ ᱫᱚ ᱟᱵᱚᱣᱟᱜ ᱱᱚᱣᱟ ᱥᱟᱶᱛᱟ ᱨᱮ ᱦᱩᱛᱤ ᱞᱟᱜᱟᱣ ᱠᱟᱛᱮᱫ ᱟᱵᱚᱣᱟᱜ ᱥᱟᱶᱛᱟ ᱢᱟᱞᱚᱴ ᱫᱚ ᱟᱹᱰᱤ ᱥᱩᱨ ᱫᱤᱱ ᱞᱮᱠᱟ ᱜᱮ ᱥᱮᱴᱮᱨᱚᱜ ᱠᱟᱱ ᱞᱮᱠᱟ ᱵᱟᱝ ᱵᱩᱡᱷᱟᱹᱜ ᱠᱟᱱᱟ? ᱦᱮᱸ, ᱚᱱᱟ ᱚᱱᱠᱟ ᱛᱮᱢᱟ ᱟᱹᱰᱤ ᱱᱚᱣᱟ ᱢᱟᱞᱚᱴᱚᱜ ᱨᱮᱭᱟᱜ ᱟᱹᱰᱤ ᱥᱩᱨ ᱜᱮ ᱥᱮᱴᱮᱨ ᱟᱠᱟᱱ ᱞᱮᱠᱟ ᱵᱚᱱ ᱵᱩᱡᱷᱟᱹᱣ ᱫᱟᱲᱮᱭᱟᱜ ᱠᱟᱱᱟ ᱚᱱᱠᱟ ᱛᱮᱢᱟ᱾ ᱦᱳᱭ, ᱦᱳᱭ, ᱦᱳᱭ᱾ ᱡᱩᱫᱤ ᱟᱵᱚ ᱵᱟᱵᱚᱱ ᱠᱮᱴᱮᱡ ᱛᱟᱵᱚᱱᱟ, ᱡᱮᱞᱮᱠᱟ ᱢᱤᱫᱴᱟᱝ ᱦᱚᱲᱢᱚ ᱨᱮ ᱡᱩᱫᱤ ᱟᱵᱚ ᱡᱚᱢᱟᱜ ᱧᱩᱣᱟᱜ ᱡᱟᱦᱟᱸ ᱯᱨᱳᱴᱤᱱ ᱫᱚᱨᱠᱟᱨᱟ ᱥᱚᱨᱤᱨ ᱨᱮ, ᱚᱱᱟ ᱡᱩᱫᱤ ᱵᱟᱵᱚᱱ ᱥᱚᱢᱚᱭ ᱢᱚᱛᱚ ᱵᱟᱵᱚᱱ ᱴᱨᱤᱴᱢᱮᱱᱴ ᱥᱮ ᱱᱟᱯᱟᱭ ᱨᱮ ᱵᱟᱵᱚᱱ ᱫᱚᱦᱚᱭᱟ, ᱛᱚ ᱚᱸᱰᱮ ᱫᱚ ᱨᱳᱜᱽ ᱟᱡᱟᱨ ᱫᱚ ᱡᱚᱴᱟᱜ ᱜᱮᱭᱟ, ᱱᱮᱜᱮᱴᱤᱵᱷ ᱵᱷᱟᱭᱨᱟᱥ ᱫᱚᱠᱚ ᱵᱚᱞᱚᱱ ᱜᱮᱭᱟ ᱟᱠᱚ ᱛᱮᱜᱮ᱾ ᱟᱹᱰᱤ ᱩᱛᱟᱹᱨ ᱨᱳᱜᱽ ᱟᱡᱟᱨ ᱥᱤᱨᱡᱟᱹᱣ ᱫᱟᱲᱮᱭᱟᱜᱼᱟ ᱦᱚᱲᱢᱚ ᱨᱮ᱾ ᱦᱮᱸ, ᱴᱷᱤᱠ᱾ ᱚᱱᱠᱟᱜᱮ ᱡᱩᱫᱤ ᱟᱵᱚ ᱥᱟᱱᱛᱟᱲ ᱥᱟᱶᱛᱟ ᱨᱮᱱᱟᱜ ᱱᱚᱜᱼᱚᱭ ᱵᱷᱳᱭᱞᱳ ᱜᱮ ᱟᱵᱚᱣᱟᱜ ᱵᱟᱵᱮᱨ ᱵᱚᱱ ᱫᱚᱦᱚ ᱠᱟᱜᱼᱟ, ᱛᱟᱦᱚᱞᱮ ᱠᱷᱟᱱ ᱫᱚ ᱱᱚᱣᱟ ᱫᱚ ᱱᱤᱦᱟᱹᱛ ᱡᱷᱚᱛᱚ ᱜᱮ ᱟᱵᱚᱣᱟᱜ ᱫᱚ ᱟᱹᱰᱤ ᱥᱩᱨ ᱫᱤᱱ ᱞᱮᱠᱟᱜᱮ ᱵᱩᱡᱷᱟᱹᱜ ᱠᱟᱱᱟ ᱡᱮ ᱟᱵᱚᱣᱟᱜ ᱥᱟᱶᱛᱟ ᱢᱟᱞᱚᱴ ᱞᱟᱹᱜᱤᱫ ᱛᱮᱫᱚ᱾ ᱱᱩᱠᱩ ᱜᱮ ᱟᱫᱚ ᱚᱱᱠᱟᱱ ᱠᱚ ᱦᱩᱛᱤ ᱜᱮᱠᱚ ᱢᱟᱞᱚᱴ ᱛᱟᱵᱚᱱᱟ᱾ ᱟᱫᱚ ᱧᱮᱞ ᱢᱮ ᱢᱚᱦᱟᱥᱚᱭ, ᱵᱚᱞᱮ ᱢᱟᱞᱚᱴ ᱫᱚ ᱵᱟᱝ ᱢᱟᱞᱚᱴ ᱪᱟᱵᱟᱜᱼᱟ᱾ ᱠᱟᱛᱷᱟ ᱫᱚ ᱠᱟᱱᱟ, ᱱᱚᱣᱟ ᱫᱚ ᱥᱨᱤᱥᱴᱤ ᱨᱮᱭᱟᱜ ᱱᱤᱭᱚᱢ ᱦᱚᱸ ᱠᱟᱱᱟ᱾ ᱵᱚᱞᱮ ᱢᱟᱞᱚᱴᱚᱜᱼᱟ, ᱢᱟᱞᱚᱴᱚᱜᱼᱟ, ᱢᱮᱱᱠᱷᱟᱱ ᱪᱟᱵᱟ ᱫᱚ ᱵᱟᱝ ᱪᱟᱵᱟ ᱩᱛᱟᱹᱨᱚᱜᱼᱟ᱾ ᱟᱨᱦᱚᱸ ᱢᱤᱫ ᱫᱤᱱ ᱚᱱᱠᱟ ᱜᱮ ᱚᱱᱟ ᱢᱟᱞᱚᱴᱚᱜ ᱜᱮ ᱚᱱᱠᱟᱱᱟᱜ ᱥᱚᱢᱚᱥᱭᱟᱭ ᱟᱹᱜᱩᱭᱟ, ᱚᱠᱟ ᱫᱚ ᱵᱚᱞᱮ ᱱᱚᱣᱟᱭ ᱟᱨᱦᱚᱸᱭ ᱨᱚᱯᱷᱟ ᱨᱩᱣᱟᱹᱲ ᱫᱟᱲᱮᱭᱟᱜᱼᱟ᱾ ᱮᱠᱫᱚᱢ ᱱᱚᱣᱟ ᱫᱚ ᱟᱹᱰᱤ ᱡᱚᱛᱷᱟᱛ ᱥᱮ ᱟᱹᱰᱤ ᱢᱟᱱᱮ ᱱᱚᱣᱟ ᱫᱚ ᱢᱟᱱᱮ ᱚᱢᱩᱞᱞᱚ ᱠᱟᱛᱷᱟ ᱠᱟᱱᱟ ᱟᱨᱠᱤ᱾ ᱱᱚᱣᱟ ᱠᱟᱛᱷᱟ ᱨᱮᱱᱟᱜ ᱢᱩᱞᱞᱚ ᱵᱟᱹᱱᱩᱜᱼᱟ᱾ ᱠᱟᱨᱚᱱ ᱱᱚᱣᱟ ᱫᱚ ᱯᱨᱟᱠᱨᱤᱛᱤᱠ ᱨᱮᱱᱟᱜ ᱱᱤᱭᱚᱢ, ᱥᱤᱨᱡᱚᱱᱤᱭᱟᱹ ᱥᱨᱤᱥᱴᱤ ᱨᱮᱱᱟᱜ ᱱᱤᱭᱚᱢ ᱜᱮ ᱠᱟᱱᱟ ᱱᱚᱣᱟ ᱮᱠᱫᱚᱢ᱾ ᱟᱫᱚ ᱚᱠᱟ ᱢᱟᱱᱮ ᱱᱚᱣᱟ ᱵᱮᱲᱟ ᱨᱮᱦᱚᱸ ᱚᱠᱟ ᱞᱮᱠᱟᱱᱟᱜ ᱩᱭᱦᱟᱹᱨ ᱥᱮ ᱫᱷᱟᱹᱨᱛᱤ ᱨᱮ ᱢᱟᱱᱣᱟᱭ ᱠᱳᱞ ᱠᱚᱣᱟᱭ ᱡᱟᱛᱮ ᱱᱚᱣᱟ ᱠᱚ ᱨᱚᱯᱷᱟᱭ ᱞᱟᱹᱜᱤᱫ, ᱫᱩᱜ ᱫᱟᱨᱟᱢ ᱞᱟᱹᱜᱤᱫ᱾ ᱥᱤᱨᱡᱚᱱᱤᱭᱟᱹ ᱥᱮ ᱥᱨᱤᱥᱴᱤᱠᱚᱨᱛᱟ ᱱᱚᱝᱠᱟᱱ ᱠᱚ ᱦᱚᱭᱛᱳ ᱢᱟᱱᱣᱟᱭ ᱠᱳᱞ ᱠᱚᱣᱟᱭ ᱡᱟᱛᱮ ᱱᱚᱣᱟ ᱠᱚ ᱨᱚᱯᱷᱟᱭᱟ᱾ ᱨᱚᱯᱷᱟᱭ ᱫᱟᱲᱮᱭᱟᱜᱼᱟ᱾ ᱦᱳᱭ, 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 ᱮᱠᱫᱚᱢ ᱱᱚᱣᱟ ᱫᱚ ᱟᱹᱰᱤ ᱟᱹᱰᱤ, ᱢᱟᱱᱮ ᱱᱚᱣᱟ ᱫᱚ ᱢᱤᱫᱴᱟᱝ ᱚᱢᱩᱞᱞᱚ ᱠᱟᱛᱷᱟ ᱠᱟᱱᱟ᱾ ᱱᱚᱣᱟ ᱫᱚ ᱦᱚᱭᱛᱳ ᱡᱚᱛᱚ ᱦᱚᱲ ᱫᱚ ᱱᱚᱣᱟ ᱫᱚ ᱵᱟᱠᱚ, ᱱᱚᱣᱟ ᱨᱮᱱᱟᱜ ᱛᱮᱛᱮᱫ ᱛᱮᱫ ᱵᱟᱠᱚ ᱛᱚᱵᱟᱜ ᱛᱤᱭᱳᱜ ᱫᱟᱲᱮᱭᱟᱜᱼᱟ, ᱱᱚᱣᱟ ᱠᱟᱛᱷᱟ ᱨᱮᱱᱟᱜ᱾ ᱟᱫᱚ ᱚᱱᱟ ᱦᱤᱥᱟᱹᱵ ᱛᱮ ᱜᱚᱢᱠᱮ, ᱪᱮᱫ ᱤᱧ ᱞᱟᱹᱭᱟ, ᱟᱹᱰᱤ ᱢᱟᱱᱮ ᱫᱩᱠ ᱦᱚᱸ ᱵᱩᱡᱷᱟᱹᱜᱼᱟ, ᱢᱚᱱᱮ ᱦᱚᱸ ᱠᱚᱥᱴᱚ᱾ ᱟᱫᱚ ᱚᱱᱟ ᱢᱟ ᱠᱟᱱ ᱜᱮ, ᱵᱚᱞᱮ ᱚᱱᱟ ᱫᱚ ᱠᱟᱛᱷᱟ ᱠᱟᱱ ᱜᱮᱭᱟ, ᱚᱱᱠᱟ ᱜᱮ ᱦᱩᱭᱩᱜᱼᱟ᱾ ᱢᱮᱱᱠᱷᱟᱱ ᱮᱱᱦᱚᱸ ᱟᱵᱚᱣᱟᱜ ᱫᱟᱭᱤᱛᱛᱚ ᱠᱟᱱᱟ, ᱟᱵᱚᱣᱟᱜ ᱤᱭᱟᱹ ᱠᱟᱱᱟ, ᱠᱩᱨᱩᱢᱩᱴᱩ, ᱟᱵᱚᱣᱟᱜ ᱠᱚᱨᱛᱚᱵᱽᱵᱚ ᱠᱟᱱᱟ, ᱵᱚᱞᱮ ᱟᱵᱚ ᱫᱚ ᱟᱯᱱᱟᱨᱟᱜ ᱠᱟᱹᱢᱤ ᱨᱮ, ᱵᱷᱟᱹᱜᱤ ᱠᱟᱹᱢᱤ ᱨᱮ ᱪᱷᱩᱴᱟᱹᱣ ᱟᱠᱟᱱ ᱜᱮ ᱛᱟᱦᱮᱱ ᱢᱮ, ᱪᱟᱦᱮ ᱫᱚ ᱡᱟᱦᱟᱱᱟᱜ ᱜᱮ ᱦᱩᱭᱩᱜ, ᱚᱱᱛᱤᱢ ᱨᱮ ᱮᱱᱦᱚᱸ ᱚᱱᱟ ᱜᱮ ᱦᱩᱭᱩᱜᱼᱟ, ᱚᱠᱟᱴᱟᱜ ᱫᱚ ᱵᱚᱞᱮ ᱥᱟᱹᱨᱤᱭᱟᱜ ᱠᱟᱱᱟ, ᱚᱱᱟ ᱜᱮ ᱦᱩᱭᱩᱜᱼᱟ᱾ ᱢᱮᱱᱠᱷᱟᱱ ᱵᱚᱞᱮ ᱮᱱᱦᱚᱸ ᱥᱟᱹᱨᱤᱭᱟᱜ ᱦᱚᱨ ᱫᱚ ᱟᱯᱱᱟᱨᱟᱜ ᱫᱟᱭᱤᱛᱛᱚ ᱥᱮ ᱠᱚᱨᱛᱚᱵᱽᱵᱚ ᱦᱚᱸ ᱠᱟᱱᱟ, ᱵᱚᱞᱮ ᱚᱱᱟ ᱥᱟᱹᱨᱤᱭᱟᱜ ᱦᱚᱨ ᱫᱚ ᱟᱞᱚᱢ ᱟᱲᱟᱜ ᱜᱤᱰᱤ ᱠᱟᱜᱼᱟ᱾ ᱮᱠᱫᱚᱢ, ᱮᱠᱫᱚᱢ, ᱮᱠᱫᱚᱢ᱾ ᱟᱫᱚ ᱦᱚᱸᱜᱼᱚᱭ ᱡᱟᱦᱟᱸ ᱜᱚᱢᱠᱮ, ᱟᱢᱟᱜ ᱡᱟᱦᱟᱸ ᱩᱭᱦᱟᱹᱨ ᱠᱟᱱᱟ, ᱱᱩᱱ ᱜᱷᱟᱹᱲᱤᱡ ᱨᱚᱯᱚᱲ ᱛᱟᱭᱚᱢ ᱤᱧ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱟᱢᱟᱜ ᱡᱟᱦᱟᱸ ᱢᱚᱱᱮ ᱨᱮᱱᱟᱜ, ᱢᱟᱱᱮ ᱩᱭᱦᱟᱹᱨ ᱠᱟᱱᱟ ᱟᱨᱠᱤ, ᱱᱚᱣᱟ ᱫᱚ ᱟᱢᱟᱜ ᱯᱟᱨᱥᱚᱱᱟᱞ ᱵᱷᱟᱵᱽ ᱛᱮᱫᱚ ᱟᱢᱟᱜ ᱱᱚᱣᱟ ᱤᱫᱤ ᱠᱟᱛᱮ ᱫᱚ ᱚᱯᱤᱱᱤᱭᱚᱱ ᱫᱚ ᱵᱟᱹᱱᱩᱜ ᱟᱱ ᱛᱟᱢᱟ᱾ ᱛᱚ ᱟᱢ ᱢᱤᱫᱴᱟᱝ ᱡᱟᱦᱟᱸ ᱜᱮ ᱥᱚᱢᱟᱡᱽ ᱛᱟᱞᱟ ᱠᱷᱚᱱᱟᱜ ᱵᱤᱪᱟᱹᱨ ᱠᱟᱛᱮ ᱥᱚᱴᱷᱤᱠ ᱡᱤᱱᱤᱥ ᱥᱟᱵ ᱨᱟᱠᱟᱵᱚᱜᱼᱟ, ᱱᱚᱣᱟ ᱟᱢᱟᱜ ᱚᱱᱛᱚᱨ ᱨᱮᱱᱟᱜ ᱡᱟᱦᱟᱸ ᱱᱤᱛᱚᱜ ᱫᱷᱟᱹᱨᱤᱡ ᱨᱚᱯᱚᱲ ᱠᱟᱛᱮ ᱤᱧ ᱵᱩᱡᱷᱟᱹᱣ ᱛᱤᱭᱳᱜ ᱠᱮᱜᱼᱟ᱾ ᱟᱫᱚ ᱱᱚᱝᱠᱟ ᱜᱮ ᱟᱢ ᱡᱟᱦᱟᱸᱢ ᱩᱭᱦᱟᱹᱨᱚᱜ ᱠᱟᱱᱟ ᱜᱚᱢᱠᱮ, ᱴᱷᱤᱠ ᱤᱧ ᱦᱚᱸ ᱚᱱᱠᱟ ᱜᱤᱧ ᱩᱭᱦᱟᱹᱨᱚᱜ ᱠᱟᱱᱟ ᱡᱮ ᱟᱵᱚ ᱡᱟᱛᱮ ᱱᱚᱝᱠᱟᱱᱟᱜ ᱢᱚᱱᱮ ᱨᱮ ᱩᱭᱦᱟᱹᱨ, ᱢᱟᱱᱮ ᱛᱮᱛᱟᱝ, ᱟᱵᱚ ᱟᱨᱦᱚᱸ ᱟᱭᱢᱟ ᱟᱭᱢᱟ ᱡᱟᱭᱜᱟ ᱨᱮ, ᱴᱚᱴᱷᱟ ᱴᱚᱴᱷᱟ ᱡᱟᱭᱜᱟ ᱨᱮ ᱮᱠᱞᱟ ᱮᱠᱞᱟ ᱠᱚ ᱩᱭᱦᱟᱹᱨ ᱡᱚᱝ ᱠᱟᱱᱟ ᱯᱟᱞᱮᱫ᱾ ᱟᱫᱚ ᱩᱱᱠᱩ ᱱᱚᱝᱠᱟᱱᱟᱜ ᱯᱞᱟᱴᱯᱷᱚᱨᱢ ᱵᱟᱠᱚ ᱧᱟᱢᱮᱜᱼᱟ, ᱡᱟᱦᱟᱸ ᱞᱮᱠᱟ ᱛᱮᱫᱚ ᱟᱵᱚ ᱢᱟᱱᱣᱟ, ᱢᱟᱱᱮ ᱱᱚᱝᱠᱟᱱ ᱠᱚ ᱢᱟᱱᱣᱟ ᱢᱤᱫ ᱴᱷᱮᱱ ᱧᱟᱯᱟᱢ ᱠᱟᱛᱮ ᱡᱟᱦᱟᱸ ᱚᱱᱟ ᱥᱟᱹᱦᱤ ᱩᱭᱦᱟᱹᱨ, ᱥᱚᱴᱷᱤᱠ ᱛᱮᱛᱟᱝ ᱨᱮᱸᱜᱮᱡ ᱟᱨ ᱥᱚᱴᱷᱤᱠ ᱰᱟᱦᱟᱨ ᱛᱮ ᱛᱟᱲᱟᱢ ᱞᱟᱹᱜᱤᱫ ᱡᱟᱦᱟᱸ ᱩᱭᱦᱟᱹᱨ ᱛᱟᱠᱚ, ᱨᱮᱸᱜᱮᱡ ᱛᱟᱠᱚ, ᱛᱮᱛᱟᱝ ᱛᱟᱠᱚ, ᱱᱚᱝᱠᱟᱱ ᱠᱚ ᱢᱟᱱᱣᱟ ᱟᱫᱚ ᱮᱠᱞᱟ ᱛᱮᱢᱟ ᱟᱨ ᱠᱟᱹᱢᱤ ᱦᱚᱨᱟ ᱵᱟᱝ, ᱡᱮᱠᱳᱱᱳ ᱠᱟᱹᱢᱤ ᱨᱮᱜᱮ ᱥᱟᱸᱜᱮ ᱦᱚᱲ ᱫᱚᱨᱠᱟᱨᱟ ᱟᱨ ᱥᱟᱸᱜᱮ ᱫᱚᱞ ᱵᱷᱟᱹᱨᱤ ᱞᱮᱱᱟ ᱛᱚᱵᱮᱱᱟ ᱱᱚᱣᱟ ᱥᱚᱴᱷᱤᱠ ᱡᱤᱱᱤᱥ ᱥᱚᱴᱷᱤᱠ ᱡᱟᱭᱜᱟ ᱨᱮ ᱯᱳᱸᱣᱪᱷᱟᱣ ᱜᱟᱱᱚᱜᱼᱟ᱾ ᱦᱮᱸ, ᱦᱮᱸ᱾ ᱟᱫᱚ ᱚᱱᱟ ᱦᱤᱥᱟᱹᱵ ᱛᱮ ᱜᱚᱢᱠᱮ, ᱟᱫᱚ ᱦᱚᱸᱜᱼᱚᱭ ᱡᱮ ᱢᱤᱫᱴᱟᱝ ᱟᱭᱢᱟ ᱱᱚᱜᱼᱚᱭ ᱟᱯᱱᱟᱨ ᱥᱮ ᱤᱧ ᱦᱚᱸ ᱱᱚᱣᱟ ᱠᱟᱛᱷᱟ ᱛᱮ ᱫᱚᱢᱮᱧ ᱨᱚᱲ ᱜᱮᱭᱟ᱾ ᱟᱫᱚ ᱱᱩᱠᱩ ᱥᱟᱞᱟᱜ ᱮᱢ ᱨᱚᱲ ᱞᱮᱠᱷᱟᱱ ᱟᱢ ᱜᱮᱠᱚ ᱟᱹᱲᱤᱥᱟᱢᱟ, ᱦᱮᱸ, ᱟᱢ ᱫᱚ ᱱᱚᱣᱟ ᱨᱤᱱᱤᱡ ᱵᱟᱹᱭᱨᱤ ᱠᱟᱱᱟᱢ᱾ ᱟᱫᱚ ᱵᱷᱟᱭ, ᱤᱧ ᱫᱚ ᱵᱟᱹᱭᱨᱤ ᱦᱩᱭᱱᱟ ᱪᱤᱠᱟᱹ ᱞᱮᱠᱟᱛᱮ? ᱟᱫᱚ ᱦᱚᱸᱜᱼᱚᱭ ᱡᱮ ᱥᱚᱴᱷᱤᱠ ᱡᱤᱱᱤᱥ ᱦᱚᱲ ᱵᱟᱝ ᱮᱠᱥᱮᱯᱴ ᱥᱟᱱᱟᱭᱮᱫ ᱠᱚᱣᱟ, ᱟᱫᱚ ᱡᱟᱦᱟᱸᱭ ᱠᱚ ᱮᱠᱥᱮᱯᱴ ᱥᱟᱱᱟᱭᱮᱫ ᱠᱚᱣᱟ, ᱱᱚᱝᱠᱟᱱ ᱠᱚ ᱦᱚᱲ ᱜᱮ ᱤᱧ ᱢᱚᱱᱮᱨᱮ ᱤᱧ ᱜᱟᱛᱮ ᱥᱟᱱᱟᱧ ᱠᱟᱱᱟ, ᱯᱟᱸᱡᱟ ᱥᱟᱱᱟᱧ ᱠᱟᱱᱟ, ᱟᱨ ᱱᱩᱠᱩ ᱦᱚᱲ ᱟᱛᱮ ᱢᱟᱱᱮ ᱤᱧ ᱢᱚᱱᱮ ᱡᱤᱣᱤ ᱢᱤᱫᱴᱟᱝ ᱨᱚᱯᱚᱲ ᱛᱟᱞᱟ ᱠᱟᱛᱮ ᱵᱩᱜᱤ ᱵᱟᱹᱲᱤᱡ ᱵᱤᱪᱟᱹᱨ ᱠᱟᱛᱮ ᱥᱚᱴᱷᱤᱠ ᱡᱤᱱᱤᱥ ᱥᱮ ᱥᱚᱴᱷᱤᱠ ᱰᱟᱦᱟᱨ ᱯᱟᱸᱡᱟ ᱨᱮᱱᱟᱜ ᱢᱤᱫᱴᱟᱝ ᱨᱮᱸᱜᱮᱡ ᱢᱮᱱᱟᱜᱼᱟ᱾ ᱦᱳᱭᱛᱳ ᱤᱧ ᱛᱤᱱᱟᱹᱜ ᱴᱟ ᱤᱧ ᱯᱟᱦᱴᱟ ᱥᱮᱫ ᱠᱷᱚᱱᱟᱜ ᱢᱮᱱᱟᱜᱼᱟ ᱥᱮ ᱵᱟᱹᱱᱩᱜᱼᱟ, ᱛᱚᱵᱩ ᱵᱟᱹᱱᱩᱜ ᱨᱮᱦᱚᱸ ᱤᱧ ᱦᱚᱲ ᱴᱷᱮᱱᱤᱧ ᱪᱮᱫᱚᱜᱼᱟ, ᱚᱱᱠᱟᱱ ᱠᱚ ᱡᱩᱫᱤ ᱡᱟᱦᱟᱸᱭ ᱠᱚ ᱢᱮᱱᱟᱜ ᱠᱚᱣᱟ᱾ ᱟᱨ ᱡᱟᱦᱟᱸᱭ ᱩᱱᱠᱩ ᱴᱷᱮᱱ ᱵᱟᱹᱱᱩᱜ ᱨᱮᱦᱚᱸ ᱟᱨᱦᱚᱸ ᱡᱟᱦᱟᱸᱭ ᱠᱚ ᱚᱱᱠᱟᱱ ᱠᱚ ᱢᱮᱱᱟᱜ ᱠᱚ ᱛᱟᱵᱚᱱᱟ ᱟᱵᱚᱣᱟᱜ ᱥᱚᱢᱟᱡᱽ ᱨᱮ, ᱫᱷᱟᱹᱨᱤ ᱫᱷᱟᱹᱨᱛᱤ ᱨᱮ ᱥᱤᱧ ᱥᱤᱨᱡᱚᱱᱤᱭᱟᱹ ᱠᱳᱞ ᱟᱠᱟᱫ ᱠᱚᱣᱟᱭ, ᱱᱩᱠᱩ ᱵᱚᱱ ᱯᱟᱸᱡᱟ ᱧᱟᱢ ᱠᱚᱣᱟ ᱟᱨ ᱱᱚᱝᱠᱟᱱ ᱯᱞᱟᱴᱯᱷᱚᱨᱢ ᱵᱚᱱ ᱮᱢᱟ ᱠᱚᱣᱟ, ᱡᱟᱛᱮ ᱟᱵᱚᱣᱟᱜ ᱥᱚᱢᱟᱡᱽ ᱚᱱᱠᱟᱱᱟᱜ ᱢᱟᱨᱟᱝ ᱨᱮᱸᱜᱮᱡ, ᱢᱟᱨᱟᱝ ᱛᱮᱛᱟᱝ, ᱢᱟᱨᱟᱝ ᱥᱚᱢᱚᱥᱥᱟ, ᱡᱚᱛᱚ ᱠᱤᱪᱷᱩ ᱢᱟᱱᱮ A to Z ᱥᱚᱢᱚᱥᱥᱟ ᱢᱮᱴᱟᱣ ᱨᱮᱱᱟᱜ ᱢᱤᱫᱴᱟᱝ ᱨᱮᱸᱜᱮᱡ ᱚᱱᱛᱚᱨ ᱨᱮ ᱥᱟᱨᱥᱟᱜ ᱱᱚᱝᱠᱟᱱ ᱢᱟᱱᱣᱟ ᱵᱚᱱ ᱯᱟᱸᱡᱟ ᱥᱟᱱᱟ ᱠᱟᱱᱟ ᱟᱨᱠᱤ, ᱟᱯᱱᱟᱨᱟᱜ ᱩᱭᱦᱟᱹᱨ ᱫᱚ ᱱᱚᱣᱟ ᱜᱮ ᱠᱟᱱᱟ᱾ ᱟᱫᱚ ᱢᱚᱦᱟᱥᱚᱭ, ᱟᱹᱰᱤ ᱢᱚᱡᱽ ᱞᱟᱝ ᱜᱟᱞᱢᱟᱨᱟᱣ ᱠᱮᱫᱟ, ᱟᱢ ᱥᱚᱸᱜᱮ ᱧᱟᱯᱟᱢ ᱠᱟᱛᱮ ᱛᱮᱦᱮᱧ ᱟᱹᱰᱤ ᱢᱚᱱᱮ ᱡᱤᱣᱤ ᱠᱚ ᱟᱹᱰᱤ ᱢᱚᱡᱽ ᱤᱧ ᱟᱹᱭᱠᱟᱹᱣ ᱠᱮᱫᱟ, ᱱᱩᱱᱟᱹᱜ ᱜᱷᱟᱹᱲᱤᱡ ᱞᱟᱝ ᱜᱟᱞᱢᱟᱨᱟᱣ ᱠᱮᱫᱟ᱾ ᱟᱫᱚ ᱛᱤᱱ ᱜᱷᱟᱹᱲᱤᱡ ᱞᱟᱝ ᱜᱟᱞᱢᱟᱨᱟᱣᱟ? ᱦᱳᱭ, ᱦᱳᱭ, ᱟᱫᱚ ᱡᱟᱭᱦᱳᱠ, ᱟᱫᱚ ᱡᱚᱢ ᱵᱟᱲᱟ ᱠᱚ ᱦᱩᱭᱩᱜᱼᱟ᱾ ᱟᱫᱚ ᱟᱹᱰᱤ ᱟᱭᱢᱟ ᱜᱮᱞᱟᱝ ᱨᱚᱯᱚᱲᱮᱱᱟ᱾ ᱛᱚ ᱜᱚᱢᱠᱮ, ᱟᱫᱚ ᱡᱟᱦᱟᱱᱟᱜ ᱠᱚ ᱡᱩᱫᱤ ᱮᱛᱚᱢ ᱠᱚᱭᱮ ᱛᱟᱦᱮᱱᱟ, ᱨᱚᱲ ᱠᱚ ᱛᱟᱞᱟᱨᱮ ᱟᱵᱚ, ᱤᱧ ᱵᱟᱲᱟᱭ ᱠᱟᱜ ᱟᱹᱧ ᱠᱟᱛᱷᱟ ᱠᱚ, ᱟᱵᱚᱣᱟᱜ ᱥᱳᱥᱟᱞ ᱢᱤᱰᱤᱭᱟ ᱛᱟᱞᱟᱛᱮ, ᱢᱟᱱᱮ, ᱦᱩᱰᱤᱧ ᱦᱩᱰᱤᱧ ᱠᱟᱛᱷᱟ ᱜᱮᱵᱚᱱ ᱥᱟᱵ ᱠᱟᱜᱼᱟ, ᱟᱨ ᱥᱟᱵ ᱠᱟᱛᱮ ᱜᱮ ᱱᱚᱣᱟ ᱠᱚ ᱟᱛᱮ ᱜᱮ ᱟᱵᱚ ᱵᱚᱱ, ᱢᱟᱱᱮ, ᱠᱷᱚᱡᱽ ᱵᱚᱱ ᱚᱛᱟᱭᱟ, ᱚᱱᱟ ᱠᱚ ᱡᱮᱱᱚ ᱟᱞᱚ ᱦᱩᱭᱩᱜ ᱢᱟ ᱜᱚᱢᱠᱮ᱾ ᱦᱳᱭᱛᱳ ᱢᱟᱱᱣᱟ ᱠᱟᱱᱟ ᱵᱚᱱ, ᱵᱚᱭᱦᱟ ᱢᱚᱱᱮ ᱠᱟᱛᱮ ᱫᱤᱥᱚᱢ ᱨᱮᱱ ᱡᱟᱦᱟᱱᱟᱜ ᱜᱮ ᱮᱛᱚᱢ ᱠᱚᱭᱮ ᱛᱟᱦᱮᱸ ᱫᱟᱲᱮᱭᱟᱜᱼᱟ, ᱱᱚᱣᱟ ᱫᱚ ᱢᱟᱨᱟᱝ ᱡᱤᱱᱤᱥ ᱵᱟᱝ ᱠᱟᱱᱟ᱾ ᱟᱨ ᱱᱚᱜᱼᱚᱭ ᱥᱟᱢᱟᱱᱱᱚ ᱡᱮᱞᱮᱠᱟ ᱟᱵᱚᱣᱟᱜ ᱠᱟᱛᱷᱟ ᱨᱮᱱᱟᱜ ᱦᱚᱸ ᱩᱞᱟᱹᱴ ᱯᱟᱞᱟᱴ ᱛᱟᱦᱮᱸ ᱫᱟᱲᱮᱭᱟᱜ ᱜᱮᱭᱟ, ᱫᱮᱥ, ᱢᱟᱱᱮ, ᱵᱷᱮᱜᱟᱨ ᱵᱷᱮᱜᱟᱨ ᱫᱤᱥᱚᱢ ᱨᱮ, ᱥᱟᱶᱛᱮ ᱨᱚᱲ ᱠᱚᱦᱚᱸ, ᱟᱵᱚᱣᱟᱜ ᱟᱹᱨᱤᱪᱟᱹᱞᱤ ᱠᱚᱦᱚᱸ ᱵᱷᱮᱜᱟᱨ ᱫᱟᱲᱮᱭᱟᱜ ᱜᱮᱭᱟ᱾ ᱚᱱᱟ ᱫᱚ, ᱚᱱᱟ ᱠᱚ ᱦᱩᱰᱤᱧ ᱦᱩᱰᱤᱧ ᱡᱤᱱᱤᱥ ᱠᱚᱫᱚ ᱵᱟᱵᱚᱱ ᱥᱟᱵ ᱠᱟᱜ ᱠᱷᱟᱱ ᱜᱮ ᱱᱟᱯᱟᱭᱚᱜᱼᱟ᱾ ᱟᱫᱚ ᱵᱟᱵᱚᱱ, ᱩᱱᱟᱹᱜ ᱫᱚᱵᱚᱱ ᱥᱟᱵ ᱩᱨᱤᱡᱟ᱾ ᱟᱨ ᱚᱠᱟ ᱞᱮᱠᱟᱛᱮ ᱱᱟᱭ ᱱᱟᱯᱟᱭ ᱛᱮ ᱡᱮᱢᱚᱱ ᱡᱚᱛᱚ ᱦᱚᱲ ᱪᱟᱞᱟᱜ ᱛᱟᱵᱚᱱ, ᱵᱚᱞᱮ, ᱚᱱᱟ ᱠᱚᱜᱮ ᱵᱚᱱ ᱩᱭᱦᱟᱹᱨ ᱵᱷᱟᱵᱽᱱᱟᱜᱼᱟ᱾ ᱦᱳᱭ, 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 ᱮᱠᱫᱚᱢ᱾ ᱤᱧᱟᱹᱜ ᱢᱚᱛᱞᱚᱵ ᱫᱚ᱾ ᱮᱠᱫᱚᱢ, ᱮᱠᱫᱚᱢ᱾ ᱟᱹᱰᱤ ᱱᱟᱯᱟᱭ, ᱢᱟᱱᱮ, ᱜᱚᱢᱠᱮ, ᱟᱢ ᱱᱚᱜᱼᱚᱭ ᱡᱮ ᱩᱱ ᱜᱷᱟᱹᱲᱤᱡ ᱨᱚᱯᱚᱲ ᱠᱟᱛᱮ ᱡᱟᱦᱟᱸ ᱢᱤᱫᱴᱟᱝ ᱵᱷᱟᱜᱮ ᱵᱩᱡᱷᱟᱹᱜᱼᱟ, ᱢᱮᱱᱫᱚ, ᱢᱟᱱᱮ, ᱵᱮᱥ ᱡᱤᱱᱤᱥ, ᱡᱟᱦᱟᱸ ᱵᱮᱥ ᱡᱤᱱᱤᱥ ᱪᱮᱛᱟᱱ ᱤᱱᱴᱟᱨᱮᱥᱴ ᱢᱮᱱᱟᱜᱼᱟ, ᱱᱩᱠᱩ ᱦᱚᱸ, ᱱᱚᱝᱠᱟᱱ ᱦᱚᱲ ᱥᱟᱞᱟᱜ ᱫᱚ ᱨᱚᱯᱚᱲ ᱥᱟᱱᱟ ᱟᱨ ᱱᱤᱡᱮ ᱦᱚᱸ ᱢᱚᱱᱮ ᱦᱚᱸ ᱵᱷᱟᱜᱮ ᱵᱩᱡᱷᱟᱹᱜᱼᱟ ᱡᱮ ᱵᱟᱝ, ᱢᱤᱫ ᱦᱚᱲ ᱫᱷᱩᱲᱤ ᱫᱷᱟᱹᱨᱛᱤ ᱨᱮ ᱮᱠᱷᱚᱱ ᱦᱚᱸ ᱟᱵᱚᱨᱮᱱ, ᱢᱟᱱᱮ, ᱱᱟᱯᱟᱭ ᱦᱚᱲ ᱢᱮᱱᱟᱜ ᱠᱚ ᱞᱮᱠᱟ ᱵᱩᱡᱷᱟᱹᱜ ᱜᱮᱭᱟ ᱟᱨᱠᱤ᱾ ᱡᱮ ᱥᱟᱱᱛᱟᱲ ᱥᱟᱶᱛᱟ ᱮᱠᱷᱚᱱ ᱦᱚᱸ ᱟᱹᱣᱨᱤ ᱢᱟᱞᱚᱴᱚᱜᱼᱟ᱾ ᱮᱠᱟᱞ᱾ ᱟᱨ ᱵᱟᱠᱷᱟᱱ ᱱᱟᱦᱟᱜ ᱡᱩᱜᱽ ᱨᱮᱱ ᱫᱚ ᱱᱚᱝᱠᱟᱱᱟᱜ ᱩᱭᱦᱟᱹᱨ ᱟᱛᱮ ᱢᱟᱱᱣᱟ, ᱢᱟᱱᱮ, ᱥᱟᱹᱨᱤᱜᱮ ᱜᱚᱢᱠᱮ, ᱟᱢ ᱞᱮᱠᱟᱱ ᱩᱭᱦᱟᱹᱨᱟᱱ ᱫᱚ ᱱᱚᱜᱼᱚᱭ ᱯᱳᱭᱞᱳ ᱜᱤᱧ ᱧᱟᱯᱟᱢ ᱦᱩᱭᱱᱟ, ᱨᱚᱯᱚᱲ ᱦᱩᱭᱱᱟ᱾ ᱟᱨ ᱱᱩᱱᱟᱹᱜ ᱦᱚᱲ ᱥᱟᱞᱟᱜ, ᱱᱚᱝᱠᱟ ᱟᱭᱢᱟ ᱦᱚᱲ ᱥᱟᱞᱟᱜ ᱫᱤᱱᱟᱹᱢ ᱜᱮ ᱨᱚᱯᱚᱲ ᱦᱩᱭᱩᱜᱼᱟ᱾ ᱠᱤᱱᱛᱩ ᱱᱚᱝᱠᱟᱱᱟᱜ ᱩᱭᱦᱟᱹᱨᱟ, ᱱᱚᱝᱠᱟᱱᱟᱜ ᱱᱤᱨᱚᱲ ᱢᱚᱱᱮᱛᱮ, ᱱᱤᱨᱚᱲ ᱩᱭᱦᱟᱹᱨ, ᱱᱤᱨᱚᱲ ᱰᱟᱦᱟᱨ ᱯᱟᱸᱡᱟ ᱨᱮᱱᱟᱜ ᱢᱤᱫᱴᱟᱝ ᱤᱪᱪᱷᱟᱹ ᱢᱚᱱᱮ ᱠᱷᱚᱱᱟᱜ ᱫᱚ ᱵᱟᱹᱱᱩᱜ ᱟᱱ ᱛᱟᱠᱚᱣᱟ᱾ ᱡᱟᱦᱟᱸ ᱟᱡ ᱮ ᱞᱟᱹᱭᱟ, ᱚᱱᱟᱜᱮ ᱥᱚᱴᱷᱤᱠ᱾ ᱟᱡ ᱡᱟᱦᱟᱸᱭ ᱢᱚᱱᱮᱭᱟ, ᱵᱤᱪᱟᱹᱨᱮᱜᱼᱟᱭ, ᱟᱪᱟᱨᱮᱜᱼᱟᱭ, ᱟᱭᱟᱜ ᱵᱩᱡᱽᱛᱮ ᱵᱩᱡᱽ ᱠᱟᱫᱟᱭ, ᱱᱚᱣᱟ ᱜᱮ ᱥᱚᱴᱷᱤᱠ᱾ ᱱᱚᱣᱟ ᱛᱩᱞᱟᱹᱡᱚᱠᱷᱟ ᱞᱮᱠᱟᱱ ᱚᱯᱥᱮᱱ ᱜᱮ ᱵᱟᱭ ᱫᱚᱦᱚᱭᱟ ᱦᱚᱲ ᱴᱷᱮᱱ᱾ ᱟᱨ ᱱᱤᱛᱚᱜ ᱢᱟ, ᱢᱟᱦᱟᱥᱚᱭ, ᱱᱚᱜᱼᱚᱭ ᱱᱚᱝᱠᱟ ᱵᱩᱡᱷᱟᱹᱜ ᱠᱟᱱᱟ, ᱱᱤᱛᱚᱜ ᱱᱩᱱᱟᱹᱜ ᱟᱹᱰᱤ ᱢᱮᱫ ᱫᱟᱜ ᱡᱚᱨᱚᱜ ᱠᱟᱱᱟ ᱢᱚᱱᱮ ᱠᱷᱚᱱ, ᱮᱠᱫᱚᱢ ᱱᱚᱝᱠᱟ ᱵᱩᱡᱷᱟᱹᱜ ᱠᱟᱱᱟ᱾ ᱱᱤᱛᱚᱜ ᱟᱵᱚ ᱱᱚᱣᱟ ᱠᱚᱨᱮ ᱧᱮᱞᱮᱫ ᱠᱚᱣᱟ, ᱱᱚᱣᱟ ᱴᱚᱴᱷᱟ ᱨᱮ ᱮᱠᱫᱚᱢ ᱟᱹᱰᱤ ᱛᱮᱫ ᱮᱠᱫᱚᱢ ᱢᱮᱞᱟ ᱨᱮᱭᱟᱜ ᱡᱷᱩᱸᱠ ᱨᱮ ᱢᱮᱱᱟᱜ ᱠᱚᱣᱟ ᱦᱚᱲ, ᱮᱠᱷᱮᱱ ᱢᱮᱞᱟ ᱜᱮᱠᱚ ᱪᱤᱱᱛᱟᱹ ᱠᱟᱱᱟ᱾ ᱦᱟᱱᱟ ᱟᱛᱳ ᱨᱮ ᱢᱮᱞᱟ, ᱛᱚ ᱱᱚᱣᱟ ᱟᱞᱮ ᱦᱚᱸᱞᱮ ᱢᱮᱞᱟᱭᱟ, ᱦᱟᱱᱠᱩ ᱦᱟᱱᱟ ᱟᱛᱳ ᱨᱮᱱ ᱦᱚᱸᱠᱚ ᱢᱮᱱᱫᱟ ᱟᱞᱮ ᱦᱚᱸᱞᱮ ᱢᱮᱞᱟᱭᱟ᱾ ᱡᱚᱛᱚ ᱟᱛᱳ ᱨᱮ ᱮᱠᱮᱱ ᱢᱮᱞᱟ ᱟᱨ ᱢᱮᱞᱟ, ᱱᱚᱣᱟ ᱢᱮᱞᱟ ᱜᱮᱠᱚ ᱩᱭᱦᱟᱹᱨ ᱮᱫᱟ᱾ ᱥᱚᱢᱟᱡᱽ ᱞᱟᱹᱜᱤᱫ ᱫᱚ ᱱᱟᱥᱮᱱᱟᱜ ᱦᱚᱸ ᱵᱟᱠᱚ ᱢᱮᱱᱫᱟ, ᱵᱚᱞᱮ ᱥᱚᱢᱟᱡᱽ ᱟᱵᱚ ᱥᱮᱫ ᱪᱮᱫ, ᱟᱵᱚᱣᱟᱜ ᱪᱮᱫ ᱞᱮᱠᱟᱜ ᱠᱟᱱᱟ, ᱚᱠᱟ ᱰᱟᱦᱟᱨ ᱛᱮ ᱢᱚᱦᱰᱟᱜ ᱠᱟᱱᱟ ᱥᱮ ᱚᱠᱟ ᱞᱮᱠᱟ ᱛᱮᱵᱚᱱ ᱱᱟᱯᱟᱭᱟ, ᱱᱚᱣᱟ ᱨᱮᱭᱟᱜ ᱩᱭᱦᱟᱹᱨ ᱦᱚᱲᱟᱜ ᱠᱚ ᱵᱟᱹᱧ ᱧᱮᱞ ᱮᱫᱟ᱾ ᱠᱷᱟᱹᱞᱤ ᱚᱱᱟ ᱢᱮᱞᱟ ᱠᱚᱨᱮ ᱜᱮ ᱮᱠᱮᱱᱤᱧ ᱧᱮᱞᱮᱫ ᱠᱚᱣᱟ᱾ ᱮᱠᱫᱚᱢ᱾ ᱡᱟᱦᱟᱸ ᱠᱟᱛᱷᱟᱢ ᱞᱟᱹᱭ ᱠᱮᱫ, ᱡᱟᱦᱟᱸ ᱠᱟᱛᱷᱟᱢ ᱞᱟᱹᱭ ᱠᱮᱜᱼᱟ ᱜᱚᱢᱠᱮ, ᱟᱞᱮ ᱥᱮᱫ ᱦᱚᱸ ᱥᱮᱢ ᱮᱠᱤ ᱩᱭᱦᱟᱹᱨ ᱜᱮ ᱠᱟᱱ ᱛᱟᱠᱚ᱾ ᱟᱵᱚᱨᱮᱱ ᱥᱟᱱᱛᱟᱲ ᱥᱟᱶᱛᱟ ᱨᱮᱱ ᱢᱟᱱᱣᱟ ᱫᱚ ᱟᱵᱚ ᱫᱚ ᱯᱩᱨᱟᱹ 95% ᱢᱟᱱᱣᱟ ᱜᱮ ᱟᱵᱚ ᱫᱚ ᱚᱱᱟᱜᱮ, ᱡᱟᱦᱟᱸ ᱫᱚ ᱨᱚᱝ, ᱢᱟᱱᱮ ᱡᱟᱦᱟᱸ ᱫᱚ ᱟᱵᱚᱣᱟᱜ ᱵᱷᱚᱵᱤᱥᱥᱚᱛ, ᱟᱵᱚᱣᱟᱜ ᱱᱟᱜᱟᱢ ᱟᱜᱟᱢ ᱵᱟᱝ ᱩᱭᱦᱟᱹᱨ, ᱵᱟᱝ ᱛᱩᱞᱟᱹᱡᱚᱠᱷᱟ ᱠᱟᱛᱮ ᱜᱮ ᱡᱟᱦᱟᱸ ᱵᱚᱨᱛᱚᱢᱟᱱ ᱥᱟᱞᱟᱜ ᱛᱟᱞ, ᱵᱚᱨᱛᱚᱢᱟᱱ ᱱᱤᱛᱚᱜ ᱪᱮᱫ ᱞᱮᱠᱟ ᱪᱟᱞᱟᱜ ᱠᱟᱱᱟ ᱚᱱᱠᱟ ᱜᱮ ᱛᱟᱦᱮᱸ ᱥᱟᱱᱟ ᱠᱚᱣᱟ ᱟᱨᱠᱤ᱾ ᱟᱨ ᱚᱱᱠᱟ ᱚᱱᱟ ᱰᱟᱦᱟᱨ ᱛᱮᱜᱮ ᱠᱚ ᱢᱚᱦᱰᱟᱣ ᱟᱠᱟᱱ ᱛᱟᱵᱚᱱᱟ ᱵᱮᱥᱤᱨ ᱵᱷᱟᱜᱽ ᱜᱮ᱾ 95% ᱦᱚᱲ ᱜᱮ ᱮᱠᱵᱟᱨᱮ᱾ ᱟᱫᱚ ᱜᱚᱢᱠᱮ, ᱫᱳᱥ ᱫᱚ ᱱᱩᱠᱩᱣᱟᱜ ᱫᱚ ᱵᱟᱝ ᱠᱟᱱᱟ, ᱢᱚᱱᱮ ᱤᱧᱟᱹᱜ ᱩᱭᱦᱟᱹᱨ ᱛᱮᱫᱚᱧ ᱞᱟᱹᱭᱟ ᱜᱚᱢᱠᱮ, ᱡᱟᱦᱟᱸᱭ ᱵᱟᱭ ᱵᱩᱡᱟ ᱩᱱᱤ ᱫᱚ ᱢᱤᱫᱴᱟᱝ ᱱᱟᱵᱟᱞᱚᱠ ᱜᱮ, ᱜᱤᱫᱽᱨᱟᱹ ᱜᱮ ᱠᱟᱱᱟᱭ᱾ ᱟᱨ ᱡᱟᱦᱟᱸᱭ ᱵᱩᱡᱷᱟᱹᱣᱟᱭ ᱱᱩᱭ ᱜᱮ ᱩᱱᱤ ᱜᱤᱫᱽᱨᱟᱹ ᱫᱚ ᱥᱟᱢᱴᱟᱣ ᱨᱮᱱᱟᱜ ᱫᱟᱭᱤᱛᱛᱚ ᱫᱚ ᱥᱤᱧ ᱪᱟᱸᱫᱚ ᱥᱮ ᱥᱤᱨᱡᱚᱱᱤᱭᱟᱹ ᱮᱢ ᱪᱟᱞ ᱠᱟᱣᱫᱮᱭᱟ, ᱤᱧᱟᱹᱜ ᱢᱚᱱᱮ ᱞᱟᱹᱭᱟᱭ᱾ ᱠᱟᱨᱚᱱ ᱩᱱᱤᱭᱟᱜ ᱵᱚᱦᱚᱜ ᱨᱮ ᱡᱩᱫᱤ ᱩᱱᱟᱹᱜ ᱫᱤᱥ ᱦᱩᱫᱤᱥ ᱛᱟᱦᱮᱸ ᱠᱚᱜ ᱛᱟᱭᱟ, ᱩᱱᱠᱩᱣᱟᱜ ᱢᱚᱱᱮ ᱨᱮ ᱡᱩᱫᱤ ᱫᱤᱥ ᱦᱩᱫᱤᱥ ᱛᱟᱦᱮᱸ ᱠᱚᱜ ᱛᱟᱠᱚᱣᱟ, ᱛᱟᱦᱚᱞᱮ ᱱᱤᱦᱟᱹᱛ ᱟᱵᱚ ᱞᱮᱠᱟ ᱠᱚ, ᱡᱮᱞᱮᱠᱟ ᱤᱧ ᱟᱢ ᱥᱟᱞᱟᱜ ᱨᱚᱯᱚᱲ ᱞᱟᱹᱜᱤᱫ ᱱᱚᱣᱟ ᱪᱤᱱᱛᱟᱹ ᱵᱷᱟᱵᱽᱱᱟ ᱤᱧ ᱛᱮᱫᱚ, ᱤᱧ ᱫᱚ ᱦᱚᱲ ᱵᱟᱠᱚ ᱥᱮᱬᱟ ᱠᱟᱣᱫᱤᱧᱟ, ᱤᱧ ᱛᱮᱜᱮ ᱤᱧ ᱴᱷᱮᱱ ᱠᱷᱚᱱᱟᱜ ᱜᱮ ᱛᱮᱭᱟᱨᱚᱜ ᱠᱟᱱᱟ, ᱥᱟᱨᱥᱟᱜ ᱠᱟᱱᱟ, ᱛᱮᱭᱟᱨᱚᱜ ᱠᱟᱱᱟ᱾ ᱟᱢ ᱡᱮᱞᱮᱠᱟᱢ ᱨᱚᱯᱚᱲ ᱠᱟᱱᱟ, ᱯᱟᱞᱮ ᱱᱚᱣᱟ ᱠᱤ ᱦᱚᱲ ᱠᱚ ᱥᱮᱬᱟ ᱠᱟᱜ ᱢᱮᱭᱟ? ᱯᱟᱞᱮ ᱢᱚᱱᱮ ᱦᱩᱭᱩᱜ ᱠᱟᱱᱟ ᱵᱟᱝᱟ᱾ ᱯᱟᱞᱮ ᱱᱚᱣᱟ ᱨᱚᱯᱚᱲ ᱥᱮ ᱱᱚᱣᱟ ᱨᱮᱸᱜᱮᱡ, ᱱᱚᱣᱟ ᱛᱮᱛᱟᱝ, ᱥᱟᱶᱛᱟ ᱪᱮᱛᱟᱱ, ᱥᱚᱢᱟᱡᱽ ᱪᱮᱛᱟᱱ, ᱡᱟᱹᱛᱤ ᱪᱮᱛᱟᱱ, ᱫᱷᱚᱨᱚᱢ ᱪᱮᱛᱟᱱ, ᱟᱵᱚᱣᱟᱜ ᱱᱚᱣᱟ ᱪᱮᱛᱟᱱ ᱡᱟᱦᱟᱸ ᱨᱮᱸᱜᱮᱡ ᱛᱮᱛᱟᱝ ᱛᱮᱭᱟᱨᱚᱜ ᱠᱟᱱ ᱫᱚ, ᱱᱚᱣᱟ ᱠᱤ ᱟᱨ ᱦᱚᱲ ᱴᱷᱮᱱ ᱥᱮᱬᱟ ᱠᱟᱛᱮᱫ ᱱᱟ ᱚᱱᱟ ᱩᱪᱟᱹᱲ ᱜᱟᱱᱚᱜᱼᱟ? ᱟᱥᱟ ᱠᱚᱨᱟ ᱡᱟᱭ ᱵᱟᱝᱟ᱾ ᱚᱱᱟ ᱫᱚ ᱚᱱᱛᱚᱨ ᱠᱷᱚᱱᱟᱜ ᱜᱮ ᱡᱟᱦᱟᱸᱭ ᱛᱮᱭᱟᱨᱚᱜᱼᱟ, ᱩᱱᱤᱜᱮ ᱥᱚᱴᱷᱤᱠ ᱰᱟᱦᱟᱨ ᱢᱟᱱᱣᱟᱭ ᱦᱩᱭ ᱫᱟᱲᱮᱭᱟᱜᱼᱟ, ᱥᱚᱴᱷᱤᱠ, ᱢᱟᱱᱮ ᱥᱚᱴᱷᱤᱠ ᱡᱤᱱᱤᱥ ᱯᱟᱸᱡᱟ ᱨᱮᱱᱟᱜ ᱤᱪᱪᱷᱟᱹ ᱦᱮᱡ ᱟᱭᱟ᱾ ᱟᱨ ᱩᱱᱤᱜᱮ ᱚᱱᱟ ᱫᱟᱭᱤᱛᱛᱚ ᱥᱤᱧ ᱪᱟᱸᱫᱚ ᱥᱮ ᱥᱤᱨᱡᱚᱱᱤᱭᱟᱹ ᱜᱮ ᱮᱢ ᱪᱟᱞ ᱠᱟᱣᱫᱮ ᱠᱷᱟᱹᱛᱤᱨ ᱟᱡ ᱟᱡ ᱛᱮᱜᱮ ᱵᱚᱦᱚᱜ ᱮ ᱚᱱᱟᱨᱮ ᱢᱟᱛᱷᱟ ᱜᱷᱟᱢᱟᱣ ᱛᱟᱭᱟ᱾ ᱚᱠᱚᱭ ᱦᱚᱸ ᱵᱟᱠᱚ ᱟᱹᱪᱩᱭᱮᱭᱟ ᱡᱮ ᱟᱢ ᱱᱚᱣᱟ ᱨᱮ ᱠᱟᱹᱢᱤ ᱢᱮ ᱥᱮ ᱟᱹᱪᱩ᱾ ᱯᱟᱞᱮ ᱜᱚᱢᱠᱮ ᱥᱤᱨᱡᱚᱱᱤᱭᱟᱹ ᱜᱮ ᱩᱱᱤ ᱚᱱᱟ ᱫᱟᱭᱤᱛᱛᱚ ᱮᱢ ᱠᱟᱛᱮ ᱜᱮ ᱫᱷᱟᱹᱨᱛᱤ ᱨᱮ ᱠᱳᱞ ᱟᱠᱟᱫᱮᱭᱟᱭ᱾ ᱛᱟᱭ, ᱩᱱᱤ ᱟᱡ ᱟᱡ ᱛᱮᱜᱮ ᱵᱚᱦᱚᱜ ᱮ ᱜᱷᱟᱢᱟᱣ ᱛᱟᱭᱟ ᱚᱱᱟ ᱤᱫᱤ ᱠᱟᱛᱮ᱾ ᱟᱫᱚ ᱡᱟᱦᱟᱸᱭ ᱠᱚ ᱵᱟᱠᱚ ᱵᱩᱡᱮᱫ ᱛᱟᱵᱚᱱᱟ, ᱱᱩᱠᱩ ᱢᱟ ᱮᱠᱵᱟᱨᱮ ᱱᱩᱠᱩ ᱫᱚ ᱜᱤᱫᱽᱨᱟᱹ ᱥᱮ ᱱᱟᱵᱟᱞᱚᱠ ᱢᱮᱱᱛᱮᱜᱮ ᱞᱟᱹᱭ ᱜᱟᱱᱚᱜᱼᱟ, ᱠᱟᱨᱚᱱ ᱱᱩᱠᱩᱣᱟᱜ ᱵᱚᱦᱚᱜ ᱨᱮ ᱚᱱᱟᱴᱟᱜ ᱫᱤᱥ ᱦᱩᱫᱤᱥ ᱫᱚ ᱵᱟᱭ ᱮᱢ ᱪᱟᱞ ᱟᱠᱟᱫᱟ ᱥᱤᱨᱡᱚᱱᱤᱭᱟᱹ ᱫᱚ᱾ ᱦᱮᱸ, ᱟᱫᱚ ᱢᱟᱦᱟᱥᱚᱭ, ᱟᱹᱰᱤ ᱵᱤᱞᱚᱢ ᱫᱚ ᱵᱤᱞᱚᱢ ᱮᱱᱟ, ᱟᱫᱚ ᱵᱚᱞᱮ ᱟᱹᱰᱤ ᱜᱷᱟᱹᱲᱤᱡ ᱜᱮᱞᱟᱝ ᱪᱟᱨᱪᱟ ᱫᱚ ᱪᱟᱵᱟ ᱫᱚ ᱵᱟᱝ ᱪᱟᱵᱟᱜᱼᱟ᱾ ᱟᱹᱰᱤ ᱰᱷᱮᱨ ᱱᱚᱣᱟ ᱥᱚᱢᱟᱡᱽ ᱨᱮᱭᱟᱜ ᱱᱚᱝᱠᱟᱱᱟᱜ ᱟᱵᱚᱣᱟᱜ ᱜᱮ ᱩᱱᱟᱹᱜ ᱰᱷᱮᱨ ᱜᱮ ᱵᱤᱥᱚᱭ ᱢᱮᱱᱟᱜᱼᱟ, ᱥᱮ ᱱᱤᱛᱚᱜ ᱩᱱᱟᱹᱜ ᱪᱷᱤᱝ ᱪᱷᱟᱹᱛᱩᱨ ᱠᱟᱱᱟ, ᱱᱚᱣᱟ ᱪᱟᱨᱪᱟᱭ ᱞᱟᱹᱜᱤᱫ ᱫᱚ ᱟᱹᱰᱤ ᱚᱱᱠᱟ ᱜᱮ ᱥᱚᱢᱚᱭ ᱫᱚ ᱞᱟᱜᱟᱜᱼᱟ ᱟᱨ ᱵᱟᱝ ᱪᱟᱵᱟᱜᱼᱟ ᱱᱚᱣᱟ ᱢᱤᱫ ᱜᱷᱟᱹᱲᱤ ᱛᱮ ᱱᱚᱣᱟ ᱠᱚ ᱪᱟᱨᱪᱟ ᱞᱮᱠᱷᱟᱱ ᱱᱚᱣᱟ ᱱᱩᱱᱟᱹᱜ ᱱᱟᱯᱟᱭ ᱱᱟᱯᱟᱭ ᱠᱟᱛᱷᱟ ᱵᱟᱝ ᱪᱟᱵᱟᱜᱼᱟ᱾ ᱟᱫᱚ ᱵᱚᱞᱮ ᱢᱩᱪᱟᱹᱫ ᱨᱮ ᱱᱤᱭᱟᱹᱧ ᱢᱮᱱᱟ, ᱵᱚᱞᱮ ᱟᱞᱟᱝ ᱚᱠᱟ ᱞᱟᱝ ᱜᱟᱞᱢᱟᱨᱟᱣᱮᱱ, ᱱᱚᱣᱟ ᱫᱚ ᱟᱹᱰᱤ ᱢᱚᱡᱽ ᱥᱮ ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱢ ᱥᱮᱱ ᱠᱷᱚᱱ ᱦᱚᱸ ᱱᱚᱝᱠᱟᱱ ᱱᱟᱯᱟᱭ ᱱᱟᱯᱟᱭ ᱠᱟᱛᱷᱟᱧ ᱟᱸᱡᱚᱢ ᱠᱮᱫᱟ, ᱟᱹᱰᱤ ᱵᱟᱹᱲᱦᱤᱭᱟᱹ ᱜᱤᱧ ᱟᱹᱭᱠᱟᱹᱣ ᱠᱮᱫᱟ ᱢᱚᱱᱮ ᱡᱤᱣᱤ ᱨᱮ᱾ ᱟᱫᱚ ᱵᱚᱞᱮ ᱤᱧᱟᱹᱜ ᱩᱭᱦᱟᱹᱨ ᱫᱚ ᱱᱚᱣᱟ ᱠᱟᱱᱟ, ᱵᱚᱞᱮ ᱱᱚᱝᱠᱟᱱ ᱱᱟᱯᱟᱭ ᱱᱟᱯᱟᱭ ᱠᱟᱛᱷᱟ, ᱡᱮᱢᱚᱱ ᱜᱚᱴᱟ ᱟᱵᱚ ᱥᱟᱱᱛᱟᱲ ᱡᱟᱹᱛᱤ ᱨᱮ ᱱᱚᱝᱠᱟᱱ ᱱᱟᱯᱟᱭ ᱩᱭᱦᱟᱹᱨ ᱥᱮᱱ ᱟᱠᱚ ᱟᱨ ᱱᱟᱯᱟᱭ ᱩᱱᱠᱩᱣᱟᱜ ᱫᱤᱥ ᱦᱩᱫᱤᱥ ᱨᱮ ᱵᱚᱞᱚᱜ ᱟᱨ ᱱᱟᱯᱟᱭ ᱩᱱᱠᱩ ᱦᱚᱸᱠᱚ, ᱩᱱᱠᱩᱣᱟᱜ ᱢᱚᱱᱮ ᱡᱤᱣᱤ ᱦᱚᱸ ᱵᱚᱫᱚᱞᱚᱜ ᱟᱨ ᱵᱷᱟᱹᱜᱤ ᱰᱟᱦᱟᱨ ᱛᱮ ᱛᱟᱲᱟᱢ ᱞᱟᱹᱜᱤᱫ ᱠᱚ ᱠᱩᱨᱩᱢᱩᱴᱩᱭᱟ᱾ ᱟᱫᱚ ᱚᱱᱟ ᱞᱟᱹᱜᱤᱫ ᱛᱮ ᱤᱧ ᱟᱢ ᱴᱷᱮᱱ ᱱᱤᱭᱟᱹ ᱛᱷᱚᱲᱟ ᱜᱟᱱᱤᱧ ᱱᱟᱥᱮᱱᱟᱜ ᱤᱧ ᱟᱥᱚᱜᱼᱟ, ᱵᱚᱞᱮ ᱤᱧ ᱫᱚ ᱮᱠᱮᱱ ᱱᱚᱣᱟ ᱜᱮ ᱯᱟᱥᱱᱟᱣ ᱥᱟᱱᱟᱧᱟ᱾ ᱟᱫᱚ ᱚᱱᱟ ᱤᱭᱟᱹᱛᱮ ᱟᱹᱰᱤ ᱱᱟᱯᱟᱭ ᱱᱟᱯᱟᱭ ᱠᱟᱛᱷᱟ, ᱟᱞᱟᱝᱟᱜ ᱠᱟᱛᱷᱟ ᱦᱤᱥᱟᱹᱵ ᱛᱮ ᱡᱟᱦᱟᱸᱭᱴᱟᱜ ᱱᱚᱣᱟ ᱟᱸᱡᱚᱢ ᱠᱟᱛᱮ, ᱱᱚᱣᱟ ᱠᱟᱛᱷᱟ ᱟᱸᱡᱚᱢ ᱠᱟᱛᱮ ᱡᱟᱦᱟᱸᱭᱴᱟᱜ ᱢᱤᱫ ᱩᱱᱟᱹᱜ ᱫᱤᱥᱚᱢ ᱨᱮᱱ ᱦᱚᱲ ᱱᱚᱣᱟ ᱠᱟᱛᱷᱟ ᱛᱮ ᱡᱩᱫᱤ ᱵᱟᱨ ᱦᱚᱲ ᱦᱚᱸ ᱩᱱᱠᱤᱱᱟᱜ ᱢᱚᱱᱮ ᱵᱚᱫᱚᱞᱚᱜ ᱠᱟᱱ ᱠᱷᱟᱱ, ᱟᱹᱰᱤ ᱢᱚᱱᱮ ᱡᱤᱣᱤ ᱨᱮ ᱨᱟᱹᱥᱠᱟᱹ ᱥᱮ ᱟᱞᱟᱝ ᱟᱹᱰᱤ ᱵᱚᱞᱮ ᱪᱟᱸᱫᱚ ᱵᱚᱸᱜᱟ ᱥᱮᱱ ᱠᱷᱚᱱ ᱟᱥᱤᱨᱵᱟᱫᱽ ᱞᱟᱝ ᱧᱟᱢᱟ᱾ ᱟᱫᱚ ᱚᱱᱟ ᱤᱭᱟᱹᱛᱮ ᱤᱧ ᱟᱢ ᱴᱷᱮᱱ ᱤᱧ ᱟᱥᱚᱜᱼᱟ, ᱵᱚᱞᱮ ᱱᱚᱣᱟ ᱚᱠᱟ ᱱᱤᱱᱟᱹᱜ ᱞᱟᱝ ᱜᱟᱞᱢᱟᱨᱟᱣᱮᱱ, ᱱᱚᱣᱟᱛᱮ ᱡᱟᱦᱟᱸᱭ ᱵᱚᱞᱮ ᱠᱚ ᱪᱮᱫ, ᱚᱱᱟ ᱤᱭᱟᱹᱛᱮ ᱵᱚᱞᱮ ᱱᱚᱣᱟ ᱱᱟᱦᱟᱜ ᱪᱮᱱᱮᱞ ᱨᱮ ᱤᱧ ᱟᱲᱟᱜ ᱛᱟᱞᱟᱝᱟ᱾ ᱦᱳᱭ ᱜᱚᱢᱠᱮ, ᱟᱫᱚ ᱡᱮᱦᱮᱛᱩ ᱟᱯᱱᱟᱨᱟᱜ ᱱᱚᱣᱟ ᱩᱭᱦᱟᱹᱨ ᱠᱟᱱᱟ, ᱡᱟᱦᱟᱸ ᱟᱥ ᱠᱟᱱᱟ, ᱨᱮᱸᱜᱮᱡ ᱠᱟᱱᱟ ᱡᱮ ᱟᱵᱚ ᱫᱚ ᱱᱚᱣᱟ ᱡᱟᱦᱟᱸ ᱚᱱᱛᱚᱨ ᱨᱮ ᱮᱠᱞᱟ ᱜᱮ ᱵᱷᱤᱛᱤᱨ ᱨᱮ ᱡᱟᱦᱟᱸ ᱦᱮᱰᱮᱡᱚᱜ ᱠᱟᱱᱟ, ᱱᱚᱣᱟ ᱠᱚ ᱫᱤᱥᱚᱢ ᱦᱚᱲ ᱴᱷᱮᱱ ᱯᱟᱥᱱᱟᱣ ᱥᱮ ᱱᱚᱝᱠᱟᱱ ᱠᱚ ᱜᱟᱛᱮ ᱠᱚ ᱯᱟᱸᱡᱟ ᱧᱟᱢ ᱥᱮ ᱱᱩᱠᱩ ᱥᱟᱞᱟᱜ ᱡᱩᱨᱤ ᱠᱟᱛᱮ, ᱜᱟᱛᱮ ᱠᱟᱛᱮ ᱡᱟᱦᱟᱸ ᱫᱚ ᱟᱵᱚᱣᱟᱜ ᱵᱮᱥ ᱡᱤᱱᱤᱥ ᱵᱚᱱ ᱥᱟᱵ ᱨᱟᱠᱟᱵᱟ ᱥᱚᱢᱟᱡᱽ ᱨᱮᱱᱟᱜ, ᱟᱨ ᱡᱟᱦᱟᱸ ᱫᱚ ᱵᱟᱹᱲᱤᱡ ᱡᱤᱱᱤᱥ ᱫᱚᱵᱚᱱ ᱥᱟᱦᱟ ᱠᱟᱜᱼᱟ᱾ ᱥᱟᱦᱟ ᱠᱟᱜᱼᱟ᱾ ᱚᱱᱠᱟ ᱡᱟᱦᱟᱸ ᱱᱚᱣᱟ ᱪᱮᱛᱟᱱ ᱡᱟᱦᱟᱸ ᱤᱱᱴᱟᱨᱮᱥᱴ, ᱱᱤᱦᱟᱹᱛ ᱟᱯᱱᱟᱨᱟᱜ ᱦᱚᱸ ᱱᱚᱣᱟ ᱜᱮ ᱩᱭᱦᱟᱹᱨ ᱠᱟᱱᱟ ᱜᱚᱢᱠᱮ, ᱱᱚᱣᱟ ᱟᱲᱟᱜ ᱛᱮᱫᱚ ᱚᱥᱩᱵᱤᱫᱷᱟ ᱫᱚ ᱵᱟᱹᱱᱩᱜᱼᱟ᱾ ᱛᱚ ᱟᱲᱟᱜ ᱵᱚᱞᱛᱮ ᱱᱤᱭᱟᱹ ᱫᱚ, ᱱᱚᱣᱟ ᱫᱚ ᱢᱟᱱᱮ ᱟᱯᱱᱟᱨ ᱛᱚᱨᱚᱯ ᱠᱷᱚᱱᱟᱜ ᱫᱚ ᱱᱚᱝᱠᱟ ᱡᱮ ᱥᱳᱥᱟᱞ ᱢᱤᱰᱤᱭᱟ ᱛᱟᱞᱟᱛᱮ ᱢᱟᱱᱣᱟ ᱠᱚᱠᱚ ᱵᱚᱱ ᱵᱩᱡᱷᱟᱹᱣ ᱠᱚᱣᱟ, ᱱᱚᱣᱟ ᱨᱮᱱᱟᱜ ᱤᱱᱴᱟᱨᱮᱥᱴ ᱫᱚ ᱥᱮ ᱱᱚᱝᱠᱟ ᱦᱟᱭᱞᱟᱭᱤᱴ ᱞᱮᱠᱟᱱᱟᱜ ᱢᱟᱱᱚᱵᱤᱠᱚᱛᱟ ᱫᱚ ᱵᱟᱹᱱᱩᱜᱼᱟ᱾ ᱮᱱᱛᱮ ᱨᱮᱦᱚᱸ ᱱᱚᱣᱟ ᱡᱟᱦᱟᱸ ᱤᱧᱟᱹᱜ ᱢᱮᱱ ᱫᱚ ᱦᱩᱭᱩᱜ ᱠᱟᱱᱟ ᱜᱚᱢᱠᱮ, ᱱᱚᱣᱟ ᱠᱟᱱᱟ ᱡᱮ ᱱᱮᱛᱟᱨ ᱢᱟᱠᱚ ᱞᱟᱹᱭ ᱜᱮᱭᱟ ᱡᱮ ᱥᱳᱥᱟᱞ ᱢᱤᱰᱤᱭᱟ ᱫᱚ ᱟᱹᱰᱤ ᱟᱭᱢᱟ, ᱱᱚᱣᱟ ᱫᱚ ᱥᱳᱥᱟᱞ ᱢᱤᱰᱤᱭᱟ ᱛᱮᱫᱚ ᱥᱚᱢᱟᱡᱽ ᱫᱚ ᱵᱟᱝ ᱥᱩᱥᱟᱹᱨ ᱫᱟᱲᱮᱭᱟᱜᱼᱟ ᱥᱮ ᱵᱟᱝ ᱥᱟᱢᱴᱟᱣ ᱫᱟᱲᱮᱭᱟᱜᱼᱟ᱾ ᱮᱠᱢᱟᱛᱨᱚ ᱱᱚᱣᱟ ᱫᱚ ᱯᱷᱤᱞᱰ ᱨᱮ ᱥᱮ ᱵᱟᱝ ᱠᱟᱹᱢᱤ ᱞᱮᱱᱠᱷᱟᱱ, ᱵᱟᱝ ᱮᱦᱚᱵ ᱞᱮᱱᱠᱷᱟᱱ ᱥᱮ ᱵᱟᱵᱚᱱ ᱠᱟᱹᱢᱤ ᱞᱮᱠᱷᱟᱱ ᱱᱚᱣᱟ ᱫᱚ ᱵᱮᱠᱟᱨ ᱜᱮᱭᱟ ᱢᱮᱱᱛᱮ ᱢᱚᱱᱮᱜᱼᱟ ᱟᱨᱠᱤ, ᱱᱟᱦᱟᱜ ᱡᱩᱜᱽ ᱨᱮᱫᱚ᱾ ᱟᱫᱚ ᱚᱱᱟ ᱢᱟ ᱴᱷᱤᱠ ᱜᱮ ᱮᱱᱛᱮ ᱢᱟᱦᱟᱥᱚᱭ, ᱟᱫᱚ ᱠᱟᱛᱷᱟ ᱫᱚ ᱦᱩᱭᱩᱜ ᱠᱟᱱᱟ, ᱢᱟᱱ ᱞᱤᱭᱟ ᱱᱚᱣᱟ ᱫᱷᱟᱹᱨᱛᱤ ᱪᱮᱫ ᱞᱮᱠᱟᱱᱟ, ᱱᱚᱣᱟ ᱫᱩᱱᱤᱭᱟᱹ, ᱱᱚᱣᱟ ᱫᱷᱟᱹᱨᱛᱤ ᱪᱮᱫ ᱞᱮᱠᱟᱱᱟ, ᱥᱳᱥᱟᱞ ᱢᱤᱰᱤᱭᱟ ᱦᱚᱸ ᱚᱱᱠᱟ ᱠᱟᱱ ᱜᱮᱭᱟ᱾ ᱱᱚᱣᱟ ᱫᱷᱟᱹᱨᱛᱤ ᱨᱮ ᱪᱮᱫ ᱞᱮᱠᱟ ᱵᱮᱥᱟᱜ, ᱵᱟᱹᱲᱤᱡᱟᱜ, ᱢᱚᱡᱟᱜ, ᱱᱟᱯᱟᱭᱟᱜ, ᱵᱷᱟᱜᱮᱭᱟᱜ, ᱵᱟᱹᱲᱤᱡᱟᱜ ᱡᱚᱛᱚᱣᱟᱜ ᱢᱮᱱᱟᱜᱼᱟ᱾ ᱟᱫᱚ ᱚᱱᱟ ᱠᱷᱚᱱ ᱜᱮ ᱥᱟᱞᱟ ᱵᱟᱪᱷᱟᱣ ᱦᱩᱭᱩᱜᱼᱟ, ᱱᱟᱯᱟᱭᱟᱜ ᱥᱮ ᱵᱩᱜᱤᱭᱟᱜ ᱪᱮᱫ ᱠᱚ ᱠᱟᱱᱟ, ᱚᱱᱟ ᱟᱢ ᱜᱮ ᱥᱟᱞᱟ ᱵᱟᱪᱷᱟᱣ ᱠᱟᱛᱮ ᱟᱯᱱᱟᱨ ᱦᱩᱭᱩᱜᱼᱟ᱾ ᱚᱱᱠᱟ ᱜᱮ ᱱᱚᱣᱟ ᱥᱳᱥᱟᱞ ᱢᱤᱰᱤᱭᱟ ᱨᱮᱦᱚᱸ ᱚᱱᱠᱟ ᱠᱟᱱ ᱜᱮᱭᱟ᱾ ᱥᱳᱥᱟᱞ ᱢᱤᱰᱤᱭᱟ ᱨᱮᱦᱚᱸ ᱵᱮᱥᱟᱜ ᱵᱟᱹᱲᱤᱡᱟᱜ ᱡᱚᱛᱚᱣᱟᱜ ᱢᱮᱱᱟᱜᱼᱟ, ᱢᱮᱱᱠᱷᱟᱱ ᱚᱠᱟ ᱠᱚ ᱢᱚᱡᱟᱜ ᱠᱟᱱᱟ, ᱚᱱᱟ ᱠᱷᱚᱱ ᱢᱩᱫᱽ ᱠᱷᱚᱱ ᱜᱮ ᱢᱚᱡᱟᱜ ᱟᱨ ᱱᱟᱯᱟᱭᱟᱜ ᱟᱢ ᱥᱟᱞᱟ ᱵᱟᱪᱷᱟᱣ ᱡᱚᱝ ᱢᱮ ᱟᱨ ᱟᱯᱱᱟᱨ ᱢᱮ᱾ ᱦᱳᱭ, ᱦᱳᱭ, ᱮᱠᱫᱚᱢ᱾ ᱵᱟᱦ, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ ᱟᱨ ᱥᱟᱹᱨᱤ ᱟᱨ ᱵᱟᱥᱛᱚᱵ ᱠᱟᱛᱷᱟ ᱠᱟᱱ ᱜᱮᱭᱟ ᱜᱚᱢᱠᱮ᱾ ᱛᱚ ᱩᱱᱟᱹᱜ ᱛᱟᱞᱟ ᱛᱟᱞᱟ, ᱢᱟᱱᱮ ᱱᱩᱱᱟᱹᱜ ᱫᱷᱟᱹᱨᱛᱤ ᱯᱩᱨᱤ ᱨᱮ ᱱᱩᱱᱟᱹᱜ ᱵᱟᱹᱲᱤᱡ ᱡᱤᱱᱤᱥ ᱛᱟᱞᱟ ᱨᱮᱦᱚᱸ ᱵᱷᱟᱜᱮ ᱵᱷᱟᱜᱮ ᱡᱤᱱᱤᱥ ᱦᱚᱸ ᱢᱤᱫᱴᱟᱝ ᱵᱟᱨᱭᱟ ᱟᱫ ᱫᱚ ᱢᱮᱱᱟᱜ ᱜᱮᱭᱟ᱾ ᱡᱟᱭᱦᱳᱠ ᱜᱚᱢᱠᱮ, ᱚᱥᱩᱵᱤᱫᱷᱟ ᱵᱟᱹᱱᱩᱜ, ᱱᱚᱣᱟ ᱫᱚ ᱟᱲᱟᱜ ᱛᱮᱫᱚ, ᱟᱫᱚ ᱱᱚᱣᱟ ᱨᱮ ᱪᱮᱫ ᱤᱧ ᱞᱟᱹᱭᱟ, ᱚᱥᱩᱵᱤᱫᱷᱟ ᱫᱚ ᱵᱟᱹᱱᱩᱜᱼᱟ᱾ ᱛᱚ ᱡᱟᱭᱦᱳᱠ, ᱟᱫᱚ ᱱᱚᱣᱟ ᱠᱟᱛᱷᱟ ᱜᱮ ᱢᱤᱫ ᱵᱟᱨ ᱦᱚᱲ ᱡᱩᱫᱤ ᱠᱚ ᱱᱚᱣᱟ ᱠᱟᱛᱷᱟ ᱟᱸᱡᱚᱢ ᱠᱟᱛᱮ ᱟᱠᱚᱣᱟᱜ ᱢᱚᱱᱮ ᱦᱚᱸ ᱠᱷᱩᱥᱤᱜ ᱠᱷᱟᱱ ᱥᱮ ᱢᱤᱫᱴᱟᱝ ᱟᱠᱚᱣᱟᱜ ᱢᱚᱱ ᱛᱚᱨᱚᱯ ᱠᱷᱚᱱᱟᱜ ᱡᱟᱜᱟᱜ ᱠᱷᱟᱱ ᱟᱹᱰᱤ ᱱᱟᱯᱟᱭᱚᱜᱼᱟ, ᱥᱮ ᱨᱚᱯᱚᱲ, ᱩᱱᱠᱩ ᱥᱟᱞᱟᱜ ᱦᱚᱸ ᱨᱚᱯᱚᱲ ᱦᱩᱭ ᱫᱟᱲᱮᱭᱟᱜᱼᱟ, ᱥᱮ ᱨᱚᱯᱚᱲ ᱨᱮᱱᱟᱜ ᱤᱪᱪᱷᱟᱹ ᱦᱚᱸ ᱟᱯᱱᱟᱨᱟᱜ ᱫᱚ ᱢᱮᱱᱟᱜᱼᱟ ᱟᱨᱠᱤ᱾ ᱦᱮᱸ, ᱦᱮᱸ᱾ ᱡᱟᱦᱟᱸᱭ ᱦᱳᱭ ᱜᱚᱢᱠᱮ, ᱢᱟ ᱛᱟᱦᱚᱞᱮ ᱟᱹᱰᱤ ᱟᱭᱢᱟ ᱞᱟᱝ ᱨᱚᱯᱚᱲᱮᱱᱟ᱾ ᱟᱫᱚ ᱦᱮᱸ, ᱢᱟ ᱟᱪᱪᱷᱟ, ᱛᱚᱵᱮ, ᱦᱮᱸ, ᱢᱟᱦᱟᱥᱚᱭ, ᱛᱚᱵᱮ ᱟᱨᱦᱚᱸ ᱱᱚᱝᱠᱟ ᱜᱮ ᱡᱮᱢᱚᱱ ᱟᱨᱦᱚᱸ ᱞᱟᱝ ᱥᱚᱢᱚᱭ ᱥᱚᱢᱚᱭ ᱨᱮ ᱱᱚᱝᱠᱟ ᱞᱟᱝ ᱨᱚᱯᱚᱲ ᱤᱫᱤ, ᱤᱧᱟᱹᱜ ᱩᱭᱦᱟᱹᱨ ᱫᱚ ᱱᱚᱣᱟ ᱜᱮ᱾ ᱦᱳᱭ, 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 ᱮᱠᱫᱚᱢ᱾ ᱴᱷᱤᱠ ᱜᱮᱭᱟ ᱛᱟᱦᱚᱞᱮ ᱢᱟ ᱜᱚᱢᱠᱮ᱾ ᱢᱟ ᱴᱷᱤᱠ ᱜᱮᱭᱟ ᱛᱚᱵᱮ, ᱧᱤᱫᱟᱹ ᱡᱚᱦᱟᱨ᱾ ᱡᱚᱦᱟᱨ᱾